ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞᱟᱵᱚᱱ ᱠᱟᱱᱟ᱾ ᱛᱚ ᱛᱮᱦᱮᱧ ᱥᱟᱶᱛᱟ ᱮᱵᱷᱮᱱ ᱫᱤᱱᱟᱹᱢ ᱫᱤᱱ ᱞᱮᱠᱟ ᱛᱮᱦᱮᱧ ᱦᱚᱸ ᱥᱚᱦᱚᱨ ᱥᱮᱴᱮᱨ ᱟᱠᱟᱱᱟ, ᱡᱟᱦᱟᱸ ᱫᱚ ᱱᱚᱣᱟ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱨᱮᱱᱟᱜ ᱠᱟᱴᱟᱰᱤ ᱦᱟᱴ ᱛᱚᱞᱟ ᱨᱮ, ᱢᱮᱱᱫᱚ ᱡᱟᱦᱟᱸ ᱯᱩᱨᱩᱞᱤᱭᱟᱹ ᱡᱮᱞᱟ ᱨᱮᱱᱟᱜ ᱜᱮ ᱟᱲᱥᱟ ᱛᱷᱟᱱᱟ ᱨᱮᱱᱟᱜ ᱡᱟᱦᱟᱸ ᱵᱩᱲᱦᱤᱰᱤ ᱟᱹᱛᱩ, ᱚᱱᱟ ᱵᱩᱲᱦᱤᱰᱤ ᱟᱹᱛᱩ ᱨᱮ ᱡᱟᱦᱟᱸ ᱱᱤᱛᱚᱜ ᱥᱳᱥᱟᱞ ᱢᱤᱰᱤᱭᱟ ᱨᱮ ᱢᱟᱞᱠᱟᱜ ᱠᱟᱱ, ᱜᱩᱨᱞᱟᱹᱜ ᱠᱟᱱ, ᱠᱟᱢᱥᱟ ᱠᱟᱢᱥᱤᱜ ᱠᱟᱱ ᱡᱟᱦᱟᱸ ᱢᱤᱫ ᱱᱤᱭᱩᱡᱽ, ᱢᱮᱱᱫᱚ ᱯᱟᱹᱨᱤᱥ ᱯᱟᱹᱨᱤᱥ ᱫᱚᱦᱚ ᱫᱚᱯᱚᱦᱚ ᱥᱮ ᱵᱟᱯᱞᱟ, ᱡᱟᱦᱟᱸ ᱫᱚ ᱥᱚᱨᱮᱱ ᱯᱟᱹᱨᱤᱥ᱾ ᱢᱮᱱᱠᱷᱟᱱ ᱵᱩᱲᱦᱤᱰᱤ ᱟᱹᱛᱩ ᱨᱮ ᱱᱩᱱ ᱢᱟᱨᱟᱝ ᱢᱤᱫᱴᱮᱱ ᱜᱷᱚᱴᱚᱱ ᱜᱷᱚᱴᱟᱣ ᱟᱠᱟᱱ ᱫᱚ, ᱢᱮᱱᱠᱷᱟᱱ ᱚᱱᱟ ᱤᱫᱤ ᱠᱟᱛᱮ ᱟᱹᱛᱩ ᱞᱮᱵᱮᱞ ᱠᱷᱚᱱ ᱮᱦᱚᱵ ᱠᱟᱛᱮ ᱱᱤᱛᱚᱜ ᱟᱵᱚᱣᱟᱜ ᱡᱟᱦᱟᱸ ᱢᱚᱦᱚᱞ ᱞᱮᱵᱮᱞ ᱦᱟᱹᱵᱤᱡ ᱱᱤᱛᱚᱜ ᱵᱤᱪᱟᱹᱨ ᱟᱪᱟᱨ ᱡᱟᱭᱜᱟ ᱨᱮᱠᱚ ᱥᱮᱴᱮᱨ ᱟᱠᱟᱱ ᱛᱟᱵᱚᱱᱟ ᱟᱵᱚᱨᱮᱱ ᱯᱟᱨᱜᱟᱱᱟ ᱵᱟᱵᱟ ᱠᱚ ᱥᱮ ᱟᱵᱚᱨᱮᱱ ᱢᱟᱹᱡᱷᱤ ᱵᱟᱵᱟ ᱠᱚ᱾ ᱛᱚ ᱛᱮᱦᱮᱧ ᱱᱚᱣᱟ ᱵᱩᱲᱦᱤᱰᱤ ᱟᱹᱛᱩ ᱨᱮᱱᱟᱜ ᱡᱟᱦᱟᱸ ᱥᱚᱢᱚᱥᱥᱟ ᱪᱤᱠᱟᱹᱲ ᱞᱟᱹᱜᱤᱫ ᱠᱚ ᱨᱤᱠᱟᱹᱣ ᱟᱠᱟᱫ ᱱᱩᱠᱩ ᱜᱚᱢᱠᱮ ᱠᱚᱜᱮ, ᱡᱟᱦᱟᱸᱭ ᱠᱚ ᱟᱛᱮ ᱱᱚᱣᱟ ᱠᱟᱹᱢᱤ ᱦᱚᱨᱟ ᱢᱚᱴᱟᱢᱩᱴᱤ ᱥᱩᱥᱟᱹᱨ ᱰᱟᱦᱟᱨ ᱨᱮᱠᱚ ᱤᱫᱤ ᱟᱠᱟᱫ, ᱱᱩᱠᱩ ᱠᱚ ᱥᱟᱞᱟᱜ ᱠᱟᱹᱴᱤᱡ ᱫᱩᱲᱩᱵ ᱢᱤᱫ ᱦᱩᱭ ᱟᱠᱟᱱᱟ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ᱾ ᱥᱟᱱᱟᱢ ᱫᱤᱥᱚᱢ ᱦᱚᱲ ᱛᱚᱸᱜᱮ ᱜᱮᱵᱚᱱ ᱛᱟᱦᱮᱱ ᱢᱟ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱨᱮ᱾ ᱛᱚ ᱠᱟᱹᱴᱤᱡ ᱵᱚᱱ ᱨᱚᱯᱚᱲ ᱧᱚᱜᱚᱜᱼᱟ᱾ ᱟᱪᱪᱷᱟ ᱜᱚᱢᱠᱮ, ᱢᱟᱥᱮ ᱯᱩᱭᱞᱩ ᱨᱮ ᱟᱵᱮᱱᱟᱜ ᱩᱯᱨᱩᱢ ᱠᱟᱹᱴᱤᱡ ᱞᱤᱧ ᱠᱩᱞᱤᱭᱮᱫ ᱵᱮᱱᱟ᱾ ᱡᱚᱦᱟᱨ ᱜᱮ, ᱤᱧ ᱜᱮ ᱦᱟᱡᱟᱨᱤ ᱥᱚᱨᱮᱱ, ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱵᱟᱵᱟ᱾ ᱱᱤᱛᱚᱜ ᱡᱟᱦᱟᱸ ᱵᱮᱱ ᱠᱩᱠᱞᱤ ᱠᱮᱫ ᱞᱤᱧ ᱫᱚ, ᱱᱚᱣᱟ ᱨᱮᱱᱟᱜ ᱚᱲᱮ ᱚᱲᱯᱟᱛ ᱵᱤᱪᱟᱨ ᱥᱟᱢᱟᱝ ᱞᱟᱹᱜᱤᱫ ᱤᱧ ᱨᱮᱱ ᱥᱟᱯᱟᱵ ᱛᱤ ᱥᱚᱫᱚᱨᱮ ᱠᱟᱹᱱᱟᱹᱧ ᱦᱚᱨᱤᱯᱚᱫᱚ ᱥᱚᱨᱮᱱ᱾ ᱱᱩᱭ ᱜᱮ ᱥᱟᱱᱟᱢᱟᱜ ᱮ ᱞᱟᱹᱭ ᱥᱟᱰᱮᱭᱟᱵᱚᱱᱟ᱾ ᱛᱚ ᱴᱷᱤᱠ ᱜᱮᱭᱟ, ᱢᱟ ᱟᱸᱡᱚᱢ ᱥᱟᱸᱜᱮ ᱠᱮᱜᱼᱟ ᱵᱚᱱ ᱥᱟᱱᱟᱢ ᱫᱤᱥᱚᱢ ᱦᱚᱲ ᱠᱚ, ᱡᱟᱦᱟᱸᱭ ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱ ᱱᱤᱛᱚᱜ ᱤᱡ ᱡᱟᱦᱟᱸᱭ ᱯᱟᱨᱜᱟᱱᱟ ᱵᱟᱵᱟ, ᱡᱟᱦᱟᱸᱭ ᱫᱚ ᱦᱟᱡᱟᱨᱤ ᱥᱚᱨᱮᱱ, ᱱᱩᱭᱟᱜ ᱢᱚᱪᱟ ᱟᱲᱟᱝ ᱛᱮ ᱡᱟᱦᱟᱸ ᱥᱟᱶᱛᱟ ᱮᱵᱷᱮᱱ ᱠᱩᱠᱞᱤᱭ ᱫᱚᱦᱚ ᱞᱮᱜᱼᱟ, ᱡᱮᱦᱮᱛᱩ ᱯᱟᱨᱜᱟᱱᱟ ᱵᱟᱵᱟ ᱞᱮᱠᱟᱭ ᱛᱟᱦᱮᱸ ᱠᱟᱱᱛᱮ, ᱚᱱᱟ ᱞᱮᱠᱟᱛᱮ ᱟᱡᱨᱮᱱ ᱡᱟᱦᱟᱸᱭ ᱞᱟᱥᱮᱨ ᱦᱟᱛᱟᱝ ᱠᱚ ᱡᱟᱦᱟᱸᱭ ᱵᱮᱱᱟᱣ ᱟᱠᱟᱫ ᱠᱚ, ᱟᱡᱨᱮᱱ ᱥᱟᱯᱟᱵ ᱛᱤ ᱠᱚ, ᱱᱩᱠᱩ ᱠᱚᱜᱮ ᱥᱟᱱᱟᱢᱟᱜ ᱯᱷᱤᱫᱽᱞᱤ ᱠᱟᱛᱮᱫ ᱠᱚ ᱞᱟᱹᱭ ᱥᱟᱸᱜᱮᱭᱟᱵᱚᱱᱟ ᱢᱮᱱᱛᱮ ᱯᱟᱨᱜᱟᱱᱟ ᱵᱟᱵᱟᱭ ᱞᱟᱹᱭ ᱥᱟᱸᱜᱮ ᱠᱮᱜᱼᱟ᱾ ᱛᱮᱦᱮᱧ ᱡᱟᱦᱟᱸᱭ ᱯᱟᱨᱜᱟᱱᱟ ᱵᱟᱵᱟ ᱠᱚ, ᱢᱮᱱᱫᱚ ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸᱭ ᱯᱟᱨᱜᱟᱱᱟ ᱵᱟᱵᱟ ᱠᱚ ᱥᱮ ᱢᱟᱹᱡᱷᱤ ᱵᱟᱵᱟ ᱠᱚ ᱡᱟᱦᱟᱸ ᱠᱟᱹᱢᱤ ᱠᱚ ᱥᱩᱥᱟᱹᱨ ᱠᱮᱜᱼᱟ ᱱᱤᱛᱚᱜᱟᱜ, ᱩᱱ ᱫᱤᱱ ᱠᱷᱚᱱ ᱡᱟᱦᱟᱸ ᱥᱩᱥᱟᱹᱨ ᱟᱹᱜᱩ ᱟᱠᱟᱱᱟ, ᱩᱱ ᱥᱚᱢᱚᱭ ᱫᱚ ᱦᱟᱸᱜ ᱢᱤᱫᱴᱮᱱ ᱵᱷᱮᱜᱟᱨ ᱯᱟᱨᱜᱟᱱᱟᱭ ᱛᱟᱦᱮᱸ ᱠᱟᱱᱟ, ᱢᱮᱱᱠᱷᱟᱱ ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱠᱟᱱ ᱜᱮᱭᱟ ᱛᱤᱦᱤᱧ ᱡᱟᱦᱟᱸᱧ ᱫᱩᱲᱩᱵ ᱟᱠᱟᱱᱟ ᱥᱟᱶᱛᱟ ᱮᱵᱷᱮᱱ, ᱢᱮᱱᱠᱷᱟᱱ ᱯᱟᱨᱜᱟᱱᱟ ᱛᱮ ᱵᱚᱫᱚᱞ ᱟᱠᱟᱱᱟ᱾ ᱛᱚ ᱫᱮᱞᱟ ᱵᱚᱱ ᱨᱚᱯᱚᱲ ᱞᱮᱱ ᱜᱮ ᱛᱮᱦᱮᱧ ᱡᱟᱦᱟᱸᱭ ᱵᱚᱱ ᱧᱟᱢ ᱟᱠᱟᱫ ᱠᱚᱣᱟ ᱱᱤᱛᱚᱜ ᱤᱡ ᱯᱟᱨᱜᱟᱱᱟ ᱵᱟᱵᱟ ᱨᱮᱱ ᱥᱟᱯᱟᱵ ᱛᱤ ᱠᱚ᱾ ᱟᱪᱪᱷᱟ ᱜᱚᱢᱠᱮ, ᱢᱟᱥᱮ ᱯᱩᱭᱞᱩ ᱨᱮ ᱟᱵᱮᱱᱟᱜ ᱩᱯᱨᱩᱢ ᱠᱟᱹᱴᱤᱡ ᱵᱮᱱ ᱮᱢᱚᱜᱼᱟ᱾ ᱡᱚᱦᱟᱨ ᱜᱮ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱦᱚᱨᱤᱯᱚᱫᱚ ᱥᱚᱨᱮᱱ᱾ ᱟᱹᱞᱤᱧ ᱫᱚ ᱱᱚᱣᱟ ᱵᱩᱲᱤᱰᱤ ᱟᱹᱛᱩ ᱨᱮᱭᱟᱜ ᱡᱟᱦᱟᱸ ᱵᱤᱪᱟᱹᱨ ᱟᱪᱟᱨ ᱨᱮ ᱮᱦᱚᱵ ᱠᱷᱚᱱ ᱢᱩᱪᱟᱹᱫ ᱦᱟᱹᱵᱤᱡ ᱥᱚᱵᱷᱟ ᱜᱚᱢᱠᱮ ᱞᱮᱠᱟᱛᱮ ᱥᱟᱹᱦᱤ ᱡᱩᱦᱤ ᱨᱮᱞᱤᱧ ᱛᱟᱦᱮᱸ ᱞᱮᱱᱟ᱾ ᱡᱟᱭᱦᱳᱠ, ᱛᱮᱦᱮᱧ ᱡᱟᱦᱟᱸ ᱛᱤᱱᱟᱹᱜ ᱜᱚᱢᱠᱮ ᱠᱚ ᱱᱚᱣᱟ ᱦᱟᱴ ᱛᱚᱞᱟ ᱨᱮᱠᱚ ᱧᱟᱯᱟᱢ ᱟᱠᱟᱱ ᱥᱮ ᱥᱴᱮᱴᱢᱮᱱᱴ ᱠᱚ ᱮᱢᱮᱜᱼᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ, ᱥᱟᱱᱟᱢ ᱠᱚᱜᱮ ᱟᱹᱰᱤ ᱟᱭᱢᱟ ᱥᱟᱨᱦᱟᱣ ᱞᱤᱧ ᱪᱟᱞ ᱟᱠᱚᱣᱟ᱾ ᱟᱪᱪᱷᱟ ᱜᱚᱢᱠᱮ, ᱛᱚ ᱯᱩᱭᱞᱩ ᱨᱮ ᱠᱟᱹᱴᱤᱡ ᱵᱟᱲᱟᱭ ᱥᱟᱱᱟ ᱞᱤᱧᱟᱹ, ᱜᱷᱚᱴᱚᱱᱟ ᱥᱮᱫ ᱫᱚ ᱦᱟᱸᱜ ᱯᱚᱨᱮ ᱵᱚᱱ ᱪᱟᱞᱟᱜᱼᱟ᱾ ᱱᱚᱜᱼᱚᱭ ᱡᱟᱦᱟᱸ 12 ᱠᱷᱟᱱᱤ ᱢᱟᱹᱡᱷᱤ ᱯᱟᱨᱜᱟᱱᱟ ᱢᱚᱦᱚᱞ, ᱱᱚᱣᱟ ᱫᱚ ᱮᱠᱪᱩᱭᱮᱞᱤ ᱪᱮᱫ ᱠᱟᱱ ᱛᱟᱵᱚᱱᱟ ᱟᱨ ᱛᱤᱥ ᱠᱷᱚᱡ ᱱᱚᱣᱟ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱫᱚᱵᱚᱱ ᱵᱮᱱᱟᱣ ᱠᱮᱜᱼᱟ ᱢᱮᱱᱛᱮ ᱟᱵᱮᱱ ᱵᱮᱱ ᱵᱟᱲᱟᱭᱟ? ᱟᱹᱞᱤᱧ ᱡᱟᱦᱟᱸ ᱛᱤᱱᱟᱹᱜ ᱞᱤᱧ ᱵᱟᱲᱟᱭᱟ, ᱱᱚᱣᱟ 12 ᱠᱷᱟᱱᱤ ᱫᱚᱠᱚ ᱧᱩᱛᱩᱢ ᱟᱠᱟᱫᱼᱟ, ᱢᱟᱱᱮ ᱟᱹᱫᱤᱢ ᱠᱷᱚᱱ ᱜᱮ ᱟᱵᱚᱨᱮᱱ ᱦᱟᱯᱲᱟᱢ ᱠᱚ ᱡᱚᱠᱷᱚᱱ ᱱᱚᱣᱟ 12 ᱠᱷᱟᱱᱤ ᱪᱟᱹᱴᱟᱹᱭ, ᱱᱚᱣᱟ 12 ᱠᱷᱟᱱᱤ ᱪᱟᱹᱴᱟᱹᱭ ᱵᱷᱤᱛᱨᱤ ᱨᱮ 40ᱴᱤ ᱟᱹᱛᱩ, 35ᱴᱤ ᱟᱹᱛᱩ ᱥᱮ 40ᱴᱤ ᱟᱹᱛᱩ ᱠᱟᱪᱷᱟ ᱠᱟᱪᱷᱤ ᱢᱟᱹᱡᱷᱤ ᱠᱚ ᱞᱟᱹᱭᱛᱮ ᱢᱤᱫᱴᱟᱝ ᱯᱟᱨᱜᱟᱱᱟ ᱢᱮᱱᱟᱭᱟ, ᱡᱟᱦᱟᱸᱭ ᱫᱚ ᱱᱚᱣᱟ 12 ᱠᱷᱟᱱᱤ ᱨᱮᱭᱟᱜ ᱥᱟᱱᱟᱢ ᱥᱮᱨᱣᱟ ᱨᱮᱭᱟᱜ ᱠᱟᱹᱢᱤ ᱦᱚᱨᱟᱭ ᱧᱮᱞ ᱪᱟᱪᱞᱟᱣᱟ᱾ ᱚᱱᱟᱛᱮ ᱱᱚᱣᱟ ᱫᱚ 12 ᱠᱷᱟᱱᱤ ᱢᱟᱹᱡᱷᱤ ᱞᱟᱹᱭᱛᱮ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱠᱚ ᱧᱩᱛᱩᱢ ᱟᱠᱟᱫᱼᱟ᱾ ᱟᱪᱪᱷᱟ, ᱟᱫᱚ ᱡᱟᱦᱟᱸᱭ ᱦᱟᱸᱜ ᱱᱩᱭ ᱯᱟᱨᱜᱟᱱᱟ ᱵᱟᱵᱟ ᱫᱚ ᱚᱠᱚᱭ ᱠᱟᱱᱟᱭ, ᱡᱟᱦᱟᱸ ᱱᱚᱣᱟ 12 ᱠᱷᱟᱱᱤ ᱨᱮᱱᱮ ᱵᱮᱨᱮᱫ ᱞᱮᱱ ᱫᱚ? ᱱᱤᱛᱚᱜ ᱱᱩᱭ ᱡᱟᱦᱟᱸᱭ ᱱᱟᱣᱟ ᱯᱟᱨᱜᱟᱱᱟᱭ ᱵᱮᱨᱮᱫ ᱨᱟᱠᱟᱵ ᱮᱱᱟ, ᱩᱱᱤ ᱫᱚᱭ ᱦᱩᱭᱩᱜ ᱠᱟᱱᱟ ᱦᱟᱡᱟᱨᱤ ᱥᱚᱨᱮᱱ᱾ ᱱᱚᱣᱟ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱ ᱱᱟᱣᱟ ᱯᱟᱨᱜᱟᱱᱟ ᱞᱮᱠᱟᱛᱮ ᱥᱟᱱᱟᱢ ᱢᱟᱹᱡᱷᱤ ᱠᱚᱣᱟᱜ ᱥᱟᱹᱦᱤ ᱡᱩᱦᱤᱛᱮ ᱢᱟᱹᱱ ᱮᱢ ᱦᱩᱭ ᱠᱟᱱᱟ᱾ ᱟᱪᱪᱷᱟ, ᱱᱩᱭ ᱡᱟᱦᱟᱸᱭ ᱦᱟᱡᱟᱨᱤ ᱥᱚᱨᱮᱱ, ᱱᱩᱭ ᱯᱟᱨᱜᱟᱱᱟ ᱵᱟᱵᱟ ᱫᱚ ᱦᱟᱸᱜ ᱥᱳᱥᱟᱞ ᱢᱤᱰᱤᱭᱟ ᱵᱚᱱ ᱧᱮᱞ ᱟᱠᱟᱫᱼᱟ, ᱵᱩᱲᱦᱤᱰᱤ ᱟᱹᱛᱩ ᱨᱮᱱᱟᱜ ᱥᱚᱢᱚᱥᱥᱟ ᱯᱚᱨ ᱜᱮ ᱦᱟᱸᱜ ᱮ ᱵᱮᱨᱮᱫ ᱟᱠᱟᱱᱟ᱾ ᱢᱮᱱᱠᱷᱟᱱ ᱞᱟᱦᱟ ᱛᱮᱫᱚ ᱚᱠᱚᱭᱮ ᱛᱟᱦᱮᱸ ᱠᱟᱱᱟ ᱜᱚᱢᱠᱮ? ᱱᱚᱣᱟ ᱢᱟᱲᱟᱝ ᱫᱚᱭ ᱛᱟᱦᱮᱸ ᱠᱟᱱᱟ ᱵᱟᱣᱨᱤ ᱫᱟᱥ ᱢᱟᱱᱰᱤ, ᱟᱹᱛᱩ ᱛᱟᱭ ᱫᱚ ᱫᱷᱟᱛᱠᱤᱰᱤ᱾ ᱦᱮᱸ, ᱢᱟᱲᱟᱝ ᱥᱮᱫ ᱡᱟᱦᱟᱸᱭ ᱯᱟᱨᱜᱟᱱᱟᱭ ᱛᱟᱦᱮᱸ ᱞᱮᱱ᱾ ᱢᱟᱱᱮ ᱵᱚᱱ ᱠᱞᱤᱭᱟᱨ ᱮᱱᱟ ᱡᱮ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱ ᱵᱟᱨᱭᱟ ᱯᱟᱨᱜᱟᱱᱟ ᱱᱤᱛᱚᱜ ᱫᱷᱟᱹᱵᱤᱡ ᱛᱮ ᱩᱯᱨᱩᱢ ᱮᱢᱮᱱ ᱛᱟᱹᱠᱤᱱᱟ᱾ ᱢᱤᱫᱴᱤᱱ ᱫᱚ ᱦᱟᱸᱜ ᱡᱟᱦᱟᱸ ᱵᱩᱲᱦᱤᱰᱤ ᱟᱹᱛᱩ ᱨᱮᱱᱟᱜ ᱡᱟᱦᱟᱸ ᱠᱚᱱᱴᱨᱳᱵᱷᱟᱨᱥᱤ, ᱱᱚᱣᱟ ᱨᱮᱜᱮ ᱩᱱᱤ ᱫᱚ ᱦᱟᱸᱜ ᱠᱚ ᱥᱟᱦᱟᱣ ᱟᱠᱟᱫᱮᱭᱟ, ᱱᱚᱣᱟ ᱠᱟᱛᱷᱟ ᱠᱚᱨᱮ ᱵᱚᱱ ᱦᱤᱡᱩᱜᱼᱟ᱾ ᱟᱪᱪᱷᱟ ᱜᱚᱢᱠᱮ, ᱛᱚ ᱠᱟᱹᱴᱤᱡ ᱦᱟᱸᱜ ᱱᱚᱣᱟ ᱵᱟᱲᱟᱭ ᱥᱟᱱᱟᱧ ᱠᱟᱱᱟ 12 ᱠᱷᱟᱱᱤ ᱤᱫᱤ ᱠᱟᱛᱮᱫ, ᱡᱮ ᱱᱚᱣᱟ ᱡᱟᱦᱟᱸ 12 ᱠᱷᱟᱱᱤ ᱢᱟᱹᱡᱷᱤ ᱯᱟᱨᱜᱟᱱᱟ ᱢᱚᱦᱚᱞ, ᱱᱚᱝᱠᱟ ᱢᱟ ᱟᱭᱢᱟ ᱜᱮ ᱧᱮᱞ ᱟᱠᱟᱱᱟ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱩᱱᱫᱤᱱ ᱩᱱᱠᱩ ᱦᱚᱸᱠᱚ ᱞᱟᱹᱭᱮᱫ ᱛᱟᱦᱮᱸ ᱠᱟᱱᱟ ᱡᱮ ᱱᱚᱣᱟ ᱫᱚ ᱠᱟᱱᱟ ᱥᱟᱶᱛᱟ ᱠᱟᱱᱟ, ᱥᱟᱶᱛᱟ ᱠᱟᱱᱟ᱾ ᱢᱮᱱᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫᱴᱮᱡ ᱫᱚ ᱦᱟᱸᱜ ᱨᱮᱡᱤᱥᱴᱨᱮᱥᱚᱱ ᱠᱮᱫᱟ ᱠᱚ, ᱟᱨ ᱢᱤᱫᱴᱮᱡ ᱫᱚ ᱦᱟᱸᱜ ᱮᱠᱷᱚᱱ ᱦᱚᱸᱠᱚ ᱢᱮᱱᱮᱫ ᱜᱮᱭᱟ ᱡᱮ ᱟᱞᱮ ᱫᱚ ᱥᱟᱶᱛᱟ ᱠᱟᱱ ᱛᱟᱞᱮᱭᱟ᱾ ᱢᱮᱱᱠᱷᱟᱱ ᱱᱚᱣᱟ ᱡᱟᱦᱟᱸ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱫᱚ ᱪᱮᱫ ᱠᱟᱱ ᱛᱟᱯᱮᱭᱟ? ᱱᱚᱣᱟ ᱦᱚᱸ ᱟᱵᱮᱱ ᱫᱚᱵᱮᱱ ᱢᱮᱱ ᱫᱟᱲᱮᱭᱟᱜᱼᱟ, ᱡᱮᱢᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱣᱟ ᱫᱚ ᱯᱩᱨᱟᱹ ᱚᱞ ᱵᱮᱝᱜᱚᱞ ᱨᱮ ᱢᱤᱫᱴᱟᱝ ᱥᱟᱝᱜᱚᱴᱷᱚᱱᱤᱠ ᱥᱟᱱᱟᱢ ᱢᱟᱹᱡᱷᱤ ᱠᱚ ᱜᱩᱴᱤᱭᱟ ᱠᱟᱛᱮ, ᱵᱟᱭᱞᱚ ᱛᱟᱞᱟᱛᱮ, ᱥᱚᱝᱜᱚᱴᱷᱚᱱ ᱛᱟᱞᱟᱛᱮ ᱟᱭᱢᱟ ᱢᱟᱹᱡᱷᱤ ᱟᱨ ᱢᱟᱹᱡᱷᱤ ᱠᱚᱣᱟᱜ ᱥᱟᱹᱦᱤ ᱡᱩᱦᱤ ᱛᱮ ᱱᱚᱣᱟ ᱫᱤᱥᱩᱣᱟ ᱨᱮ ᱯᱩᱨᱟᱹ ᱯᱚᱥᱪᱤᱢ ᱵᱚᱝᱜᱚᱞ ᱯᱚᱱᱚᱛ ᱨᱮ ᱪᱟᱞᱟᱣᱮᱫᱼᱟ, ᱩᱱᱤ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱢᱮᱱᱠᱷᱟᱱ ᱱᱚᱜᱼᱚ ᱱᱚᱣᱟ ᱫᱚ 12 ᱠᱷᱟᱱᱤ ᱨᱮᱱ ᱥᱟᱱᱟᱢ ᱢᱟᱹᱡᱷᱤ ᱠᱚ ᱢᱤᱫ ᱥᱩᱛᱟᱹᱢ ᱨᱮ ᱛᱚᱞ ᱠᱟᱛᱮ ᱥᱮᱨᱣᱟ ᱨᱮᱭᱟᱜ ᱠᱟᱹᱢᱤ ᱪᱟᱪᱞᱟᱣ ᱞᱮᱠᱟᱛᱮ 12 ᱠᱷᱟᱱᱤ ᱢᱟᱹᱡᱷᱤ ᱯᱟᱨᱜᱟᱱᱟ ᱢᱚᱦᱚᱞᱮ ᱧᱩᱛᱩᱢ ᱠᱟᱱᱟ᱾ ᱱᱩᱭ ᱦᱚᱸ ᱟᱜᱟᱢ ᱫᱤᱱ ᱟᱭᱟᱜ ᱵᱮᱥ ᱵᱟᱹᱲᱤᱡ ᱧᱮᱞ ᱠᱟᱛᱮ ᱩᱱᱨᱮ ᱚᱱᱠᱟ ᱢᱟᱨᱟᱝ ᱥᱚᱝᱜᱚᱴᱷᱚᱱ ᱠᱚ ᱥᱚᱸᱜᱮ ᱡᱚᱯᱲᱟᱣ ᱠᱟᱛᱮ ᱟᱭᱟᱜ ᱟᱨᱦᱚᱸ ᱫᱩᱠ ᱢᱩᱦᱤᱢ ᱚᱱᱠᱟ ᱪᱟᱪᱞᱟᱣ ᱤᱫᱤ ᱨᱮᱭᱟᱜ ᱢᱤᱫᱴᱟᱝ ᱠᱩᱠᱢᱩ ᱫᱚᱭ ᱧᱮᱞᱮᱜᱼᱟ᱾ ᱛᱚᱵᱮ ᱱᱤᱛ ᱞᱮᱠᱟ ᱛᱮᱫᱚ ᱥᱟᱱᱟᱢ ᱢᱟᱹᱡᱷᱤ ᱠᱚ ᱜᱩᱴᱤᱭᱟ ᱠᱟᱛᱮ ᱢᱤᱫ ᱥᱟᱶᱛᱟ ᱥᱮᱨᱣᱟ ᱨᱮᱭᱟᱜ ᱠᱟᱹᱢᱤ ᱪᱟᱞᱟᱣ ᱞᱟᱹᱜᱤᱫ ᱛᱮ ᱱᱚᱣᱟ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱫᱚ ᱧᱩᱛᱩᱢ ᱟᱠᱟᱱᱟ᱾ ᱱᱚᱰᱮ ᱦᱟᱸᱜ ᱤᱧ ᱢᱩᱪᱟᱹᱫ ᱠᱟᱜ ᱠᱟᱱᱟ᱾ ᱱᱩᱭ ᱫᱚ ᱥᱟᱶᱛᱟ ᱞᱮᱠᱟ ᱛᱮᱜᱮᱭ ᱛᱟᱦᱮᱱᱟ ᱥᱮ ᱦᱟᱯᱮᱱ ᱫᱤᱱ ᱦᱤᱞᱳᱜ ᱱᱩᱭ ᱦᱚᱸᱭ ᱨᱮᱡᱤᱥᱴᱨᱮᱥᱚᱱᱟ ᱥᱮ ᱥᱚᱝᱜᱚᱴᱷᱚᱱ ᱨᱮ ᱵᱚᱫᱚᱞᱚᱜᱼᱟ? ᱪᱮᱫ ᱟᱵᱮᱱᱟᱜ ᱩᱭᱦᱟᱹᱨ? ᱚᱵᱚᱥᱥᱚ ᱟᱞᱮᱭᱟᱜ ᱢᱤᱫᱴᱟᱝ ᱪᱤᱱᱛᱟ ᱵᱷᱟᱵᱽᱱᱟ ᱪᱟᱞᱟᱜ ᱠᱟᱱᱟ, ᱱᱚᱝᱠᱟᱱᱟᱜ ᱢᱤᱫᱴᱟᱝ ᱮᱴᱠᱮᱴᱚᱬᱮ ᱠᱚ ᱡᱟᱦᱟᱸ ᱥᱚᱢᱟᱡᱽ ᱪᱮᱛᱟᱱ ᱵᱟᱹᱲᱤᱡ ᱚᱨᱥᱚᱝ ᱦᱤᱡᱩᱜ ᱠᱟᱱᱟ, ᱱᱚᱣᱟ ᱠᱚ ᱴᱮᱠᱟ ᱫᱟᱨᱟᱢ ᱞᱟᱹᱜᱤᱫ ᱛᱮ ᱟᱞᱮ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱞᱟᱹᱭ ᱛᱮᱦᱚᱸ ᱢᱤᱫᱴᱟᱝ ᱨᱮᱡᱤᱥᱴᱨᱮᱥᱚᱱ ᱞᱮ ᱠᱚᱨᱟᱣᱟ᱾ ᱥᱟᱶᱛᱮ ᱟᱞᱮ ᱡᱟᱦᱟᱸ ᱟᱵᱚᱣᱟᱜ ᱱᱚᱣᱟ ᱯᱚᱥᱪᱤᱢ ᱵᱚᱝᱜᱚᱞ ᱯᱚᱱᱚᱛ ᱞᱮᱵᱮᱞ ᱨᱮ ᱡᱟᱦᱟᱸ ᱥᱴᱮᱴ ᱞᱮᱵᱮᱞ ᱨᱮ ᱡᱟᱦᱟᱸᱭ ᱥᱚᱝᱜᱚᱴᱷᱚᱱ ᱠᱚ ᱠᱟᱹᱢᱤᱭᱟᱭᱮᱫᱟ, ᱩᱱᱠᱩ ᱥᱚᱸᱜᱮ ᱦᱚᱸ ᱟᱞᱮ ᱡᱚᱯᱲᱟᱣ ᱠᱟᱛᱮ ᱥᱟᱶᱛᱟ ᱨᱮᱭᱟᱜ ᱥᱮᱨᱣᱟ ᱨᱮᱭᱟᱜ ᱠᱟᱹᱢᱤ ᱦᱚᱨᱟ ᱞᱮ ᱚᱨ ᱤᱫᱤᱭᱟ, ᱱᱚᱣᱟ ᱦᱚᱸ ᱪᱤᱱᱛᱟ ᱵᱷᱟᱵᱽᱱᱟ ᱢᱮᱱᱟᱜᱼᱟ᱾ ᱟᱪᱪᱷᱟ, ᱢᱟᱱᱮ ᱡᱟᱦᱟᱸ ᱞᱮᱠᱟ ᱵᱷᱟᱵᱮ ᱥᱮᱫᱟᱭ ᱠᱷᱚᱱ ᱟᱵᱚᱣᱟᱜ ᱟᱹᱨᱤ ᱠᱚ, ᱥᱟᱶᱛᱟ ᱨᱮᱱᱟᱜ ᱞᱮᱠ ᱵᱷᱮᱠ ᱠᱚ ᱡᱟᱦᱟᱸ ᱠᱚ ᱵᱤᱪᱟᱹᱨ ᱟᱹᱜᱩ ᱟᱠᱟᱫ, ᱡᱟᱦᱟᱸ ᱥᱟᱶᱛᱟ ᱥᱤᱥᱴᱮᱢ ᱛᱮ, ᱚᱱᱟ ᱜᱮ ᱦᱟᱸᱜ ᱱᱤᱛᱚᱜ ᱫᱚ ᱢᱮᱱᱟᱜᱼᱟ᱾ ᱢᱮᱱᱠᱷᱟᱱ ᱱᱤᱛᱚᱜ ᱫᱷᱟᱹᱵᱤᱡ ᱛᱚ ᱱᱚᱣᱟ ᱨᱮᱱᱟᱜ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱᱟᱜ ᱠᱳᱭ ᱨᱮᱡᱤᱥᱴᱨᱮᱥᱚᱱ ᱥᱮ ᱠᱳᱭ ᱰᱚᱠᱩᱢᱮᱱᱴᱥ ᱵᱟᱹᱱᱩᱜᱼᱟ ᱢᱮᱱᱛᱮ ᱵᱟᱲᱟᱭᱚᱜ ᱠᱟᱱᱟ᱾ ᱦᱮᱸ, ᱱᱤᱛ ᱞᱮᱠᱟ ᱛᱮᱫᱚ ᱦᱟᱸᱜ ᱟᱞᱮ ᱥᱟᱱᱟᱢ ᱢᱟᱹᱡᱷᱤ ᱠᱚ ᱥᱟᱵ ᱩᱨᱤᱡ ᱠᱟᱛᱮ, ᱥᱟᱱᱟᱢ ᱢᱟᱹᱡᱷᱤ ᱠᱚᱣᱟᱜ ᱫᱤᱥ ᱦᱩᱫᱤᱥ ᱛᱮ ᱱᱚᱣᱟ 12 ᱠᱷᱟᱱᱤ ᱱᱤᱛ ᱞᱮᱠᱟ ᱫᱚᱞᱮ ᱪᱟᱞᱟᱣ ᱤᱫᱤᱭᱮᱫᱟ᱾ ᱛᱚᱵᱮ ᱫᱟᱨᱟᱭ ᱠᱟᱱ ᱫᱤᱱ ᱨᱮ ᱨᱮᱡᱤᱥᱴᱨᱮᱥᱚᱱ ᱨᱮᱭᱟᱜ ᱠᱟᱹᱢᱤ ᱦᱚᱨᱟ ᱦᱚᱸ ᱪᱤᱱᱛᱟᱹ ᱵᱷᱟᱵᱽᱱᱟ ᱪᱟᱞᱟᱜ ᱠᱟᱱᱟ᱾ ᱟᱨᱚ ᱥᱚᱠᱛᱚ ᱥᱟᱺᱦᱤᱡ ᱵᱮᱨᱮᱫ ᱨᱟᱠᱟᱵ ᱠᱟᱛᱮ ᱟᱞᱮ ᱱᱚᱣᱟ ᱨᱮᱡᱤᱥᱴᱨᱮᱥᱚᱱ ᱨᱮᱭᱟᱜ ᱦᱚᱸᱞᱮ ᱠᱟᱹᱢᱤ ᱦᱚᱨᱟᱭᱟ, ᱱᱚᱝᱠᱟᱱᱟᱜ ᱫᱚ ᱪᱤᱱᱛᱟᱹ ᱵᱷᱟᱵᱽᱱᱟ ᱦᱩᱭ ᱠᱟᱱᱟ᱾ 12 ᱠᱷᱟᱱᱤ ᱤᱫᱤ ᱠᱟᱛᱮ ᱱᱤᱛᱚᱜ ᱢᱩᱪᱟᱹᱫ ᱨᱮ ᱢᱤᱫᱴᱮᱱ ᱜᱮ ᱠᱩᱠᱞᱤ ᱞᱤᱧ ᱫᱚᱦᱚᱭᱟ᱾ ᱟᱪᱪᱷᱟ ᱜᱚᱢᱠᱮ, ᱱᱩᱭ ᱡᱟᱦᱟᱸᱭ 12 ᱠᱷᱟᱱᱤ ᱢᱟᱹᱡᱷᱤ ᱯᱟᱨᱜᱟᱱᱟ ᱢᱚᱦᱚᱞ, ᱱᱚᱣᱟ ᱢᱟ ᱦᱟᱸᱜ ᱧᱮᱞ ᱟᱠᱟᱫ ᱟᱵᱚᱱ ᱥᱮ ᱵᱟᱲᱟᱭ ᱟᱠᱟᱱᱟ ᱡᱮ ᱵᱟᱝᱢᱟ 40ᱴᱤ ᱟᱹᱛᱩ ᱥᱩᱢᱩᱝ ᱨᱮᱜᱮ᱾ ᱟᱫᱚ ᱱᱩᱭ ᱢᱤᱫᱴᱮᱱ 40ᱴᱤ ᱟᱹᱛᱩ ᱥᱩᱢᱩᱝ ᱨᱮ ᱥᱩᱫᱷᱩ ᱡᱟᱦᱟᱸ 12 ᱠᱷᱟᱱᱤ ᱵᱮᱱᱟᱣᱮᱱ, ᱱᱩᱭ ᱠᱤ ᱫᱤᱥᱚᱢ ᱨᱮᱱᱟᱜ ᱨᱟᱭ ᱮ ᱮᱢ ᱫᱟᱲᱮᱭᱟᱜᱼᱟ? ᱫᱤᱥᱚᱢ ᱡᱟᱠ ᱨᱮ ᱡᱟᱦᱟᱸ ᱥᱟᱶᱛᱟ ᱨᱮᱱᱟᱜ ᱡᱟᱦᱟᱸ ᱠᱚ ᱢᱟᱱᱮ ᱞᱚᱜ ᱠᱟᱱ ᱥᱮ ᱱᱟᱯᱟᱭᱚᱜ ᱠᱟᱱ, ᱱᱚᱣᱟ ᱠᱤ ᱫᱤᱥᱚᱢ ᱨᱮᱱᱟᱜ ᱨᱟᱭ ᱮ ᱮᱢ ᱫᱟᱲᱮᱭᱟᱜᱼᱟ ᱱᱩᱭ 12 ᱠᱷᱟᱱᱤ ᱥᱩᱢᱩᱝ ᱛᱮ? ᱚᱵᱚᱥᱥᱚ, ᱡᱟᱦᱟᱸ ᱠᱟᱛᱷᱟ ᱵᱮᱱ ᱢᱮᱱ ᱮᱫᱟ, ᱚᱱᱟ ᱫᱚ ᱥᱮᱨᱣᱟ ᱞᱮᱠᱟ ᱛᱮᱱᱟᱜ ᱜᱟᱞᱢᱟᱨᱟᱣ ᱠᱟᱱᱟ᱾ ᱥᱮᱨᱣᱟ ᱞᱮᱠᱟᱛᱮ ᱟᱵᱚᱣᱟᱜ ᱡᱚᱠᱷᱚᱱ ᱮᱴᱟᱜ ᱪᱟᱹᱴᱟᱹᱭ ᱨᱮ ᱡᱩᱫᱤ ᱱᱚᱝᱠᱟᱱᱟᱜ ᱥᱮᱸᱜᱮᱞ ᱥᱮ ᱱᱚᱝᱠᱟ ᱥᱚᱢᱟᱡᱽ ᱵᱮᱵᱟᱹᱲᱤᱡ ᱚᱨᱥᱚᱝ ᱠᱷᱚᱱ ᱞᱚᱜᱼᱟ, ᱩᱱᱨᱮ ᱚᱱᱟ ᱯᱟᱨᱜᱟᱱᱟ, ᱚᱱᱟ ᱪᱟᱹᱴᱟᱹᱭ ᱨᱮᱱ ᱯᱟᱨᱜᱟᱱᱟ ᱡᱩᱫᱤ ᱱᱩᱭ ᱯᱟᱨᱜᱟᱱᱟᱭ ᱪᱤᱴᱷᱤᱭᱟᱭᱟ, ᱚᱵᱚᱥᱥᱳᱭ ᱱᱤᱦᱟᱹᱛ ᱱᱩᱭ ᱚᱱᱟᱨᱮ ᱜᱚᱲᱚ ᱥᱚᱯᱚᱦᱚᱫ ᱮᱢ ᱠᱟᱛᱮ ᱟᱵᱚᱣᱟᱜ ᱥᱮᱨᱣᱟ ᱞᱮᱠᱟᱛᱮ ᱡᱟᱦᱟᱸ ᱵᱤᱪᱟᱹᱨ ᱟᱪᱟᱨ ᱦᱮᱱᱟᱜᱼᱟ, ᱚᱱᱟᱨᱮ ᱚᱝᱥᱚᱜᱨᱚᱦᱚᱱ ᱠᱟᱛᱮ ᱱᱤᱦᱟᱹᱛ ᱵᱤᱪᱟᱹᱨᱮ ᱮᱢ ᱫᱟᱲᱮᱭᱟᱜᱼᱟ᱾ ᱱᱚᱣᱟ ᱫᱚ ᱟᱵᱚᱣᱟᱜ ᱥᱮᱨᱣᱟ ᱨᱮ ᱢᱮᱱᱟᱜᱼᱟ᱾ ᱦᱳᱭ, ᱪᱮᱫᱟᱜ ᱥᱮ ᱱᱚᱰᱮ ᱠᱩᱠᱞᱤ ᱞᱤᱧ ᱫᱚᱦᱚᱭᱮᱫᱼᱟ, ᱡᱟᱦᱟᱸ ᱞᱮᱠᱟ ᱟᱵᱚ ᱦᱟᱸᱜ ᱟᱪᱟᱨ ᱵᱤᱪᱟᱹᱨ ᱵᱚᱱ ᱧᱮᱞ ᱟᱠᱟᱫᱼᱟ, ᱵᱤᱪᱟᱹᱨ ᱱᱤᱛᱚᱜ ᱵᱟᱨᱭᱟ ᱥᱤᱥᱴᱮᱢ ᱛᱮ ᱟᱵᱚ ᱵᱚᱱ ᱟᱯᱱᱟᱨᱮᱜᱼᱟ᱾ ᱢᱤᱫᱴᱮᱱ ᱫᱚ ᱦᱟᱸᱜ ᱥᱟᱶᱛᱟ ᱟᱹᱨᱤ ᱞᱮᱠᱟᱛᱮ ᱟᱨ ᱢᱤᱫᱴᱮᱱ ᱫᱚ ᱦᱩᱭᱩᱜ ᱠᱟᱱᱟ ᱥᱟᱝᱵᱤᱫᱷᱟᱱᱤᱠ ᱞᱮᱠᱟᱛᱮ᱾ ᱡᱟᱦᱟᱸ ᱵᱷᱟᱨᱚᱛ ᱫᱤᱥᱚᱢ ᱨᱮᱱ ᱡᱮᱦᱮᱛᱩ ᱥᱟᱱᱛᱟᱲ ᱥᱟᱶᱛᱟ ᱦᱚᱸ ᱥᱮ ᱠᱷᱮᱨᱣᱟᱞ ᱥᱟᱶᱛᱟ ᱦᱚᱸ ᱵᱷᱟᱨᱚᱛ ᱫᱤᱥᱚᱢ ᱵᱷᱤᱛᱤᱨ ᱨᱮᱜᱮ ᱢᱮᱱᱟᱜᱼᱟ ᱟᱨ ᱥᱚᱝᱵᱤᱫᱷᱟᱱ ᱦᱚᱸ ᱟᱵᱚ ᱴᱷᱮᱱ ᱞᱟᱹᱜᱩᱜ ᱠᱟᱱ ᱜᱮᱭᱟ᱾ ᱟᱫᱚ ᱚᱱᱟᱨᱮ ᱡᱟᱦᱟᱸ ᱞᱮᱠᱟ ᱵᱚᱱ ᱧᱮᱞ ᱟᱠᱟᱫᱼᱟ ᱡᱮ ᱢᱤᱫᱴᱮᱱ ᱥᱤᱥᱴᱮᱢ ᱵᱟᱭ ᱥᱤᱥᱴᱮᱢ ᱢᱤᱫᱴᱮᱱ ᱵᱤᱪᱟᱹᱨᱤᱭᱟᱹ ᱠᱚ ᱛᱟᱦᱮᱱᱟ᱾ ᱛᱟᱦᱚᱞᱮ ᱱᱚᱣᱟ ᱨᱮᱫᱚ ᱡᱟᱦᱟᱸ ᱦᱟᱸᱜ ᱟᱵᱚᱣᱟᱜ ᱥᱟᱶᱛᱟ ᱞᱮᱠᱟᱛᱮ ᱡᱮ ᱯᱩᱲᱥᱤ ᱵᱟᱵᱟ ᱥᱮ ᱛᱚᱞᱞᱟᱴ ᱯᱟᱨᱜᱟᱱᱟ ᱥᱮ ᱢᱩᱞᱩᱠ ᱨᱮᱱ ᱥᱮ ᱫᱤᱥᱚᱢ ᱨᱮᱱ, ᱟᱫᱚ ᱫᱤᱥᱚᱢ ᱡᱟᱦᱟᱸᱭ ᱠᱚ ᱢᱮᱱᱟ ᱡᱮ ᱞᱟᱹᱴᱩ ᱢᱤᱫᱴᱮᱱ ᱵᱤᱪᱟᱹᱨᱮ ᱮᱢ ᱫᱟᱲᱮᱭᱟᱜᱼᱟ, ᱪᱮᱛᱟᱱ ᱮᱠᱫᱚᱢ ᱡᱟᱦᱟᱸ ᱠᱚ ᱢᱮᱛᱟᱜ ᱠᱟᱱᱟ ᱥᱩᱯᱨᱤᱢ ᱠᱳᱨᱴ᱾ ᱟᱫᱚ ᱱᱚᱣᱟ ᱢᱤᱫᱴᱮᱱ ᱵᱟᱨᱚ ᱠᱷᱟᱱᱤ ᱥᱩᱢᱩᱝ ᱛᱮ ᱥᱩᱯᱨᱤᱢ ᱠᱳᱨᱴ ᱞᱮᱠᱟᱱᱟᱜ ᱵᱤᱪᱟᱹᱨ ᱯᱮ ᱮᱢ ᱫᱟᱲᱮᱭᱟᱫᱟ ᱥᱮ ᱯᱮ ᱮᱢ ᱫᱟᱲᱮᱭᱟᱜᱼᱟ ᱟᱯᱮ ᱱᱚᱣᱟ ᱵᱟᱨᱚ ᱠᱷᱟᱱᱤ ᱥᱩᱢᱩᱝ ᱛᱮ? ᱚᱵᱚᱥᱥᱳᱭ ᱟᱵᱚᱣᱟᱜ ᱥᱩᱯᱨᱤᱢ ᱠᱳᱨᱴ ᱞᱮᱠᱟᱱᱟᱜ ᱵᱤᱪᱟᱹᱨ ᱫᱚ ᱦᱩᱭᱩᱜ ᱠᱟᱱ ᱛᱟᱵᱚᱱᱟ ᱟᱵᱚᱣᱟᱜ ᱞᱚ ᱵᱤᱨ ᱵᱟᱭᱥᱤ᱾ ᱞᱚ ᱵᱤᱨ ᱵᱟᱭᱥᱤ ᱨᱮᱫᱚ ᱥᱟᱱᱟᱢ ᱫᱤᱥᱩᱣᱟᱹ ᱨᱮᱱ ᱯᱟᱨᱜᱟᱱᱟ ᱵᱟᱵᱟ ᱠᱚ ᱡᱟᱣᱨᱟᱜᱼᱟ, ᱱᱮᱣᱛᱟ ᱜᱤᱨᱟᱹ ᱠᱚ ᱧᱟᱢᱟ᱾ ᱮᱠᱟᱞ ᱵᱟᱨᱚ ᱠᱷᱟᱱᱤ ᱥᱩᱢᱩᱝ ᱛᱮ ᱢᱤᱫᱴᱟᱝ ᱥᱩᱯᱨᱤᱢ ᱠᱳᱨᱴᱟᱜ ᱵᱤᱪᱟᱹᱨ ᱫᱚ ᱱᱤᱦᱟᱹᱛ ᱟᱵᱚᱣᱟᱜ ᱥᱮᱨᱣᱟ ᱞᱮᱠᱟ ᱛᱮᱦᱚᱸ ᱵᱟᱭ ᱫᱟᱲᱮᱭᱟᱜᱼᱟ᱾ ᱚᱱᱟ ᱫᱚ ᱞᱚ ᱵᱤᱨ ᱵᱟᱭᱥᱤ, ᱟᱵᱚᱣᱟᱜ ᱥᱩᱯᱨᱤᱢ ᱠᱳᱨᱴ ᱫᱚ ᱞᱚ ᱵᱤᱨ ᱵᱟᱭᱥᱤ ᱞᱮᱠᱟᱛᱮ ᱟᱵᱚ ᱜᱤᱨᱟᱹ ᱵᱚᱱ ᱧᱟᱢᱟ, ᱚᱸᱰᱮ ᱵᱚᱱ ᱡᱟᱣᱨᱟᱜᱼᱟ, ᱚᱸᱰᱮ ᱛᱚᱵᱮ ᱟᱹᱱᱤᱡ ᱟᱵᱚ ᱫᱚ ᱟᱵᱚᱣᱟᱜ ᱥᱮᱨᱣᱟ ᱞᱮᱠᱟᱛᱮ ᱵᱤᱪᱟᱹᱨ ᱟᱪᱟᱨ ᱨᱮᱭᱟᱜ ᱫᱟᱣ ᱫᱚᱵᱚᱱ ᱧᱟᱢᱟ᱾ ᱡᱩᱫᱤ ᱱᱮᱣᱛᱟ ᱜᱤᱨᱟᱹ ᱵᱟᱵᱮᱱ ᱧᱟᱢᱟ, ᱟᱵᱮᱱ ᱫᱚ ᱟᱵᱮᱱᱟᱜ ᱵᱟᱨᱚ ᱠᱷᱟᱱᱤ ᱥᱩᱢᱩᱝ ᱨᱮᱭᱟᱜ ᱥᱚᱢᱟᱡᱽ ᱞᱮᱠᱟᱛᱮ ᱡᱟᱦᱟᱸ ᱮᱴᱠᱮᱴᱚᱬᱮ ᱠᱚ ᱧᱩᱨᱩᱜᱼᱟ, ᱩᱱᱠᱩᱣᱟᱜ ᱥᱮᱨᱣᱟ ᱞᱮᱠᱟᱛᱮ ᱟᱛᱟᱝ ᱨᱟᱠᱟᱵ ᱫᱟᱲᱮᱭᱟᱠᱚᱣᱟ ᱵᱮᱱ᱾ ᱢᱮᱱᱠᱷᱟᱱ ᱥᱩᱯᱨᱤᱢ ᱠᱳᱨᱴ ᱞᱮᱠᱟᱛᱮ ᱡᱩᱫᱤ ᱠᱟᱛᱷᱟ ᱦᱤᱡᱩᱜᱼᱟ, ᱟᱵᱚᱣᱟᱜ ᱞᱚ ᱵᱤᱨ ᱵᱟᱭᱥᱤ ᱨᱮ ᱡᱩᱫᱤ ᱚᱱᱟ ᱜᱤᱨᱟᱹᱭ ᱧᱟᱢᱟ, ᱱᱤᱦᱟᱹᱛ ᱥᱮᱱ ᱠᱟᱛᱮ ᱩᱱᱤ ᱟᱭᱟᱜ ᱠᱟᱛᱷᱟᱭ ᱫᱚᱦᱚ ᱫᱟᱲᱮᱭᱟᱜᱼᱟ ᱟᱨ ᱫᱚᱦᱚ ᱠᱟᱛᱮ ᱟᱵᱚᱣᱟᱜ ᱥᱮᱨᱣᱟ ᱞᱮᱠᱟᱛᱮ ᱚᱱᱟ ᱵᱤᱪᱟᱹᱨ ᱟᱪᱟᱨ ᱥᱮᱨᱣᱟ ᱨᱮᱵᱚᱱ ᱞᱟᱹᱜᱩ ᱫᱟᱲᱮᱭᱟᱜᱼᱟ᱾ ᱡᱟᱭᱦᱳᱠ, ᱟᱭᱢᱟ ᱥᱟᱨᱦᱟᱣ᱾ ᱟᱸᱡᱚᱢ ᱥᱟᱹᱛ ᱠᱮᱜᱼᱟ ᱵᱚᱱ ᱵᱟᱨᱚ ᱠᱷᱟᱱᱤ ᱨᱮᱱᱟᱜ ᱟᱜᱟᱢ ᱱᱟᱜᱟᱢ ᱠᱟᱛᱷᱟ ᱠᱚ᱾ ᱟᱨ ᱱᱟᱥᱮᱱᱟᱜ ᱞᱤᱧ ᱴᱩᱰᱟᱹᱜ ᱧᱚᱜ ᱠᱟᱱᱟ, ᱵᱟᱨᱚ ᱠᱷᱟᱱᱤ ᱦᱟᱯᱮᱱ ᱫᱤᱱ ᱦᱟᱹᱵᱤᱡ ᱪᱮᱫ ᱪᱮᱫ ᱠᱟᱹᱢᱤ ᱦᱚᱨᱟ ᱠᱚ ᱥᱟᱵ ᱨᱮᱱᱟᱜ ᱮ ᱪᱤᱱᱛᱟᱹ ᱵᱷᱟᱵᱽᱱᱟ ᱟᱠᱟᱜᱼᱟ? ᱥᱚᱵ ᱛᱷᱮᱠᱮ ᱢᱟᱲᱟᱝ ᱟᱵᱮᱱᱟᱜ ᱪᱮᱱᱮᱞ ᱛᱟᱞᱟᱛᱮ ᱟᱹᱞᱤᱧ ᱫᱤᱥᱩᱣᱟᱹ ᱠᱚᱴᱷᱮᱱ ᱱᱚᱣᱟ ᱠᱟᱛᱷᱟ ᱫᱚ ᱩᱨᱤᱡ ᱥᱟᱺᱦᱤᱡ ᱚᱲᱮ ᱚᱲᱯᱟᱛ ᱞᱤᱧ ᱮᱠᱫᱚᱢ ᱟᱞᱮᱭᱟᱜ ᱡᱟᱦᱟᱸ ᱵᱟᱨᱚ ᱠᱷᱟᱱᱤ ᱨᱮ ᱮᱠᱫᱚᱢ ᱪᱩᱲᱟᱱᱛᱚ ᱥᱤᱫᱽᱫᱷᱟᱱᱛᱚ ᱦᱩᱭ ᱠᱟᱱᱟ᱾ ᱯᱨᱚᱛᱷᱚᱢ ᱠᱟᱹᱢᱤ ᱫᱚ ᱥᱮᱨᱣᱟ ᱨᱮ ᱡᱟᱦᱟᱸ ᱚᱜᱚᱞ ᱰᱤᱜᱚᱞᱚᱜ ᱠᱟᱱᱟ, ᱟᱵᱚᱣᱟᱜ ᱥᱮᱨᱣᱟ ᱠᱚ ᱚᱵᱚᱦᱮᱞᱟᱭᱟ, ᱟᱵᱚᱣᱟᱜ ᱥᱮᱨᱣᱟ ᱠᱚ ᱥᱚᱞᱚᱢ ᱞᱚᱴᱚᱢᱮ, ᱩᱱᱠᱩ ᱠᱚ ᱩᱨᱤᱡ ᱥᱟᱺᱦᱤᱡ ᱥᱟᱵ ᱠᱟᱛᱮ ᱚᱱᱠᱟᱱᱟᱜ ᱠᱷᱚᱱ ᱡᱟᱜᱮ ᱫᱟᱨᱟᱢ ᱠᱟᱛᱮ ᱚᱱᱟ ᱠᱚ ᱧᱮᱞ ᱥᱟᱦᱟ, ᱥᱟᱶᱛᱮ ᱯᱨᱚᱥᱟᱥᱚᱱᱤᱠ ᱞᱮᱵᱮᱞ ᱨᱮᱦᱚᱸ ᱡᱟᱦᱟᱸ ᱟᱵᱚᱣᱟᱜ ᱥᱚᱢᱟᱡᱽ ᱪᱮᱛᱟᱱ ᱡᱟᱦᱟᱸ ᱟᱱᱟᱴ ᱠᱚ ᱦᱤᱡᱩᱜ ᱠᱟᱱᱟ, ᱟᱵᱚ ᱡᱟᱭᱜᱟ ᱡᱚᱢᱤ ᱵᱷᱤᱴᱟᱹ ᱦᱟᱥᱟ ᱠᱚᱵᱚᱱ ᱨᱮᱡ ᱦᱚᱪᱚᱜ ᱠᱟᱱ, ᱚᱱᱟ ᱦᱚᱸ ᱥᱟᱝᱜᱚᱴᱷᱚᱱᱤᱠ ᱞᱮᱵᱮᱞ ᱨᱮ ᱟᱵᱚ ᱥᱴᱮᱴ ᱰᱤᱥᱴᱨᱤᱠᱴ ᱥᱚᱸᱜᱮ ᱠᱳᱚᱨᱰᱤᱱᱮᱴ ᱠᱟᱛᱮ ᱚᱱᱟ ᱠᱚ ᱡᱟᱸᱜᱮ ᱫᱟᱨᱟᱢ ᱨᱮᱭᱟᱜ ᱠᱟᱹᱢᱤ ᱦᱚᱨᱟ ᱦᱚᱸ ᱟᱜᱟᱢ ᱨᱮ ᱪᱤᱱᱛᱟ ᱵᱷᱟᱵᱽᱱᱟ ᱦᱮᱱᱟᱜ ᱛᱟᱭᱟ, ᱡᱮᱢᱚᱱ ᱱᱤᱛᱚᱜ ᱯᱷᱮᱠ ST ᱱᱤᱭᱮ ᱡᱟᱦᱟᱸ ᱦᱚᱭᱪᱚᱭ ᱪᱟᱞᱟᱜ ᱠᱟᱱ, ᱟᱵᱚᱣᱟᱜ ᱟᱡᱳᱫᱤᱭᱟᱹ ᱥᱩᱛᱟᱹᱱ ᱴᱟᱺᱰᱤ, ᱟᱵᱚᱣᱟᱜ ᱟᱡᱳᱫᱤᱭᱟᱹ ᱵᱩᱨᱩ, ᱟᱵᱚᱣᱟᱜ ᱟᱨᱚ ᱟᱭᱢᱟ ᱟᱭᱢᱟ ᱡᱟᱭᱜᱟ ᱡᱟᱦᱟᱸ ᱫᱚ ᱟᱵᱚᱣᱟᱜ ᱥᱟᱱᱛᱟᱲ ᱞᱮᱠᱟᱛᱮ ᱮᱱᱮᱢ ᱢᱮᱱᱟᱜᱼᱟ, ᱚᱱᱟ ᱠᱚᱴᱷᱮᱱ ᱵᱚᱱ ᱨᱮᱡ ᱦᱚᱪᱚᱜ ᱠᱟᱱᱟ᱾ ᱱᱚᱣᱟ ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱦᱚᱸ ᱚᱱᱠᱟᱜᱮ ᱥᱴᱮᱴ ᱞᱮᱵᱮᱞ ᱨᱮᱱ ᱠᱚ ᱥᱚᱸᱜᱮ ᱥᱟᱹᱦᱤ ᱡᱩᱦᱤ ᱠᱟᱛᱮ ᱟᱜᱟᱢ ᱫᱤᱱ ᱨᱮ ᱱᱚᱝᱠᱟᱱᱟᱜ ᱠᱟᱹᱢᱤ ᱨᱮ ᱜᱚᱲᱚᱭ ᱮᱢᱟ, ᱱᱚᱣᱟ ᱯᱚᱫᱚᱠᱷᱮᱯ ᱫᱚ ᱦᱟᱛᱟᱣ ᱦᱩᱭ ᱠᱟᱱᱟ᱾ ᱟᱹᱰᱤ ᱩᱛᱟᱹᱨ ᱟᱵᱚᱨᱮᱱ ᱥᱟᱶᱛᱟ ᱨᱮᱱ ᱦᱚᱲ ᱠᱚ ᱢᱮᱱ ᱜᱮᱭᱟ ᱡᱮ ᱵᱟᱝᱢᱟ ᱟᱵᱚ ᱫᱚ ᱥᱚᱝᱵᱤᱫᱷᱟᱱ ᱰᱟᱦᱟᱨ ᱛᱮᱫᱚ ᱵᱟᱵᱚᱱ ᱪᱟᱞᱟᱜᱼᱟ, ᱟᱵᱚᱣᱟᱜ ᱥᱟᱶᱛᱟ ᱨᱮᱜᱮ ᱢᱮᱱᱟᱜ ᱛᱟᱵᱚᱱᱟ ᱥᱚᱝᱵᱤᱫᱷᱟᱱ, ᱢᱮᱱᱫᱚ ᱟᱵᱚᱣᱟᱜ ᱥᱟᱶᱛᱟ ᱟᱹᱨᱤ ᱥᱚᱝᱵᱤᱫᱷᱟᱱ, ᱡᱟᱦᱟᱸ ᱨᱮ ᱟᱵᱚᱣᱟᱜ ᱢᱮᱱᱟᱜ ᱛᱟᱵᱚᱱᱟ ᱦᱟᱭ ᱠᱳᱨᱴ, ᱥᱩᱯᱨᱤᱢ ᱠᱳᱨᱴ ᱞᱮᱠᱟᱱᱟᱜ ᱵᱤᱪᱟᱹᱨ᱾ ᱢᱮᱱᱠᱷᱟᱱ ᱟᱵᱚ ᱫᱚ ᱟᱹᱰᱤ ᱩᱛᱟᱹᱨ ᱦᱚᱲ ᱠᱚ ᱢᱮᱱᱟ ᱥᱚᱝᱵᱤᱫᱷᱟᱱ ᱫᱚ ᱵᱟᱠᱚ ᱢᱟᱱᱟᱣ ᱵᱟᱛᱟᱣᱟ᱾ ᱱᱩᱭ ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞᱟᱜ ᱳᱯᱤᱱᱤᱭᱚᱱ ᱪᱮᱫ ᱠᱟᱱ ᱛᱟᱭᱟ? ᱥᱚᱝᱵᱤᱫᱷᱟᱱᱮ ᱵᱟᱛᱟᱣᱟ ᱥᱮ ᱱᱩᱭ ᱫᱚ ᱟᱡ ᱞᱮᱠᱟ ᱛᱮᱜᱮ ᱵᱤᱪᱟᱹᱨᱮ ᱥᱟᱢᱟᱝᱟ? ᱚᱵᱚᱥᱥᱚ ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱦᱚᱸ ᱡᱟᱦᱟᱸ ᱥᱚᱝᱵᱤᱫᱷᱟᱱ ᱞᱮᱠᱟᱛᱮ ᱡᱟᱦᱟᱸ ᱟᱵᱚᱣᱟᱜ ᱟᱹᱭᱫᱟᱹᱨ ᱦᱮᱱᱟᱜᱼᱟ, ᱚᱱᱟ ᱫᱚ ᱥᱚᱝᱵᱤᱫᱷᱟᱱ ᱞᱮᱠᱟᱛᱮ ᱚᱵᱚᱥᱥᱚ ᱵᱚᱱ ᱦᱟᱛᱟᱣᱟ, ᱚᱱᱟ ᱫᱚ ᱵᱟᱵᱚᱱ ᱚᱵᱚᱦᱮᱞᱟᱭᱟ᱾ ᱢᱮᱱᱠᱷᱟᱱ ᱟᱵᱚᱣᱟᱜ ᱥᱚᱢᱟᱡᱽ ᱨᱮ ᱟᱵᱚ ᱞᱮᱠᱟ ᱠᱟᱛᱮ ᱛᱟᱦᱮᱱ ᱨᱮᱭᱟᱜ ᱟᱹᱭᱫᱟᱹᱨ ᱦᱚᱸ ᱥᱚᱝᱵᱤᱫᱷᱟᱱ ᱨᱮᱜᱮ ᱢᱮᱱᱟᱜᱼᱟ᱾ ᱠᱟᱡᱮ ᱟᱵᱚ ᱦᱚᱸ ᱟᱵᱚ ᱞᱮᱠᱟ ᱠᱟᱛᱮ ᱛᱟᱦᱮᱱ ᱨᱮᱭᱟᱜ, ᱵᱤᱪᱟᱹᱨ ᱟᱪᱟᱨ ᱨᱮᱭᱟᱜ, ᱫᱩᱲᱩᱵ ᱠᱟᱛᱮ ᱥᱟᱞᱟ ᱥᱟᱯᱷᱟ ᱨᱮᱭᱟᱜ ᱟᱵᱚᱣᱟᱜ ᱦᱚᱸ ᱚᱫᱷᱤᱠᱟᱨ ᱢᱮᱱᱟᱜᱼᱟ᱾ ᱠᱟᱡᱮ ᱟᱵᱚᱣᱟᱜ ᱥᱚᱢᱟᱡᱽ ᱦᱚᱸ ᱵᱟᱵᱚᱱ ᱚᱵᱚᱦᱮᱞᱟᱭᱟ, ᱟᱨ ᱥᱚᱝᱵᱤᱫᱷᱟᱱ ᱞᱮᱠᱟᱛᱮ ᱡᱟᱦᱟᱸ ᱡᱩᱲᱩ ᱠᱚ ᱡᱟᱦᱟᱸ ᱦᱟᱛᱟᱣ ᱨᱮᱭᱟᱜ ᱞᱟᱹᱠᱛᱤ ᱠᱟᱱ ᱛᱟᱵᱚᱱᱟ, ᱚᱱᱟ ᱫᱚ ᱥᱚᱝᱵᱤᱫᱷᱟᱱ ᱞᱮᱠᱟᱛᱮ ᱦᱚᱸ ᱵᱚᱱ ᱞᱟᱹᱲᱦᱟᱹᱭᱟ, ᱛᱟᱯᱟᱢᱟᱵᱚᱱ, ᱚᱱᱟ ᱟᱵᱚᱣᱟᱜ ᱦᱚᱠ ᱟᱹᱭᱫᱟᱹᱨ ᱵᱚᱱ ᱦᱟᱛᱟᱣᱟ᱾ ᱚᱱᱟ ᱨᱮᱭᱟᱜ ᱟᱹᱭᱫᱟᱹᱨ ᱦᱚᱸ ᱥᱚᱝᱵᱤᱫᱷᱟᱱ ᱨᱮ ᱢᱮᱱᱟᱜᱼᱟ, ᱟᱨ ᱟᱵᱚ ᱞᱮᱠᱟ ᱠᱟᱛᱮ ᱛᱟᱦᱮᱱ ᱨᱮᱭᱟᱜ ᱟᱹᱭᱫᱟᱹᱨ ᱦᱚᱸ ᱥᱚᱝᱵᱤᱫᱷᱟᱱ ᱨᱮ ᱢᱮᱱᱟᱜᱼᱟ᱾ ᱠᱟᱡᱮ ᱟᱵᱚᱣᱟᱜ ᱥᱮᱨᱣᱟ ᱦᱚᱸ ᱵᱟᱵᱚᱱ ᱚᱵᱚᱦᱮᱞᱟᱭᱟ, ᱟᱨ ᱥᱚᱝᱵᱤᱫᱷᱟᱱ ᱚᱵᱚᱦᱮᱞᱟ ᱨᱮᱭᱟᱜ ᱠᱟᱛᱷᱟ ᱦᱚᱸ ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱫᱚ ᱵᱟᱭ ᱢᱮᱱᱫᱟ᱾ ᱟᱭᱢᱟ ᱥᱟᱨᱦᱟᱣ ᱥᱟᱱᱟᱢ ᱫᱤᱥᱚᱢ ᱡᱟᱠ ᱨᱮᱱ ᱦᱚᱲ ᱠᱚ᱾ ᱵᱟᱲᱟᱭ ᱜᱮᱭᱟᱵᱚᱱ ᱵᱷᱟᱨᱚᱛ ᱫᱤᱥᱚᱢ ᱥᱮ ᱟᱵᱚᱣᱟᱜ ᱥᱟᱱᱛᱟᱲ ᱥᱟᱶᱛᱟ ᱨᱮᱜᱮ, ᱢᱟᱱᱮ ᱥᱚᱝᱵᱤᱫᱷᱟᱱ ᱵᱷᱤᱛᱤᱨ ᱨᱮᱜᱮ ᱢᱮᱱᱟᱜᱼᱟ ᱥᱟᱱᱛᱟᱲ ᱥᱟᱶᱛᱟ ᱦᱚᱸ, ᱥᱮ ᱵᱷᱟᱨᱚᱛ ᱫᱤᱥᱚᱢ ᱵᱷᱤᱛᱤᱨ ᱨᱮᱜᱮ ᱢᱮᱱᱟᱜᱼᱟ ᱥᱟᱱᱛᱟᱲ ᱥᱟᱶᱛᱟ ᱦᱚᱸ᱾ ᱚᱱᱟ ᱪᱤᱠᱟᱹ ᱟᱹᱰᱤ ᱵᱮᱥ ᱢᱮᱥᱮᱡᱽ ᱮ ᱮᱢ ᱠᱮᱜᱼᱟ ᱜᱚᱢᱠᱮ, ᱡᱮ ᱱᱤᱛᱚᱜᱟᱜ ᱥᱚᱢᱚᱭ ᱨᱮ ᱵᱟᱱᱟᱨ ᱯᱟᱥᱴᱟ ᱥᱮ, ᱢᱟᱱᱮ ᱥᱚᱝᱵᱤᱫᱷᱟᱱ ᱦᱚᱸ ᱟᱨ ᱥᱟᱶᱛᱟ ᱦᱚᱸ ᱵᱟᱱᱟᱨ ᱜᱮ ᱟᱵᱚᱣᱟᱜ ᱟᱹᱭᱞᱟᱹ ᱯᱟᱹᱭᱞᱟᱹ ᱠᱟᱛᱮ ᱞᱟᱦᱟᱜ ᱦᱩᱭᱩᱜ ᱛᱟᱵᱚᱱᱟ, ᱟᱵᱚᱣᱟᱜ ᱛᱟᱲᱟᱢ ᱰᱟᱦᱟᱨ ᱥᱮ ᱟᱵᱚᱣᱟᱜ ᱯᱟᱹᱭᱲᱤ ᱞᱟᱦᱟ ᱦᱩᱭᱩᱜ ᱛᱟᱵᱚᱱᱟ᱾ ᱟᱪᱪᱷᱟ ᱜᱚᱢᱠᱮ, ᱛᱚ ᱢᱮᱱ ᱯᱚᱭᱮᱱᱴ ᱨᱤᱧ ᱦᱤᱡᱩᱜ ᱠᱟᱱᱟ, ᱡᱟᱦᱟᱸ ᱱᱤᱛᱚᱜ ᱵᱩᱲᱦᱤᱰᱤ ᱨᱮᱱᱟᱜ ᱡᱟᱦᱟᱸ ᱜᱷᱚᱴᱚᱱᱟ ᱠᱟᱱᱟ, ᱥᱚᱨᱮᱱ ᱥᱚᱨᱮᱱ ᱫᱚᱯᱚᱦᱚ ᱥᱮ ᱥᱚᱨᱮᱱ ᱥᱚᱨᱮᱱ ᱡᱟᱦᱟᱸ ᱵᱟᱯᱞᱟ ᱵᱤᱦᱟᱹ, ᱱᱚᱣᱟ ᱡᱟᱦᱟᱸ ᱞᱮᱠᱟ ᱥᱟᱶᱛᱟ ᱞᱮᱠᱟ ᱛᱮᱫᱚ ᱦᱟᱸᱜ ᱠᱟᱹᱭ ᱠᱟᱱᱟ ᱢᱮᱱᱛᱮ, ᱟᱫᱚ ᱱᱚᱣᱟ ᱡᱟᱦᱟᱸ ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱚᱠᱟᱨᱮ ᱱᱚᱣᱟ ᱫᱚᱭ ᱟᱹᱭᱠᱟᱹᱣ ᱧᱟᱢ ᱠᱮᱜᱼᱟ ᱥᱮ ᱦᱟᱹᱛᱲᱟᱹᱣ ᱧᱟᱢ ᱠᱮᱜᱼᱟ ᱟᱨ ᱛᱮᱦᱮᱧᱟᱜ ᱰᱮᱴ ᱦᱟᱹᱵᱤᱡ ᱚᱠᱟ ᱡᱟᱭᱜᱟ ᱨᱮᱭ ᱟᱹᱜᱩ ᱦᱚᱴᱚ ᱟᱠᱟᱜᱼᱟ? ᱟᱵᱮᱱ ᱱᱚᱣᱟ ᱮᱛᱚᱦᱚᱵ ᱠᱷᱚᱱ ᱢᱩᱪᱟᱹᱫ ᱦᱟᱹᱵᱤᱡ ᱞᱟᱹᱭ ᱞᱟᱹᱜᱤᱫ ᱞᱤᱧ ᱱᱮᱦᱚᱨ ᱟᱵᱮᱱ ᱠᱟᱱᱟ᱾ ᱟᱹᱰᱤ ᱟᱹᱰᱤ ᱥᱟᱨᱦᱟᱣ᱾ ᱟᱹᱞᱤᱧ ᱱᱚᱣᱟ ᱟᱹᱰᱤ ᱠᱷᱟᱴᱚ ᱢᱟᱪᱷᱟᱛᱮ ᱮᱦᱚᱵ ᱠᱷᱚᱱ ᱢᱩᱪᱟᱹᱫ ᱦᱟᱹᱵᱤᱡ ᱞᱤᱧ ᱞᱟᱹᱭ ᱟᱵᱮᱱ ᱠᱟᱱᱟ᱾ ᱠᱟᱛᱷᱟ ᱦᱩᱭᱩᱜ ᱠᱟᱱᱟ, ᱵᱩᱲᱦᱤᱰᱤ ᱨᱮᱭᱟᱜ ᱱᱚᱣᱟ ᱡᱟᱦᱟᱸ ᱵᱤᱪᱟᱹᱨ, ᱱᱚᱣᱟ ᱫᱚ 2023 ᱨᱮ ᱟᱞᱮ ᱚᱱᱟ ᱟᱥᱟᱲ ᱵᱚᱸᱜᱟ ᱥᱮᱫ ᱢᱤᱫ ᱫᱷᱟᱣ ᱵᱤᱪᱟᱹᱨ ᱞᱮ ᱫᱩᱲᱩᱵ ᱞᱮᱱᱟ, ᱢᱟᱨᱮ ᱯᱟᱨᱜᱟᱱᱟ ᱵᱟᱣᱨᱤᱫᱟᱥ ᱢᱟᱱᱰᱤ ᱞᱟᱹᱭᱛᱮ᱾ ᱩᱱᱨᱮ ᱚᱱᱟ ᱵᱤᱪᱟᱹᱨ ᱨᱮ ᱱᱚᱣᱟ ᱜᱟᱞᱢᱟᱨᱟᱣ ᱜᱚᱴᱟ ᱦᱩᱭᱮᱱᱟ ᱡᱮ ᱛᱤᱦᱤᱧᱟᱜ ᱱᱚᱣᱟ ᱵᱤᱪᱟᱹᱨ ᱨᱮ ᱟᱭᱢᱟ ᱱᱚᱣᱟ ᱵᱟᱨᱚᱠᱷᱟᱱᱤ ᱨᱮᱱ ᱥᱟᱱᱟᱢ ᱢᱟᱹᱡᱷᱤ ᱠᱚ ᱩᱯᱚᱥᱛᱷᱤᱛ ᱵᱟᱹᱱᱩᱜ ᱠᱚᱣᱟ᱾ ᱠᱟᱡᱮ ᱟᱵᱚ ᱫᱚ ᱛᱮᱦᱮᱧ ᱱᱚᱣᱟ ᱵᱤᱪᱟᱹᱨ ᱫᱚ ᱠᱳᱴᱤ ᱢᱟᱹᱡᱷᱤ ᱛᱮ ᱱᱚᱣᱟ ᱫᱚ ᱵᱟᱵᱚᱱ ᱥᱟᱞᱟ ᱜᱚᱴᱟ ᱫᱟᱲᱮᱭᱟᱜᱼᱟ᱾ ᱢᱮᱱᱠᱷᱟᱱ ᱚᱸᱰᱮ ᱜᱮ ᱢᱤᱫᱴᱟᱝ ᱵᱤᱪᱟᱹᱨ ᱫᱚᱞᱮ ᱥᱤᱫᱽᱫᱷᱟᱱᱛᱚ ᱩᱛᱟᱹᱨ ᱞᱮᱫᱟ, ᱡᱟᱛᱮ ᱩᱱᱤ ᱠᱩᱲᱤ ᱜᱤᱫᱟᱹᱨ ᱢᱟᱞᱠᱟᱨ ᱟᱨ ᱠᱚᱲᱟ ᱜᱤᱫᱟᱹᱨ ᱢᱟᱞᱠᱟᱨ ᱦᱚᱸ ᱱᱚᱣᱟ ᱫᱚ ᱚᱲᱮ ᱚᱲᱯᱟᱛ ᱩᱨᱤᱡ ᱥᱟᱺᱦᱤᱡ ᱠᱤᱱ ᱵᱟᱲᱟᱭ ᱧᱟᱢ ᱢᱟ, ᱡᱮ ᱟᱜᱟᱢ ᱫᱤᱱ ᱟᱵᱮᱱ ᱞᱟᱹᱜᱤᱫ ᱡᱩᱫᱤ ᱥᱚᱢᱟᱡᱽ ᱢᱮᱱᱟᱭᱟ, ᱛᱚ ᱚᱸᱰᱮ ᱟᱞᱮ ᱯᱚᱨᱤᱥᱠᱟᱨ ᱥᱟᱺᱦᱤᱡ ᱞᱮ ᱢᱮᱱ ᱞᱮᱫᱟ, ᱩᱱᱠᱤᱱ ᱡᱟᱦᱟᱸᱭ ᱫᱚ ᱠᱚᱲᱟ ᱜᱤᱫᱟᱹᱨ ᱟᱨ ᱠᱩᱲᱤ ᱜᱤᱫᱟᱹᱨ ᱡᱟᱦᱟᱸᱭ ᱫᱚ ᱥᱚᱨᱮᱱ ᱥᱚᱨᱮᱱ ᱠᱤᱱ ᱡᱩᱨᱤ ᱡᱚᱛᱟ ᱟᱠᱟᱱ ᱠᱷᱟᱱ ᱫᱚ, ᱩᱱᱠᱤᱱ ᱥᱮᱨᱣᱟ ᱨᱮᱭᱟᱜ ᱥᱚᱢᱟᱡᱽ ᱠᱤᱱ ᱥᱚᱞᱚᱢ ᱞᱚᱴᱚᱢ ᱠᱟᱫᱟ᱾ ᱠᱟᱡᱮ ᱩᱱᱠᱤᱱᱟᱜ ᱫᱚ ᱥᱚᱢᱟᱡᱽ ᱨᱮᱫᱚ ᱛᱷᱟᱹᱭ ᱛᱷᱤᱛᱤ ᱫᱚ ᱵᱟᱹᱱᱩᱜᱼᱟ᱾ ᱩᱱᱠᱤᱱ ᱵᱟᱫ ᱠᱟᱛᱮ ᱡᱩᱫᱤ ᱟᱵᱮᱱ ᱢᱟᱞᱠᱟᱨ ᱥᱚᱢᱟᱡᱽ ᱵᱮᱱ ᱠᱷᱚᱡᱚᱜᱼᱟ, ᱮᱸᱰᱮᱠᱷᱟᱱ ᱟᱵᱮᱱ ᱞᱟᱹᱜᱤᱫ ᱥᱚᱢᱟᱡᱽ ᱨᱮᱭᱟᱜ ᱥᱤᱨᱯᱤᱧ ᱫᱚ ᱥᱚᱵ ᱥᱚᱢᱚᱭ ᱡᱷᱤᱡ ᱦᱮᱱᱟᱜᱼᱟ᱾ ᱟᱵᱮᱱ ᱪᱤᱴᱷᱤ ᱛᱟᱞᱟᱛᱮ ᱵᱩᱲᱦᱤᱰᱤ ᱢᱟᱹᱡᱷᱤ ᱵᱟᱵᱟ ᱥᱟᱱᱟᱢ 12 ᱠᱷᱟᱱᱤ ᱨᱮᱱ ᱢᱟᱹᱡᱷᱤ ᱪᱤᱴᱷᱤ ᱟᱠᱚ ᱢᱟᱭ, ᱟᱨ ᱚᱱᱟ ᱞᱟᱹᱭᱛᱮ ᱟᱞᱮ ᱥᱟᱱᱟᱢ ᱠᱚᱞᱮ ᱵᱤᱪᱟᱹᱨᱟ ᱟᱪᱟᱨᱟ, ᱛᱚᱵᱮ ᱜᱮ ᱟᱵᱮᱱᱟᱜ ᱜᱟᱞᱢᱟᱨᱟᱣ ᱜᱚᱴᱟ ᱫᱚ ᱥᱟᱹᱦᱤ ᱡᱩᱦᱤᱜᱼᱟ᱾ ᱩᱱᱨᱮ ᱩᱱᱤ ᱢᱟᱨᱮ ᱯᱟᱨᱜᱟᱱᱟ ᱦᱚᱸ ᱱᱚᱣᱟ ᱜᱟᱞᱢᱟᱨᱟᱣ ᱨᱮᱭ ᱛᱟᱦᱮᱸ ᱠᱟᱱᱟ᱾ ᱡᱚᱛᱚ ᱜᱮ ᱥᱟᱹᱦᱤ ᱡᱩᱦᱤ ᱠᱟᱛᱮ ᱱᱚᱣᱟ ᱫᱤᱱ ᱫᱚᱞᱮ ᱮᱸᱰᱟᱜ, ᱢᱟᱱᱮ ᱩᱱᱤ ᱵᱩᱲᱦᱤᱰᱤ ᱢᱟᱹᱡᱷᱤ ᱵᱟᱵᱟᱣᱟᱜ ᱩᱢᱩᱞ ᱨᱮᱞᱮ ᱫᱚᱦᱚ ᱠᱟᱫᱟ᱾ ᱢᱮᱱᱠᱷᱟᱱ ᱱᱚᱣᱟ ᱠᱚ ᱫᱤᱱ ᱨᱤᱥᱮᱱᱴ ᱪᱮᱫ ᱠᱟᱛᱷᱟ ᱟᱸᱡᱚᱢᱮᱱᱟ? ᱠᱚ ᱫᱤᱱ ᱢᱟᱲᱟᱝ ᱱᱚᱜᱼᱚ ᱱᱟ 22, ᱥᱚᱴᱷᱤᱠ ᱰᱮᱴ ᱫᱚ ᱦᱟᱸᱜ ᱵᱟᱹᱞᱤᱧ ᱫᱤᱥᱟᱹᱭᱮᱫᱟ, ᱛᱚᱵᱮ 22/3/2024 ᱦᱩᱭᱩᱜ ᱵᱟ 22/4/2024 ᱦᱩᱭᱩᱜ, ᱩᱱᱨᱮ ᱟᱞᱮ ᱱᱚᱝᱠᱟ ᱠᱷᱚᱵᱚᱨ ᱞᱮ ᱟᱸᱡᱚᱢ ᱧᱟᱢ ᱠᱮᱫᱟ, ᱵᱟᱝᱢᱟ ᱩᱱᱤ ᱢᱟᱨᱮ ᱯᱟᱨᱜᱟᱱᱟ ᱜᱮ ᱟᱡ ᱨᱮᱱ ᱠᱳᱴᱤ ᱥᱟᱯᱟᱵ ᱛᱤ ᱞᱟᱹᱭᱛᱮ ᱱᱚᱣᱟ ᱵᱟᱯᱞᱟ ᱠᱟᱹᱢᱤ ᱦᱚᱨᱟ ᱥᱟᱹᱦᱤ ᱡᱩᱦᱤ ᱨᱮᱭᱟᱜ ᱮ ᱨᱤᱠᱟᱹ ᱞᱮᱫᱟ᱾ ᱱᱚᱣᱟ ᱜᱟᱞᱢᱟᱨᱟᱣ ᱦᱚᱸ ᱟᱸᱡᱚᱢ ᱦᱩᱭ ᱞᱮᱱᱟ ᱡᱮ ᱵᱟᱝᱢᱟ ᱠᱷᱟᱨᱩᱴᱟ ᱥᱚᱨᱮᱱ, ᱡᱟᱦᱟᱸᱭ ᱫᱚ ᱦᱟᱸᱜ ᱡᱩᱲᱤ ᱨᱮᱱ ᱠᱷᱟᱨᱩᱴᱟ ᱥᱚᱨᱮᱱ, ᱩᱱᱠᱩ ᱴᱷᱮᱱ ᱥᱮᱱ ᱠᱟᱛᱮ ᱩᱱᱠᱩ ᱠᱚ ᱫᱩᱲᱩᱵ ᱞᱮᱱᱟ, ᱯᱟᱨᱜᱟᱱᱟ ᱨᱮᱱ ᱥᱟᱯᱟᱵ ᱛᱤ ᱟᱨ ᱩᱱᱤ ᱠᱷᱟᱨᱩᱴᱟ ᱥᱚᱨᱮᱱ ᱞᱟᱹᱭᱛᱮ, ᱟᱨ ᱚᱸᱰᱮ ᱠᱚ ᱜᱟᱞᱢᱟᱨᱟᱣ ᱜᱚᱴᱟ ᱞᱮᱫᱟ ᱢᱤᱫ ᱵᱟᱨ ᱢᱟᱹᱡᱷᱤ ᱛᱮ, ᱵᱟᱝᱢᱟ ᱱᱩᱠᱤᱱ ᱫᱚ ᱵᱟᱯᱞᱟ ᱠᱟᱛᱮ ᱥᱟᱶᱛᱟ ᱨᱮᱵᱚᱱ ᱥᱟᱵ ᱨᱟᱠᱟᱵ ᱠᱟᱹᱠᱤᱱᱟ᱾ ᱟᱨ ᱠᱷᱟᱨᱩᱴᱟ ᱥᱚᱨᱮᱱ 15,000 ᱴᱟᱠᱟ ᱟᱨ ᱟᱠᱚ ᱡᱟᱦᱟᱸᱭ ᱥᱟᱯᱟᱵ ᱛᱤ ᱠᱚ ᱦᱮᱱᱟᱜ ᱠᱚᱣᱟ ᱩᱱᱠᱩ 44,000 ᱴᱟᱠᱟ ᱞᱟᱹᱭ ᱠᱟᱛᱮ, ᱟᱨ ᱩᱱᱤ ᱠᱚᱲᱟ ᱜᱤᱫᱟᱹᱨ ᱢᱟᱞᱠᱟᱨ ᱡᱟᱦᱟᱸᱭ ᱫᱚ ᱥᱟᱶᱛᱟ ᱨᱮ ᱵᱟᱯᱞᱟ ᱵᱤᱦᱟᱹ ᱠᱟᱛᱮ ᱥᱟᱵ ᱨᱟᱠᱟᱵ ᱨᱮᱭᱟᱜ ᱟᱨᱫᱟᱥ ᱮ ᱜᱤᱰᱤ ᱞᱮᱫ ᱩᱱᱤ ᱢᱟᱨᱮ ᱯᱟᱨᱜᱟᱱᱟ ᱴᱷᱮᱱ, ᱩᱱᱨᱮ ᱩᱱᱤ ᱫᱚᱠᱚ ᱢᱮᱛᱟ ᱫᱮᱭᱟ, "ᱟᱢ ᱫᱚ ᱱᱤᱱᱟᱹᱜ ᱪᱟᱣᱞᱮ, ᱩᱢᱩᱠ ᱪᱟᱣᱞᱮ, ᱱᱤᱱᱟᱹᱜ ᱠᱷᱟᱹᱥᱤ, ᱱᱤᱱᱟᱹᱜ ᱩᱢᱩᱠ ᱛᱩᱥᱩᱠ ᱡᱚᱜᱟᱲ ᱡᱚᱱᱛᱨᱚᱭ ᱢᱮ, ᱢᱤᱫᱴᱟᱝ ᱵᱟᱯᱞᱟ ᱵᱤᱦᱟᱹ ᱞᱮᱠᱷᱟᱱ ᱢᱤᱫᱴᱟᱝ ᱵᱷᱚᱡᱽ ᱞᱟᱜᱟᱜᱼᱟ, ᱚᱱᱟ ᱵᱷᱚᱡᱽ ᱨᱮᱭᱟᱜ ᱚᱱᱩᱥᱴᱷᱟᱱ ᱢᱮ, ᱟᱞᱮ 22/3/2024 ᱨᱮ", ᱵᱟ ᱰᱮᱴ ᱦᱟᱸᱜ ᱥᱚᱴᱷᱤᱠ ᱵᱟᱹᱞᱤᱧ ᱢᱮᱱᱫᱟ, ᱵᱟᱠᱷᱟᱱ ᱟᱵᱮᱱᱟᱜ ᱢᱮᱥᱮᱡᱽ ᱛᱟᱞᱟᱛᱮ ᱢᱤᱫᱴᱟᱝ ᱵᱷᱩᱞ ᱪᱟᱞᱟᱜᱼᱟ ᱡᱮ ᱥᱚᱴᱷᱤᱠ ᱰᱮᱴ ᱫᱚ ᱵᱟᱭ ᱞᱟᱹᱭᱫᱟ, ᱟᱹᱞᱤᱧ ᱴᱷᱮᱱ ᱪᱤᱴᱷᱤ ᱥᱟᱠᱟᱢ ᱱᱤᱛᱚᱜ ᱵᱟᱹᱱᱩᱜᱼᱟ᱾ ᱚᱱᱟ ᱠᱟᱛᱷᱟ ᱠᱤᱱᱛᱩ ᱚᱲᱮ ᱚᱲᱯᱟᱛ ᱵᱟᱲᱟᱭ ᱧᱟᱢ ᱮᱱᱟ᱾ ᱩᱱᱨᱮ ᱟᱞᱮ ᱫᱚ ᱱᱚᱣᱟ ᱠᱟᱹᱢᱤ ᱞᱮ ᱡᱟᱸᱜᱮ ᱫᱟᱨᱟᱢ ᱠᱮᱫᱟ, ᱪᱮᱫᱟᱜ ᱥᱮ ᱩᱱ ᱨᱮᱜᱮ, 2023 ᱨᱮᱜᱮ ᱟᱥᱟᱲ ᱵᱚᱸᱜᱟ ᱨᱮ ᱥᱟᱱᱟᱢ ᱢᱟᱹᱡᱷᱤ ᱠᱚᱛᱮ ᱱᱚᱣᱟ ᱜᱟᱞᱢᱟᱨᱟᱣ ᱜᱚᱴᱟ ᱦᱩᱭ ᱞᱮᱱᱟ ᱡᱮ ᱱᱚᱣᱟ ᱵᱟᱯᱞᱟ ᱫᱚ ᱠᱚᱵᱚ ᱵᱟᱝ ᱦᱩᱭᱩᱜᱼᱟ, ᱥᱟᱶᱛᱟ ᱥᱮᱨᱣᱟ ᱨᱮ ᱱᱚᱝᱠᱟ ᱯᱟᱹᱨᱤᱥ ᱯᱟᱹᱨᱤᱥ ᱡᱩᱨᱤ ᱡᱚᱛᱟ ᱨᱮᱭᱟᱜ ᱴᱷᱟᱶ ᱫᱚ ᱵᱟᱹᱱᱩᱜᱼᱟ᱾ ᱱᱩᱠᱤᱱ ᱫᱚ ᱥᱮᱨᱣᱟ ᱠᱤᱱ ᱥᱚᱞᱚᱢ ᱞᱚᱴᱚᱢ ᱠᱟᱫᱟ, ᱱᱩᱠᱤᱱ ᱵᱟᱫ ᱠᱟᱛᱮ ᱜᱟᱨᱡᱮᱱ ᱵᱚᱱ ᱥᱟᱵ ᱨᱟᱠᱟᱵ ᱠᱤᱱᱟ᱾ ᱱᱚᱣᱟ ᱩᱱᱤ ᱯᱟᱨᱜᱟᱱᱟ ᱦᱚᱸ ᱦᱮᱸ ᱦᱩᱢᱟᱱ ᱠᱟᱛᱮ ᱢᱮᱱᱫᱟ, "ᱴᱷᱤᱠ ᱟᱪᱷᱮ, ᱵᱩᱲᱦᱤᱰᱤ ᱢᱟᱹᱡᱷᱤ ᱵᱟᱵᱟ, ᱟᱢ ᱛᱤᱥ ᱟᱞᱮᱢ ᱰᱟᱠᱟᱭᱮᱫ ᱞᱮᱭᱟ, ᱟᱢ ᱱᱚᱣᱟ ᱞᱮ ᱵᱤᱪᱟᱹᱨᱟ᱾" ᱢᱮᱱᱠᱷᱟᱱ ᱯᱚᱨᱮᱛᱮ ᱱᱩᱭ ᱢᱟᱨᱮ ᱯᱟᱨᱜᱟᱱᱟ ᱵᱟᱣᱨᱤᱫᱟᱥ ᱢᱟᱱᱰᱤ ᱟᱡ ᱨᱮᱱ ᱥᱟᱯᱟᱵ ᱛᱤ ᱠᱚ ᱞᱟᱹᱭᱛᱮ ᱱᱚᱣᱟ ᱵᱟᱯᱞᱟ ᱠᱟᱹᱢᱤ ᱦᱚᱨᱟ ᱵᱤᱱᱟ ᱵᱤᱪᱟᱹᱨ ᱛᱮ ᱥᱟᱱᱟᱢ ᱢᱟᱹᱡᱷᱤ ᱠᱚ ᱵᱟᱝ ᱞᱟᱹᱭ ᱠᱟᱛᱮ ᱥᱟᱹᱦᱤ ᱡᱩᱦᱤ ᱨᱮᱭᱟᱜ ᱮ ᱨᱤᱠᱟᱹ ᱞᱮᱫᱟ᱾ ᱩᱱᱨᱮ ᱟᱞᱮ ᱱᱚᱣᱟ ᱠᱤᱪᱷᱩ ᱠᱟᱴᱟᱰᱤ ᱨᱮᱱ, ᱱᱚᱣᱟ 12 ᱠᱷᱟᱱᱤ ᱨᱮᱱ ᱥᱟᱱᱟᱢ ᱦᱩᱞᱜᱟᱹᱨᱤᱭᱟᱹ ᱠᱚ ᱞᱟᱹᱭᱛᱮ ᱱᱚᱣᱟ ᱚᱴᱠᱟ ᱨᱮᱭᱟᱜ ᱞᱮ ᱪᱮᱥᱴᱟ ᱠᱮᱫᱟ᱾ ᱚᱴᱠᱟ ᱠᱟᱛᱮ ᱟᱞᱮ ᱯᱩᱯᱩᱱ ᱛᱮᱠᱷᱟᱨ ᱢᱟᱹᱡᱷᱤ, ᱩᱱᱤ ᱯᱟᱨᱜᱟᱱᱟ ᱵᱟᱵᱟ ᱞᱮ ᱪᱤᱴᱷᱤᱭᱟᱫᱮ ᱛᱟᱦᱮᱸᱫ ᱱᱚᱣᱟ ᱱᱮᱦᱚᱨ ᱞᱟᱹᱭᱛᱮ ᱡᱮ, ᱯᱟᱨᱜᱟᱱᱟ ᱵᱟᱵᱟ, ᱟᱵᱚ ᱡᱟᱦᱟᱸ ᱵᱚᱱ ᱜᱟᱞᱢᱟᱨᱟᱣ ᱞᱮᱫ ᱫᱚ ᱵᱩᱲᱦᱤᱰᱤ ᱟᱹᱛᱩ ᱨᱮ, ᱡᱮ ᱱᱚᱣᱟ ᱫᱚ ᱩᱱᱠᱤᱱ ᱫᱚ ᱥᱟᱞᱟ ᱥᱟᱯᱷᱟ ᱫᱚ ᱵᱟᱭ ᱜᱟᱱᱚᱜᱼᱟ, ᱩᱱᱠᱤᱱ ᱫᱚ ᱥᱚᱢᱟᱡᱽ ᱠᱤᱱ ᱥᱚᱞᱚᱢ ᱞᱚᱴᱚᱢ ᱟᱠᱟᱫᱟ, ᱠᱟᱡᱮ ᱟᱢ ᱫᱚ ᱱᱚᱰᱮ ᱦᱮᱡ ᱠᱟᱛᱮ ᱠᱚᱭᱯᱷᱚᱛ ᱮᱢ ᱢᱮ ᱡᱮ ᱛᱤᱱᱟᱹᱜ ᱢᱟᱹᱡᱷᱤ ᱠᱚᱣᱟᱜ ᱜᱚᱲᱚ ᱛᱮ ᱟᱨ ᱟᱢᱨᱮᱱ ᱚᱠᱚᱭ ᱥᱟᱯᱟᱵ ᱛᱤ ᱠᱚ ᱞᱟᱹᱭᱛᱮ ᱱᱚᱣᱟ ᱡᱟᱦᱟᱸ ᱥᱮᱨᱣᱟ ᱨᱮᱫᱚ ᱵᱟᱹᱱᱩᱜᱼᱟ, ᱡᱟᱦᱟᱸ ᱫᱚ ᱯᱟᱹᱨᱤᱥ ᱯᱟᱹᱨᱤᱥ ᱥᱟᱵ ᱨᱟᱠᱟᱵ ᱫᱚ ᱛᱤᱥᱚᱜ ᱵᱟᱝ ᱜᱟᱱᱚᱜᱼᱟ, ᱱᱚᱣᱟ ᱠᱟᱹᱢᱤ ᱦᱚᱨᱟ ᱩᱱ ᱨᱮᱜᱮ ᱵᱚᱱ ᱥᱤᱫᱽᱫᱷᱟᱱᱛᱚ ᱞᱮᱫᱟ, ᱢᱮᱱᱠᱷᱟᱱ ᱚᱱᱟ ᱚᱵᱚᱦᱮᱞᱟ ᱠᱟᱛᱮ ᱟᱢ ᱱᱚᱣᱟ ᱠᱟᱹᱢᱤ ᱪᱤᱠᱟᱹᱛᱮᱢ ᱥᱟᱹᱦᱤ ᱡᱩᱦᱤᱭᱮᱫᱟ? ᱱᱚᱣᱟ ᱵᱟᱠᱷᱨᱟ ᱛᱮ ᱟᱞᱮ ᱢᱟᱨᱮ ᱯᱟᱨᱜᱟᱱᱟ ᱯᱩᱱ ᱫᱷᱟᱣ ᱯᱩᱱ ᱫᱷᱟᱣ ᱞᱮ ᱪᱤᱴᱷᱤᱭᱟᱫᱮᱭᱟ, ᱢᱮᱱᱠᱷᱟᱱ ᱢᱤᱫᱴᱟᱝ ᱦᱚᱸ ᱫᱩᱯᱲᱩᱵ ᱨᱮ ᱩᱱᱤ ᱵᱟᱭ ᱥᱮᱴᱮᱨ ᱞᱮᱱᱟ᱾ ᱠᱟᱡᱮ ᱟᱞᱮ ᱞᱮ ᱪᱤᱱᱛᱟ ᱵᱷᱟᱵᱽᱱᱟ ᱠᱮᱫᱟ, ᱛᱟᱦᱚᱞᱮ ᱠᱤ ᱵᱩᱲᱦᱤᱰᱤ ᱟᱹᱛᱩ ᱨᱮᱭᱟᱜ ᱡᱟᱦᱟᱸ ᱥᱮᱸᱜᱮᱞ ᱫᱚ ᱫᱤᱥᱚᱢ ᱨᱮ ᱯᱟᱥᱱᱟᱜ ᱠᱟᱱ, ᱱᱚᱝᱠᱟ ᱜᱮᱵᱚᱱ ᱚᱵᱚᱦᱮᱞᱟ ᱵᱚᱱ ᱫᱚᱦᱚ ᱠᱟᱜᱼᱟ? ᱵᱟᱝ, ᱛᱟᱦᱚᱞᱮ ᱵᱩᱲᱦᱤᱰᱤ ᱟᱹᱛᱩ ᱫᱚ ᱥᱟᱞᱟ ᱥᱟᱯᱷᱟ ᱦᱩᱭᱩᱜᱼᱟ᱾ ᱩᱱᱨᱮ ᱟᱞᱮ ᱞᱮ ᱜᱟᱞᱢᱟᱨᱟᱣ ᱜᱚᱴᱟ ᱠᱮᱫᱟ, ᱩᱱᱨᱮ ᱟᱞᱮ ᱞᱮ ᱜᱟᱹᱰᱤ ᱠᱮᱫᱟ, ᱟᱨ ᱜᱚᱴᱟᱭ ᱵᱟᱨᱚᱠᱷᱟᱱᱤ ᱨᱮᱱ ᱢᱟᱹᱡᱷᱤ, ᱢᱟᱹᱡᱷᱤ ᱦᱚᱯᱚᱱ ᱠᱚ, ᱫᱤᱥᱩᱣᱟ ᱠᱚ ᱱᱚᱣᱟ ᱠᱮᱱᱵᱷᱟᱥ ᱠᱟᱛᱮ ᱞᱮ ᱵᱟᱲᱟᱭ ᱦᱚᱪᱚ ᱠᱮᱫ ᱠᱚᱣᱟ ᱡᱮ ᱵᱩᱲᱦᱤᱰᱤ ᱟᱹᱛᱩ ᱨᱮ ᱯᱟᱹᱨᱤᱥ ᱯᱟᱹᱨᱤᱥ ᱠᱤᱱ ᱡᱩᱨᱤ ᱡᱚᱛᱟ ᱟᱠᱟᱱ ᱠᱷᱟᱹᱛᱤᱨ ᱛᱮ ᱥᱚᱢᱟᱡᱽ ᱪᱮᱛᱟᱱ ᱢᱤᱫᱴᱟᱝ ᱵᱮᱵᱟᱹᱲᱤᱡ ᱚᱨᱥᱚᱝ ᱦᱮᱡ ᱟᱠᱟᱱᱟ᱾ ᱱᱚᱣᱟ ᱚᱨᱥᱚᱝ ᱠᱚ ᱧᱮᱞ ᱫᱟᱨᱟᱢ, ᱡᱟᱸᱜᱮ ᱫᱟᱨᱟᱢ ᱞᱟᱹᱜᱤᱫ ᱛᱮ ᱥᱟᱱᱟᱢ ᱢᱟᱹᱡᱷᱤ ᱠᱚ, ᱢᱟᱹᱡᱷᱤ ᱦᱚᱯᱚᱱ ᱠᱚ, ᱫᱤᱥᱩᱣᱟ ᱠᱚ ᱫᱩ ᱫᱮᱞᱟ ᱠᱟᱛᱮ ᱫᱮᱞᱟ ᱠᱟᱴᱟᱰᱤ ᱦᱟᱴ ᱰᱟᱹᱦᱤ ᱨᱮᱵᱚᱱ ᱜᱟᱞᱢᱟᱨᱟᱣ ᱜᱚᱴᱟᱭᱟ᱾ ᱟᱨ ᱛᱤᱦᱤᱧ ᱡᱩᱫᱤ ᱯᱟᱨᱜᱟᱱᱟ ᱵᱟᱵᱟ ᱵᱟᱹᱣᱨᱤᱫᱟᱥ ᱢᱟᱱᱰᱤ ᱡᱩᱫᱤ ᱵᱟᱭ ᱥᱮᱴᱮᱨᱚᱜᱼᱟ, ᱮᱸᱰᱮᱠᱷᱟᱱ ᱚᱸᱰᱮ ᱜᱮ ᱥᱤᱫᱽᱫᱷᱟᱱᱛᱚ ᱵᱚᱱ ᱦᱟᱛᱟᱭᱟ, ᱟᱵᱚ ᱫᱚ ᱢᱤᱫᱴᱟᱝ ᱱᱟᱣᱟ ᱯᱟᱨᱜᱟᱱᱟ ᱵᱟᱪᱷᱟ ᱞᱟᱜᱟᱣ ᱵᱚᱱᱟ ᱥᱟᱱᱟᱢ ᱢᱟᱹᱡᱷᱤ ᱠᱚᱣᱟᱜ ᱜᱚᱲᱚ ᱜᱚᱯᱚᱲᱚ ᱛᱮ, ᱟᱨ ᱱᱚᱣᱟ ᱵᱩᱲᱦᱤᱰᱤ ᱟᱹᱛᱩ ᱨᱮᱭᱟᱜ ᱠᱟᱹᱢᱤ ᱫᱚᱵᱚᱱ ᱥᱟᱹᱦᱤ ᱡᱩᱦᱤᱭᱟ᱾ ᱩᱱᱨᱮ ᱵᱟᱭ ᱦᱮᱡ ᱞᱮᱱ ᱨᱮ, ᱩᱱᱨᱮ ᱟᱞᱮ ᱱᱟᱣᱟ ᱯᱟᱨᱜᱟᱱᱟ ᱞᱮ ᱵᱟᱪᱷᱱᱟᱣ ᱠᱮᱫᱮᱭᱟ᱾ ᱩᱱᱨᱮ ᱥᱟᱱᱟᱢ ᱢᱟᱹᱡᱷᱤ ᱠᱚᱣᱟᱜ ᱩᱢᱩᱞ ᱛᱮ ᱱᱩᱭ ᱦᱟᱡᱟᱨᱤ ᱥᱚᱨᱮᱱ ᱜᱳᱵᱤᱱᱫᱚᱯᱩᱨ ᱨᱮᱱ ᱯᱟᱨᱜᱟᱱᱟ ᱞᱮᱠᱟᱛᱮ ᱪᱷᱟᱹᱴᱭᱟᱹᱨ ᱮᱱᱟᱭ᱾ ᱟᱨ ᱛᱟᱨᱯᱚᱨᱮ ᱟᱞᱮ ᱴᱷᱮᱱ ᱱᱚᱣᱟ ᱵᱩᱲᱦᱤᱰᱤ ᱟᱹᱛᱩ ᱢᱟᱹᱡᱷᱤ ᱵᱟᱵᱟ ᱟᱨ ᱩᱱᱤ ᱠᱩᱲᱤ ᱜᱤᱫᱟᱹᱨ ᱟᱯᱟᱛ ᱪᱤᱴᱷᱤ ᱛᱟᱞᱟᱛᱮ ᱨᱟᱜ ᱨᱚᱲ ᱠᱮᱫᱟ ᱡᱮ ᱤᱧᱟᱹᱜ ᱫᱚ ᱵᱷᱩᱞ ᱦᱩᱭ ᱠᱟᱱᱟ, ᱠᱟᱹᱭ ᱦᱩᱭ ᱠᱟᱱᱟ᱾ ᱢᱟᱹᱡᱷᱤ ᱵᱟᱵᱟᱭ ᱢᱮᱱᱫᱟ, ᱤᱧᱟᱹᱜ ᱥᱤᱢᱟ ᱥᱟᱲᱮ ᱨᱟᱲᱟ ᱠᱟᱹᱛᱤᱧ ᱯᱮ, ᱤᱧ ᱫᱚ ᱟᱫᱟᱱ ᱯᱨᱚᱫᱟᱱ ᱵᱚᱱᱫᱚ ᱟᱠᱟᱱ ᱛᱤᱧᱟᱹ, ᱤᱧ ᱨᱮᱱ ᱵᱚᱸᱜᱟ ᱵᱩᱨᱩ ᱠᱚ ᱵᱟᱹᱧ ᱫᱮᱵᱟ ᱥᱮᱵᱟ ᱫᱟᱲᱮᱭᱟᱠᱚ ᱠᱟᱱᱟ, ᱤᱧ ᱫᱚ ᱚᱱᱟ ᱥᱤᱢᱟ ᱥᱟᱲᱮ ᱠᱷᱚᱡ ᱫᱚ ᱢᱩᱠᱛᱚ ᱠᱟᱹᱧ ᱯᱮ, ᱥᱟᱞᱟ ᱥᱟᱯᱷᱟ ᱠᱟᱹᱧ ᱯᱮ᱾ ᱥᱟᱶᱛᱮ ᱠᱩᱲᱤ ᱜᱤᱫᱟᱹᱨ ᱟᱯᱟᱛ ᱦᱚᱸᱭ ᱨᱟᱜ ᱨᱚᱲ ᱠᱮᱫᱟ ᱟᱞᱮᱭᱟᱜ ᱪᱤᱴᱷᱤ ᱛᱟᱞᱟᱛᱮ, ᱟᱭᱟᱜ ᱪᱤᱴᱷᱤ ᱛᱟᱞᱟᱛᱮ ᱯᱟᱨᱜᱟᱱᱟ ᱴᱷᱮᱡ ᱪᱤᱴᱷᱤ ᱮᱢ ᱠᱮᱫᱟ ᱟᱨᱮ ᱨᱟᱜ ᱨᱚᱲ ᱠᱮᱫᱟ, ᱤᱧ ᱦᱚᱸ ᱵᱷᱩᱞ ᱦᱩᱭ ᱠᱟᱱ ᱛᱤᱧᱟᱹ, ᱠᱟᱹᱭ ᱦᱩᱭ ᱠᱟᱱ ᱛᱤᱧᱟᱹ, ᱤᱧ ᱨᱮᱱ ᱠᱩᱲᱤ ᱜᱤᱫᱟᱹᱨ ᱡᱟᱦᱟᱸᱭ ᱠᱟᱹᱭ ᱠᱟᱫᱟ, ᱩᱱᱤ ᱥᱚᱸᱜᱮ ᱤᱧᱟᱹᱜ ᱠᱳᱱᱳ ᱥᱚᱢᱯᱚᱨᱠᱚ ᱵᱟᱹᱱᱩᱜᱼᱟ᱾ ᱛᱤᱦᱤᱧ ᱠᱷᱚᱡ ᱫᱚ ᱩᱱᱤ ᱤᱧᱟᱹᱜ ᱜᱟᱱᱟᱰᱤ ᱠᱷᱚᱱ ᱫᱚᱧ ᱥᱟᱦᱟ ᱠᱟᱭᱟ᱾ ᱮᱱᱛᱮ ᱨᱮᱦᱚᱸ ᱤᱧ ᱫᱚ ᱱᱚᱣᱟ ᱥᱚᱢᱟᱡᱽ ᱨᱮ ᱥᱟᱵ ᱨᱟᱠᱟᱵ ᱠᱟᱹᱧ ᱯᱮ, ᱥᱟᱯᱷᱟ ᱨᱟᱠᱟᱵ ᱠᱟᱹᱧ ᱯᱮ, ᱡᱟᱛᱮ ᱤᱧ ᱨᱮᱱ ᱟᱨᱦᱚᱸ ᱜᱤᱫᱟᱹᱨ ᱯᱤᱫᱟᱹᱨ ᱢᱮᱱᱟᱜ ᱠᱚᱛᱤᱧᱟ, ᱩᱱᱠᱩ ᱞᱟᱹᱭᱛᱮ ᱱᱚᱣᱟ ᱥᱚᱢᱟᱡᱽ ᱨᱮ ᱛᱷᱟᱹᱭ ᱛᱷᱤᱛᱤ ᱠᱟᱛᱮ ᱱᱚᱝᱠᱟᱧ ᱛᱟᱦᱮᱸ ᱫᱟᱲᱮᱭᱟᱜ ᱢᱟ᱾ ᱱᱚᱣᱟ ᱠᱚ ᱡᱚᱠᱷᱚᱱᱮ ᱨᱟᱜ ᱨᱚᱲ ᱠᱮᱫᱟ, ᱩᱱᱨᱮ ᱟᱞᱮ ᱱᱟᱣᱟ ᱯᱟᱨᱜᱟᱱᱟ ᱞᱟᱹᱭᱛᱮ ᱵᱩᱲᱦᱤᱰᱤ ᱟᱹᱛᱩ ᱨᱮ 25ᱥᱟ ᱵᱳᱭᱥᱟᱠᱷ ᱨᱮ ᱥᱟᱞᱟ ᱥᱟᱯᱷᱟ ᱨᱮᱭᱟᱜ ᱠᱟᱹᱢᱤ ᱦᱚᱨᱟ ᱞᱮ ᱮᱛᱚᱦᱚᱵ ᱠᱮᱫᱟ᱾ ᱟᱨ ᱟᱵᱚᱣᱟᱜ ᱥᱮᱨᱣᱟ ᱞᱮᱠᱟᱛᱮ ᱩᱱᱠᱩ ᱚᱲᱟᱜ ᱨᱮᱱ ᱵᱚᱸᱜᱟ ᱵᱩᱨᱩ ᱠᱚ ᱡᱟᱦᱟᱸ ᱢᱟᱱᱚᱛ ᱮᱢ ᱞᱟᱜᱟᱜᱼᱟ, ᱚᱱᱟ ᱞᱮᱠᱟᱛᱮ ᱩᱱᱠᱩ ᱫᱟᱲᱮ ᱠᱤᱨᱤᱧ ᱨᱮᱭᱟᱜ, ᱢᱮᱛᱟᱜ ᱠᱚᱣᱟᱞᱮ ᱱᱩᱠᱩ ᱱᱩᱠᱩ ᱫᱟᱲᱮ ᱠᱚ ᱞᱟᱜᱟᱜᱼᱟ᱾ ᱥᱟᱶᱛᱮ ᱡᱟᱦᱮᱨ ᱛᱷᱟᱱ ᱨᱮᱦᱚᱸ ᱨᱟᱜ ᱨᱚᱲ ᱞᱟᱜᱟᱣ ᱵᱮᱱᱟ, ᱟᱵᱮᱱ ᱡᱟᱦᱮᱨ ᱛᱷᱟᱱ ᱯᱤᱞᱪᱩ ᱦᱟᱲᱟᱢ ᱯᱤᱞᱪᱩ ᱵᱩᱲᱦᱤ ᱢᱟᱨᱟᱝ ᱵᱩᱨᱩ ᱩᱫᱩᱜ ᱥᱮᱨᱣᱟ, ᱫᱷᱚᱨᱚᱢ ᱥᱟᱹᱨᱤ ᱨᱮᱭᱟᱜ ᱥᱮᱨᱣᱟ ᱟᱵᱮᱱ ᱵᱮᱱ ᱥᱚᱞᱚᱢ ᱞᱚᱴᱚᱢ ᱟᱠᱟᱫᱟ, ᱚᱱᱟ ᱥᱚᱞᱚᱢ ᱞᱚᱴᱚᱢ ᱞᱟᱹᱭᱛᱮ ᱱᱟᱭᱠᱮ ᱵᱟᱵᱟ ᱟᱢ ᱡᱟᱦᱮᱨ ᱛᱷᱟᱱ ᱨᱮ ᱤᱠᱟᱹᱢ ᱠᱷᱚᱡᱚᱜᱼᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱫᱷᱚᱨᱚᱢ ᱜᱚᱸᱥᱟᱭ ᱴᱷᱮᱱ ᱟᱢ ᱤᱠᱟᱹᱢ ᱠᱷᱚᱡᱚᱜᱼᱟ᱾ ᱥᱟᱶᱛᱮ ᱚᱸᱰᱮ ᱨᱮᱱ ᱠᱩᱰᱟᱹᱢ ᱱᱟᱭᱠᱮ ᱦᱚᱸᱞᱮ ᱢᱮᱛᱟ ᱫᱮᱭᱟ, ᱟᱢᱟᱜ ᱥᱤᱢᱟᱹ ᱵᱟᱹᱲᱤᱡ ᱟᱠᱟᱱ ᱛᱟᱢᱟ, ᱟᱢᱟᱜ ᱥᱤᱢᱟᱹ ᱦᱚᱸ ᱛᱚᱞ ᱞᱟᱜᱟᱣ ᱢᱮᱭᱟ, ᱡᱟᱛᱮ ᱱᱚᱝᱠᱟᱱᱟᱜ ᱵᱟᱹᱲᱤᱡ ᱚᱨᱥᱚᱝ ᱟᱞᱚ ᱥᱚᱲᱚ ᱵᱚᱲᱚᱜ ᱢᱟ᱾ ᱱᱚᱣᱟ ᱞᱟᱹᱭ ᱛᱮᱦᱚᱸ ᱟᱢ ᱟᱵᱚᱨᱮᱱ ᱡᱟᱦᱟᱸ ᱥᱤᱢᱟᱹ ᱵᱚᱸᱜᱟ ᱠᱚ ᱢᱮᱱᱟᱜ ᱠᱚᱣᱟ, ᱩᱱᱠᱩ ᱠᱚ ᱵᱚᱫᱷᱟ ᱞᱟᱜᱟᱣ ᱢᱮᱭᱟ᱾ ᱱᱚᱣᱟ ᱠᱚ ᱞᱟᱹᱭ ᱠᱟᱛᱮᱫ ᱟᱨ ᱠᱚᱲᱟ ᱜᱤᱫᱟᱹᱨ ᱟᱯᱟᱛ ᱡᱟᱦᱟᱸᱭ ᱫᱚ ᱟᱞᱮ ᱴᱷᱮᱱ ᱥᱚᱢᱟᱡᱽ ᱮ ᱦᱤᱨᱠᱟᱹ ᱟᱠᱟᱫᱟ, ᱥᱚᱢᱟᱡᱽ ᱮ ᱪᱮᱞᱮᱧᱡᱽ ᱟᱠᱟᱫᱮᱭᱟ, ᱟᱞᱮ ᱴᱷᱮᱱ ᱵᱟᱭ ᱨᱟᱜ ᱨᱚᱲ ᱠᱟᱫᱟ, ᱩᱱᱤ ᱟᱞᱮ ᱴᱷᱮᱱ ᱪᱤᱴᱷᱤ ᱥᱟᱠᱟᱢ ᱛᱟᱞᱟ ᱛᱮᱦᱚᱸ ᱥᱟᱵ ᱨᱟᱠᱟᱵ ᱞᱮᱠᱟᱱᱟᱜ ᱱᱚᱝᱠᱟ ᱱᱮᱦᱚᱨ ᱠᱟᱛᱷᱟ ᱠᱚ ᱵᱟᱝ ᱦᱮᱡ ᱞᱮᱱᱛᱮ ᱫᱤᱥᱩᱣᱟᱹ ᱠᱚᱞᱮ ᱵᱤᱪᱟᱹᱨ ᱠᱮᱫᱟ, ᱱᱩᱭ ᱫᱚ ᱛᱟᱦᱚᱞᱮ ᱛᱤᱦᱤᱧ ᱫᱚ ᱥᱚᱢᱟᱡᱽ ᱮᱸᱰᱟᱜ ᱠᱟᱛᱮ ᱟᱡ ᱮᱠᱟᱭ ᱠᱤ ᱛᱟᱦᱮᱸ ᱫᱟᱲᱮᱭᱟᱜᱼᱟᱭ? ᱛᱤᱦᱤᱧ ᱥᱚᱢᱟᱡᱽ ᱮᱸᱰᱟᱜ ᱠᱟᱛᱮ ᱟᱵᱚ ᱴᱷᱮᱱ ᱵᱟᱭ ᱥᱩᱨᱩᱜ ᱠᱟᱱᱟ, ᱛᱟᱦᱚᱞᱮ ᱱᱩᱠᱤᱱ ᱵᱟᱨ ᱦᱚᱲ ᱡᱟᱦᱟᱸᱭ ᱠᱤᱱ ᱨᱟᱜ ᱨᱚᱲ ᱠᱟᱱ, ᱱᱩᱠᱤᱱ ᱫᱚᱵᱚᱱ ᱥᱟᱞᱟ ᱥᱟᱯᱷᱟ ᱨᱟᱠᱟᱵ ᱠᱤᱱᱟ ᱟᱨ ᱩᱱᱤ ᱫᱚ ᱱᱤᱢ ᱰᱷᱟᱹᱣᱨᱟᱹᱜ ᱵᱚᱱ ᱵᱤᱫ ᱟᱭᱟ᱾ ᱚᱱᱟ ᱞᱮᱠᱟᱛᱮ ᱮᱱᱦᱤᱞᱳᱜ ᱥᱟᱞᱟ ᱥᱟᱯᱷᱟ ᱨᱮᱭᱟᱜ ᱠᱟᱹᱢᱤ ᱞᱮ ᱥᱟᱹᱦᱤ ᱡᱩᱦᱤ ᱠᱟᱫᱟ᱾ ᱛᱚ ᱡᱟᱭᱦᱳᱠ, ᱟᱸᱡᱚᱢ ᱥᱟᱸᱜᱮ ᱠᱮᱫᱟ ᱵᱚᱱ, ᱡᱟᱦᱟᱸ ᱫᱚ ᱠᱷᱟᱴᱚ ᱢᱟᱪᱷᱟᱛᱮ ᱨᱮᱦᱚᱸ ᱴᱳᱴᱟᱞ ᱡᱟᱦᱟᱸ ᱵᱤᱥᱚᱭ ᱵᱚᱥᱛᱩ ᱠᱟᱱᱟ ᱵᱩᱲᱦᱤᱰᱤ ᱟᱛᱳ ᱨᱮᱱᱟᱜ᱾ ᱟᱪᱪᱷᱟ, ᱛᱚ ᱜᱚᱢᱠᱮ ᱦᱟᱸᱜ, ᱱᱚᱸᱰᱮ ᱠᱷᱚᱱ ᱤᱧ ᱦᱤᱡᱩᱜ ᱠᱟᱱᱟ, ᱡᱟᱦᱟᱸ ᱱᱩᱭ ᱞᱟᱦᱟᱛᱮᱭ ᱛᱟᱦᱮᱸ ᱠᱟᱱ ᱵᱟᱣᱨᱤᱫᱟᱥ ᱢᱟᱱᱰᱤ, ᱱᱚᱣᱟ ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱵᱟᱵᱟ, ᱱᱩᱭ ᱫᱚ ᱪᱮᱫᱟᱜ ᱯᱮ ᱥᱟᱦᱟ ᱠᱮᱫᱮᱭᱟ? ᱱᱩᱭᱟᱜ ᱥᱟᱦᱟ ᱨᱮᱭᱟᱜ ᱟᱞᱮᱭᱟᱜ ᱫᱚ ᱮᱠᱢᱚᱛ ᱤᱪᱪᱷᱟ ᱵᱟᱝ ᱛᱟᱦᱮᱸ ᱠᱟᱱᱟ, ᱥᱟᱱᱟᱢ ᱢᱟᱹᱡᱷᱤ ᱠᱚᱣᱟᱜ ᱦᱚᱸ ᱥᱮ ᱟᱞᱮ ᱦᱩᱞᱜᱟᱹᱨᱤᱭᱟᱹ ᱠᱚᱣᱟᱜ ᱦᱚᱸ᱾ ᱟᱞᱮᱭᱟᱜ ᱫᱚ ᱩᱱᱤ ᱴᱷᱮᱱ ᱢᱤᱫᱴᱟᱝ ᱜᱮ ᱱᱮᱦᱚᱨ ᱛᱟᱦᱮᱸ ᱠᱟᱱᱟ, ᱟᱵᱚ ᱡᱟᱦᱟᱸ ᱵᱩᱲᱦᱤᱰᱤ ᱟᱹᱛᱩ ᱨᱮ 2023 ᱨᱮ ᱡᱟᱦᱟᱸ ᱵᱚᱱ ᱜᱟᱞᱢᱟᱨᱟᱣ ᱞᱮᱫᱟ ᱡᱮ ᱱᱩᱠᱤᱱ ᱯᱟᱹᱨᱤᱥ ᱯᱟᱹᱨᱤᱥ ᱫᱚ ᱡᱩᱨᱤ ᱡᱚᱛᱟ ᱫᱚ ᱮᱠᱟᱞ ᱜᱮ ᱵᱟᱝ ᱜᱟᱱᱚᱜᱼᱟ, ᱡᱟᱦᱟᱸ ᱫᱚ ᱟᱵᱚᱣᱟᱜ ᱥᱚᱢᱟᱡᱽ ᱨᱮ ᱵᱟᱹᱱᱩᱜᱼᱟ, ᱚᱱᱟ ᱠᱟᱹᱢᱤ ᱦᱚᱨᱟ ᱠᱤᱱᱛᱩ ᱩᱱ ᱨᱮᱜᱮ ᱡᱚᱠᱷᱚᱱ ᱵᱚᱱ ᱠᱷᱚᱱᱰᱚᱱ ᱟᱠᱟᱫᱟ, ᱚᱱᱟ ᱵᱟᱫ ᱠᱟᱛᱮ ᱱᱩᱭ ᱯᱟᱨᱜᱟᱱᱟ ᱟᱵᱟᱨ ᱟᱡ ᱨᱮᱱ ᱠᱳᱴᱤ ᱥᱟᱯᱟᱵ ᱛᱤ ᱠᱚ ᱞᱟᱹᱭᱛᱮ ᱪᱮᱫᱟᱜ ᱱᱚᱣᱟ ᱵᱟᱯᱞᱟ ᱠᱟᱹᱢᱤ ᱦᱚᱨᱟᱭ ᱥᱟᱹᱦᱤ ᱡᱩᱦᱤᱭᱟ? ᱟᱨ ᱱᱚᱣᱟ ᱫᱤᱱ ᱠᱚ ᱫᱤᱱ ᱠᱷᱮᱱ ᱠᱚ ᱜᱚᱴᱟ ᱩᱛᱟᱹᱨ ᱞᱮᱫᱟ, ᱱᱚᱣᱟ ᱵᱟᱯᱞᱟ ᱠᱟᱹᱢᱤ ᱠᱚ ᱥᱟᱨ ᱥᱟᱹᱜᱩᱱ ᱨᱮᱭᱟᱜ ᱠᱚ ᱨᱤᱠᱟᱹ ᱞᱮᱫᱟ᱾ ᱱᱤᱦᱟᱹᱛ ᱟᱞᱮ ᱦᱩᱞᱜᱟᱹᱨᱤᱭᱟᱹ ᱠᱚ ᱡᱩᱫᱤ ᱱᱚᱣᱟ ᱵᱟᱨᱚᱠᱷᱟᱱᱤ ᱨᱮᱱ ᱵᱟᱞᱮ ᱨᱟᱠᱟᱵ ᱠᱚᱜᱼᱟ, ᱛᱟᱦᱚᱞᱮ ᱠᱷᱟᱱ ᱱᱚᱣᱟ ᱫᱚ ᱵᱟᱝ ᱚᱴᱠᱟ ᱠᱚᱜᱼᱟ᱾ ᱟᱫᱚ ᱚᱴᱠᱟ ᱥᱟᱶᱛᱮ ᱟᱞᱮ ᱞᱮ ᱱᱮᱦᱚᱨ ᱠᱮᱫᱮᱭᱟ, ᱟᱢ ᱦᱮᱡ ᱠᱟᱛᱮ ᱠᱚᱭᱯᱷᱚᱛ ᱮᱢ ᱢᱮ, ᱚᱲᱮ ᱚᱲᱯᱟᱛ ᱟᱞᱮ ᱞᱟᱹᱭ ᱟᱞᱮ ᱢᱮ, ᱚᱠᱚᱭ ᱚᱠᱚᱭ ᱢᱟᱹᱡᱷᱤ ᱱᱚᱣᱟ ᱨᱮ ᱜᱚᱲᱚ ᱦᱮᱱᱟᱜ ᱠᱚᱣᱟ ᱟᱨ ᱪᱮᱫ ᱞᱟᱹᱜᱤᱫ ᱱᱚᱝᱠᱟᱱᱟᱜ ᱵᱟᱹᱲᱤᱡ ᱠᱟᱹᱢᱤ ᱫᱚ ᱟᱢᱮᱢ ᱥᱚᱢᱚᱨᱛᱷᱚᱱ ᱮᱫᱟ? ᱱᱚᱣᱟ ᱞᱟᱹᱭᱛᱮ ᱟᱞᱮ ᱫᱚ ᱠᱚᱭᱯᱷᱚᱛ ᱮᱢ ᱞᱮ ᱦᱚᱦᱚᱣᱟᱫᱮ ᱛᱟᱦᱮᱸᱫ᱾ ᱟᱞᱮ ᱫᱚ ᱚᱪᱚᱜ ᱨᱮᱭᱟᱜ ᱛᱚ ᱠᱚᱵᱚ ᱵᱟᱞᱮ ᱪᱤᱴᱷᱤ ᱠᱟᱫᱟ᱾ ᱟᱞᱮ ᱴᱷᱮᱱ ᱪᱤᱴᱷᱤ ᱢᱮᱱᱟᱜᱼᱟ, ᱱᱚᱜᱼᱚᱭ ᱯᱨᱚᱢᱟᱱ ᱥᱚᱦᱚᱠᱟᱨᱮ ᱟᱵᱮᱱ ᱵᱮᱱ ᱧᱮᱞ ᱫᱟᱲᱮᱭᱟᱜᱼᱟ᱾ ᱯᱨᱚᱛᱛᱮᱠᱴᱟ ᱪᱤᱴᱷᱤ ᱨᱮ ᱚᱠᱟ ᱴᱷᱮᱱ ᱜᱮ ᱠᱤ ᱚᱞ ᱦᱮᱱᱟᱜᱼᱟ ᱡᱮ ᱢᱟᱹᱡᱷᱤ ᱯᱟᱨᱜᱟᱱᱟ ᱟᱢᱞᱮ, ᱵᱟᱣᱨᱤᱫᱟᱥ ᱢᱟᱱᱰᱤ ᱟᱢᱞᱮ ᱚᱪᱚᱜᱮᱫ ᱢᱮᱭᱟ ᱢᱮᱱᱛᱮ? ᱱᱚᱣᱟ ᱨᱮ ᱥᱩᱫᱷᱩ ᱱᱚᱣᱟ ᱢᱮᱱᱟᱜᱼᱟ, ᱪᱮᱫᱟᱜ ᱱᱚᱝᱠᱟᱱᱟᱜ ᱵᱮᱵᱟᱹᱲᱤᱡ ᱠᱟᱹᱢᱤ ᱦᱚᱨᱟ ᱨᱮ ᱟᱢ ᱥᱟᱯᱟᱵ ᱛᱤ ᱠᱚ ᱞᱟᱹᱭᱛᱮ ᱱᱚᱣᱟ ᱜᱟᱞᱢᱟᱨᱟᱣ ᱥᱟᱹᱦᱤ ᱡᱩᱦᱤᱭᱮᱫᱟ? ᱱᱚᱣᱟ ᱨᱮ ᱠᱚᱭᱯᱷᱚᱛ ᱮᱢ ᱢᱮ᱾ ᱩᱱᱤ ᱠᱚᱭᱯᱷᱚᱛᱮ ᱮᱢ ᱠᱮᱭᱟ᱾ ᱟᱨ ᱡᱩᱫᱤ ᱢᱮᱱ ᱠᱮᱭᱟ, "ᱵᱟᱝ, ᱱᱚᱣᱟ ᱠᱟᱹᱢᱤ ᱫᱚ ᱡᱟᱭ ᱵᱟᱦᱩᱠ ᱤᱧᱟᱹᱜ ᱵᱷᱩᱞ ᱦᱩᱭ ᱠᱟᱱᱟ, ᱱᱚᱣᱟ ᱠᱟᱹᱢᱤ ᱫᱚ ᱟᱵᱚᱣᱟᱜ ᱥᱮᱨᱣᱟ ᱨᱮ ᱵᱟᱹᱱᱩᱜᱼᱟ, ᱡᱟᱦᱟᱸ ᱞᱮᱠᱟ ᱠᱟᱛᱮ ᱜᱤᱧ ᱞᱟᱦᱟ ᱞᱮᱫ, ᱛᱤᱦᱤᱧ ᱠᱷᱚᱡ ᱫᱚ ᱱᱚᱣᱟ ᱠᱟᱹᱢᱤ ᱤᱧ ᱚᱴᱠᱟᱭ ᱫᱟᱹᱧ, ᱠᱷᱚᱱᱰᱚᱱ ᱫᱟᱹᱧ, ᱢᱤᱫ ᱫᱷᱟᱣ ᱤᱠᱟᱹ ᱠᱟᱹᱧ ᱯᱮ", ᱟᱞᱮ ᱛᱚ ᱯᱟᱨᱜᱟᱱᱟ ᱚᱪᱚᱜ ᱨᱮᱭᱟᱜ ᱠᱟᱛᱷᱟ ᱵᱟᱞᱮ ᱢᱮᱱ ᱞᱮᱫᱟ᱾ ᱠᱟᱡᱮ ᱱᱩᱭ ᱦᱮᱡ ᱠᱟᱛᱮ ᱤᱠᱟᱹ ᱫᱚ ᱵᱟᱝ, ᱟᱡ ᱠᱚᱭᱯᱷᱚᱛ ᱵᱟᱭ ᱮᱢ ᱞᱮᱫᱟ᱾ ᱟᱞᱮ ᱜᱮ ᱵᱟᱨᱮᱠ ᱯᱨᱚᱥᱱᱚ ᱠᱮᱫ ᱞᱮ, "ᱟᱯᱮ ᱫᱚ ᱪᱤᱞᱤ ᱠᱟᱱᱟ ᱯᱮ? ᱟᱯᱮ ᱤᱧ ᱦᱚᱦᱚ ᱟᱹᱱᱤᱡ ᱫᱚ ᱚᱠᱚᱭ ᱠᱟᱱᱟ ᱯᱮ? ᱟᱯᱮ ᱫᱚ ᱢᱟᱹᱡᱷᱤ ᱦᱚᱯᱚᱱ ᱠᱟᱱᱟ ᱯᱮ, ᱢᱟᱹᱡᱷᱤ ᱦᱚᱯᱚᱱ ᱠᱚᱣᱟᱜ ᱛᱚ ᱦᱚᱦᱚ ᱨᱮ ᱟᱹᱭᱫᱟᱹᱨ ᱵᱟᱹᱱᱩᱜᱼᱟ᱾" ᱢᱮᱱᱠᱷᱟᱱ ᱤᱧᱤᱧ ᱢᱮᱱᱟ, ᱢᱟᱹᱡᱷᱤ ᱠᱚ ᱞᱟᱹᱭ ᱛᱮᱜᱮ ᱛᱚ ᱯᱟᱨᱜᱟᱱᱟ, ᱥᱮ ᱯᱟᱨᱜᱟᱱᱟ ᱞᱟᱹᱭᱛᱮ ᱢᱟᱹᱡᱷᱤ? ᱢᱟᱹᱡᱷᱤ ᱠᱚ ᱞᱟᱹᱭᱛᱮ ᱯᱟᱨᱜᱟᱱᱟ᱾ ᱛᱟᱦᱚᱞᱮ ᱛᱤᱦᱤᱧ ᱢᱟᱹᱡᱷᱤ ᱠᱚ ᱮᱸᱰᱟᱜ ᱠᱟᱛᱮ ᱱᱚᱝᱠᱟᱱᱟᱜ ᱠᱟᱹᱢᱤ ᱦᱚᱨᱟ ᱪᱮᱫᱟᱜ ᱮ ᱞᱟᱦᱟᱭᱮᱫᱟ? ᱟᱞᱮ ᱢᱟᱹᱡᱷᱤ ᱦᱚᱯᱚᱱ ᱠᱚᱣᱟᱜ ᱦᱚᱸ ᱠᱤ ᱨᱚᱲ ᱨᱮᱭᱟᱜ ᱟᱹᱭᱫᱟᱹᱨ ᱵᱟᱹᱱᱩᱜ ᱛᱟᱞᱮᱭᱟ? ᱟᱞᱮ ᱦᱚᱸ ᱛᱚ ᱵᱮᱵᱟᱹᱲᱤᱡ ᱧᱮᱞ ᱨᱮᱭᱟᱜ ᱫᱚ ᱩᱱᱟᱹᱜ ᱜᱮ ᱚᱫᱷᱤᱠᱟᱨ ᱦᱮᱱᱟᱜᱼᱟ, ᱡᱟᱦᱟᱸ ᱛᱤᱱᱟᱹᱜ ᱯᱟᱨᱜᱟᱱᱟ ᱦᱟᱸᱜ, ᱡᱟᱦᱟᱸ ᱛᱤᱱᱟᱹᱜ ᱢᱟᱹᱡᱷᱤᱭᱟ᱾ ᱠᱟᱡᱮ ᱟᱞᱮ ᱩᱱᱤ ᱴᱷᱮᱡ ᱫᱚᱞᱮ ᱱᱮᱦᱚᱨ ᱞᱮᱫᱟ, ᱟᱢ ᱦᱮᱡ ᱠᱟᱛᱮ ᱠᱚᱭᱯᱷᱚᱛ ᱮᱢ ᱢᱮ ᱟᱨ ᱱᱚᱣᱟ ᱠᱟᱹᱢᱤ ᱵᱚᱱ ᱚᱴᱠᱟᱭᱟ᱾ ᱟᱨ ᱟᱡ ᱡᱟᱦᱟᱸ ᱜᱟᱞᱢᱟᱨᱟᱣ ᱜᱚᱴᱟ ᱟᱠᱟᱫᱟ ᱵᱚᱱ ᱡᱮ ᱜᱟᱨᱡᱮᱱ ᱡᱩᱫᱤ ᱥᱚᱢᱟᱡᱽ ᱠᱤᱱ ᱠᱷᱚᱡᱚᱜᱼᱟ, ᱥᱚᱢᱟᱡᱽ ᱵᱚᱱ ᱮᱢᱟ ᱠᱤᱱᱟ, ᱩᱱᱠᱤᱱ ᱵᱟᱫ ᱠᱟᱛᱮ ᱟᱵᱚ ᱥᱟᱱᱟᱢ ᱠᱟᱹᱢᱤ ᱦᱚᱨᱟ ᱵᱚᱱ ᱠᱚᱨᱟᱣᱟ᱾ ᱢᱮᱱᱠᱷᱟᱱ ᱩᱱᱤ ᱚᱱᱟ ᱵᱮᱵᱟᱹᱲᱤᱡ ᱠᱟᱹᱢᱤ ᱥᱚᱢᱚᱨᱛᱷᱚᱱ ᱮᱢ ᱟᱠᱟᱫ ᱛᱮ ᱟᱞᱮ ᱱᱩᱭ ᱯᱟᱨᱜᱟᱱᱟ ᱚᱪᱚᱜ ᱛᱮᱞᱮ ᱵᱚᱲᱦᱮ ᱠᱟᱱᱟ᱾ ᱟᱪᱪᱷᱟ, ᱟᱫᱚ ᱱᱚᱰᱮ ᱦᱟᱸᱜ ᱡᱟᱦᱟᱸ ᱛᱤᱱᱟᱹᱜ ᱟᱵᱮᱱᱟᱜ ᱥᱴᱮᱴᱢᱮᱱᱴ ᱛᱟᱞᱟᱛᱮ ᱵᱟᱲᱟᱭᱮᱱᱟ ᱡᱮ ᱵᱟᱝ ᱦᱟᱸᱜ ᱯᱟᱨᱜᱟᱱᱟ ᱵᱟᱵᱟ ᱫᱚᱯᱮ ᱚᱪᱚᱜ ᱠᱮᱫᱮᱭᱟ, ᱟᱫᱚ ᱯᱟᱨᱜᱟᱱᱟ ᱵᱟᱫ ᱠᱟᱛᱮ ᱡᱟᱦᱟᱸ ᱛᱤᱱᱟᱹᱜ ᱢᱟᱹᱡᱷᱤ ᱦᱚᱯᱚᱱ ᱯᱮ ᱛᱟᱦᱮᱸ ᱠᱟᱱᱟ 40ᱴᱤ ᱟᱹᱛᱩ ᱨᱮᱱ, ᱡᱚᱛᱚ ᱜᱮ ᱱᱤᱛᱚᱜ ᱦᱚᱸ ᱢᱮᱱᱟᱜ ᱠᱚᱣᱟ ᱥᱮ ᱩᱱᱤ ᱥᱮᱫ ᱦᱚᱸ ᱠᱤᱪᱷᱩ ᱠᱚ ᱪᱟᱞᱟᱣ ᱟᱠᱟᱱᱟ? ᱱᱤᱛᱚᱜ ᱱᱚᱣᱟ ᱨᱮᱭᱟᱜ ᱫᱚ, ᱱᱤᱛᱚᱜ ᱫᱚ ᱪᱮᱫ ᱞᱮᱠᱟ ᱟᱠᱟᱱᱟ, ᱱᱤᱛᱚᱜ ᱫᱚ ᱱᱚᱣᱟ ᱥᱮᱸᱜᱮᱞ ᱩᱥᱠᱩᱨ ᱨᱮᱭᱟᱜ ᱥᱟᱱᱟᱢ ᱥᱮᱫ ᱠᱷᱚᱱ ᱠᱟᱹᱢᱤ ᱦᱚᱨᱟ ᱪᱟᱞᱟᱜ ᱠᱟᱱᱟ᱾ ᱱᱚᱜᱼᱚᱭ ᱠᱤᱪᱷᱩ ᱫᱤᱱ ᱞᱟᱦᱟ ᱜᱮ ᱫᱤᱥᱚᱢ ᱥᱟᱸᱫᱮᱥ ᱛᱟᱞᱟ ᱛᱮᱦᱚᱸ ᱱᱚᱣᱟ ᱰᱟᱸᱰᱚᱢ ᱯᱷᱩᱨᱟᱹᱱ ᱞᱮᱠᱟ ᱠᱟᱛᱮ ᱢᱤᱫᱴᱟᱝ ᱥᱮᱸᱜᱮᱞ ᱩᱥᱠᱩᱨ ᱨᱮᱭᱟᱜ ᱠᱚ ᱠᱟᱹᱢᱤ ᱟᱠᱟᱫᱼᱟ᱾ ᱥᱟᱶᱛᱮ ᱡᱟᱦᱟᱸ ᱟᱹᱛᱩ ᱠᱷᱚᱱ ᱟᱞᱮ ᱯᱟᱨᱜᱟᱱᱟ ᱞᱮ ᱥᱟᱦᱟ ᱟᱠᱟᱫᱮᱭᱟ, ᱚᱱᱟ ᱟᱹᱛᱩ ᱨᱮᱱᱟᱜ ᱦᱚᱸ ᱢᱤᱫ ᱵᱟᱨ ᱦᱚᱲᱟᱜ ᱠᱷᱳᱵ ᱦᱩᱭ ᱟᱠᱟᱱᱟ, ᱡᱟᱦᱟᱸᱭ ᱫᱚ ᱥᱟᱯᱟᱵ ᱛᱤ ᱠᱟᱱ ᱠᱚ ᱵᱟ ᱢᱤᱫ ᱵᱟᱨ ᱦᱚᱲ, ᱩᱱᱠᱩ ᱫᱚ ᱱᱚᱣᱟ ᱡᱟᱦᱟᱸ ᱟᱞᱮ ᱥᱚᱢᱟᱡᱽ ᱨᱮ ᱱᱚᱣᱟ ᱵᱮᱵᱟᱹᱲᱤᱡ ᱞᱮ ᱚᱴᱠᱟ ᱟᱠᱟᱫᱟ, ᱚᱱᱟ ᱫᱚ ᱵᱟᱹᱲᱤᱡ ᱢᱮᱫ ᱛᱮᱠᱚ ᱧᱮᱞ ᱮᱫᱟ᱾ ᱩᱱᱠᱩ ᱫᱚ ᱚᱱᱟ ᱥᱟᱵ ᱨᱟᱠᱟᱵ ᱨᱮᱭᱟᱜ ᱥᱚᱢᱚᱨᱛᱷᱚᱱ ᱨᱮ ᱢᱮᱱᱟᱜ ᱠᱚᱣᱟ, ᱢᱟᱱᱮ ᱯᱟᱹᱨᱤᱥ ᱯᱟᱹᱨᱤᱥ ᱠᱤᱱ ᱵᱟᱯᱞᱟ ᱨᱟᱠᱟᱵ ᱠᱟᱹᱠᱤᱱᱟ, ᱱᱚᱝᱠᱟᱱᱟᱜ ᱥᱚᱢᱚᱨᱛᱷᱚᱱ ᱨᱮ ᱢᱮᱱᱟᱜ ᱠᱚ᱾ ᱩᱱᱠᱩ ᱠᱚᱫᱚ ᱟᱞᱮᱭᱟᱜ ᱵᱤᱨᱳᱫᱷ ᱨᱮᱠᱚ ᱞᱟᱹᱲᱦᱟᱹᱭ ᱠᱟᱱᱟ᱾ ᱩᱱᱠᱩ ᱠᱚᱫᱚ ᱚᱱᱠᱟᱱᱟᱜ ᱩᱥᱠᱩᱨ ᱠᱟᱛᱮ ᱢᱤᱫ ᱵᱟᱨ ᱢᱟᱹᱡᱷᱤ ᱠᱚᱦᱚᱸ ᱠᱚ ᱵᱩᱡᱷᱟᱹᱣ ᱨᱮᱭᱟᱜ ᱠᱚ ᱨᱤᱠᱟᱹᱭᱮᱫ ᱜᱮᱭᱟ ᱟᱨ ᱠᱚ ᱪᱮᱥᱴᱟᱭᱮᱫ ᱜᱮᱭᱟ᱾ ᱢᱮᱱᱠᱷᱟᱱ ᱟᱞᱮᱭᱟᱜ ᱯᱩᱨᱟᱹ ᱯᱟᱹᱛᱭᱟᱹᱣ ᱦᱮᱱᱟᱜᱼᱟ, ᱯᱩᱨᱟᱹ ᱜᱟᱹᱦᱤᱨ ᱟᱞᱮᱭᱟᱜ ᱟᱹᱭᱠᱟᱹᱣ ᱦᱮᱱᱟᱜᱼᱟ ᱡᱮ ᱢᱟᱹᱡᱷᱤ ᱠᱚ ᱢᱟᱹᱡᱷᱤ ᱨᱮᱭᱟᱜ ᱥᱮᱨᱣᱟ ᱵᱩᱱᱤᱭᱟᱫᱤ ᱞᱮᱵᱮᱫ ᱞᱚᱴᱚᱢ ᱠᱟᱛᱮ ᱫᱚ ᱩᱱᱠᱩ ᱥᱮᱫ ᱫᱚ ᱵᱟᱝ ᱠᱚ ᱪᱟᱞᱟᱜᱼᱟ ᱟᱨ ᱚᱱᱟ ᱵᱮᱵᱟᱹᱲᱤᱡ ᱠᱟᱹᱢᱤ ᱦᱚᱨᱟ ᱨᱮ ᱥᱚᱢᱚᱨᱛᱷᱚᱱ ᱫᱚ ᱵᱟᱠᱚ ᱮᱢᱟᱜᱼᱟ᱾ ᱪᱮᱥᱴᱟ ᱫᱚ ᱪᱟᱞᱟᱜ ᱠᱟᱱᱟ, ᱢᱮᱱᱠᱷᱟᱱ ᱢᱟᱹᱡᱷᱤ ᱠᱚᱫᱚ ᱚᱱᱛᱮ ᱫᱚ ᱵᱟᱹᱱᱩᱜ ᱠᱚᱣᱟ, ᱦᱮᱸ ᱦᱩᱢᱟᱱ ᱵᱟᱹᱱᱩᱜ ᱠᱚᱣᱟ᱾ ᱱᱚᱰᱮ ᱥᱟᱱᱟᱢ ᱢᱟᱹᱡᱷᱤ ᱠᱚ ᱦᱮᱡ ᱠᱟᱛᱮ ᱥᱟᱹᱦᱤ ᱡᱩᱦᱤ ᱠᱟᱛᱮ ᱯᱟᱨᱜᱟᱱᱟ ᱞᱮ ᱛᱤᱸᱜᱩ ᱟᱠᱟᱫᱮᱭᱟ᱾ ᱩᱱᱠᱩ ᱯᱩᱱᱰᱤ ᱨᱮᱱ ᱦᱚᱲ ᱦᱚᱸ ᱟᱞᱮ ᱴᱷᱮᱡ ᱫᱚ ᱱᱮᱦᱚᱨ, ᱟᱵᱚ ᱡᱟᱦᱟᱸ ᱥᱟᱹᱨᱤ ᱫᱷᱚᱨᱚᱢ ᱨᱮᱭᱟᱜ ᱥᱮᱨᱣᱟ ᱞᱮᱠᱟᱛᱮ ᱡᱟᱦᱟᱸ ᱟᱵᱚᱣᱟᱜ ᱠᱟᱹᱢᱤ ᱦᱚᱨᱟ ᱢᱮᱱᱟᱜᱼᱟ, ᱚᱱᱟ ᱦᱚᱨᱟ ᱞᱮᱠᱟ ᱛᱮᱜᱮ ᱱᱟᱣᱟ ᱯᱟᱨᱜᱟᱱᱟ ᱵᱟᱵᱟ ᱱᱟᱯᱟᱭ ᱛᱮ ᱥᱚᱢᱟᱡᱽ ᱪᱟᱪᱞᱟᱣ ᱞᱟᱹᱜᱤᱫ ᱵᱟᱪᱷᱱᱟᱣ ᱦᱩᱭ ᱠᱟᱱᱟ, ᱵᱟᱝ ᱠᱤ ᱞᱟᱹᱲᱦᱟᱹᱭ ᱞᱟᱹᱜᱤᱫ᱾ ᱟᱯᱮ ᱦᱚᱸ ᱡᱟᱦᱟᱸ ᱛᱤᱥ ᱮᱴᱠᱮᱴᱚᱬᱮ ᱟᱱᱟᱴ ᱨᱮᱯᱮ ᱧᱩᱨᱩᱜᱼᱟ, ᱟᱞᱮ ᱱᱚᱝᱠᱟ ᱜᱮ ᱫᱩ ᱫᱮᱞᱟ ᱟᱞᱮ ᱯᱮ, ᱟᱞᱮ ᱦᱚᱸᱞᱮ ᱥᱩᱦᱩᱨᱚᱜᱼᱟ᱾ ᱟᱞᱮ ᱛᱚ ᱵᱟᱝᱞᱮ ᱢᱮᱱᱫᱟ ᱟᱯᱮ ᱦᱚᱸᱯᱮ ᱵᱷᱩᱞ ᱠᱟᱫᱟ᱾ ᱟᱞᱮ ᱫᱚ ᱯᱟᱨᱜᱟᱱᱟ ᱵᱟᱭ ᱦᱮᱡ ᱞᱮᱱᱛᱮ ᱱᱟᱣᱟ ᱯᱟᱨᱜᱟᱱᱟ ᱫᱩᱲᱩᱵ ᱛᱮ ᱵᱚᱲᱦᱮ, ᱡᱟᱛᱮ ᱥᱚᱢᱟᱡᱽ ᱨᱮᱭᱟᱜ ᱠᱟᱹᱢᱤ ᱟᱞᱚ ᱚᱴᱠᱟᱜ ᱢᱟ᱾ ᱢᱮᱱᱠᱷᱟᱱ ᱱᱤᱛᱚᱜ ᱵᱟᱨᱚ ᱠᱷᱟᱱᱤ ᱨᱮ ᱥᱟᱱᱟᱢ ᱢᱟᱹᱡᱷᱤ ᱡᱩᱛ ᱜᱮ ᱦᱮᱱᱟᱜ ᱠᱚᱣᱟ, ᱚᱠᱚᱭ ᱴᱷᱮᱱ ᱦᱚᱸ ᱠᱳᱱᱳ ᱨᱚᱠᱚᱢᱟᱜ ᱵᱷᱩᱞ ᱢᱮᱥᱮᱡᱽ ᱥᱮ ᱠᱳᱱᱳ ᱵᱟᱹᱲᱤᱡ ᱫᱚ ᱵᱟᱹᱱᱩᱜᱼᱟ᱾ ᱥᱚᱢᱟᱡᱽ ᱨᱮᱭᱟᱜ ᱱᱟᱯᱟᱭ ᱠᱟᱹᱢᱤ ᱪᱟᱪᱞᱟᱣ ᱞᱟᱹᱜᱤᱫ ᱥᱟᱱᱟᱢ ᱢᱟᱹᱡᱷᱤ ᱠᱚᱣᱟᱜ ᱜᱚᱲᱚ ᱢᱮᱱᱟᱜᱼᱟ᱾ ᱢᱟᱱᱮ ᱱᱚᱣᱟ ᱨᱮᱵᱚᱱ ᱵᱟᱲᱟᱭ ᱠᱮᱜᱼᱟ ᱡᱮ ᱯᱟᱨᱜᱟᱱᱟ ᱵᱟᱵᱟᱣᱟᱜ ᱵᱷᱩᱞ ᱫᱚ ᱱᱚᱣᱟ ᱠᱟᱱ ᱜᱮᱭᱟ ᱡᱮ ᱥᱟᱱᱟᱢ ᱦᱚᱲ ᱢᱟᱹᱡᱷᱤ ᱠᱚ ᱵᱟᱭ ᱱᱮᱣᱛᱟ ᱟᱠᱟᱫ ᱠᱚᱣᱟ ᱥᱮ ᱵᱟᱭ ᱞᱟᱹᱭ ᱟᱠᱟᱫ ᱠᱚᱣᱟ, ᱟᱨ ᱟᱡ ᱡᱟᱦᱟᱸ ᱠᱟᱹᱢᱤᱭ ᱠᱟᱹᱢᱤ ᱠᱟᱱ ᱛᱟᱦᱮᱸ ᱠᱟᱱᱟ, ᱡᱟᱦᱟᱸ ᱫᱚ ᱩᱱᱠᱤᱱ ᱥᱚᱨᱮᱱ ᱥᱚᱨᱮᱱ ᱵᱟᱯᱞᱟ, ᱡᱟᱦᱟᱸ ᱫᱚ ᱠᱟᱹᱢᱤᱭ ᱥᱟᱹᱜᱩᱱᱮᱫ ᱛᱟᱦᱮᱸ ᱠᱟᱱᱟ᱾ ᱱᱚᱣᱟ ᱦᱚᱸ ᱥᱟᱶᱛᱟ ᱮᱵᱷᱮᱱ ᱴᱷᱮᱱ ᱨᱤᱯᱳᱨᱴ ᱢᱮᱱᱟᱜᱼᱟ ᱡᱮ ᱵᱟᱝᱢᱟ ᱠᱟᱹᱨᱩᱴᱷᱟ ᱥᱚᱨᱮᱱ ᱛᱟᱞᱟᱛᱮ ᱟᱡ ᱱᱚᱣᱟ ᱠᱟᱹᱢᱤᱭ ᱥᱩᱥᱟᱹᱨ ᱠᱮᱭᱟ ᱢᱮᱱᱛᱮ᱾ ᱟᱨ ᱠᱟᱹᱨᱩᱴᱷᱟ ᱥᱚᱨᱮᱱ ᱦᱚᱸ ᱵᱟᱝᱢᱟ ᱠᱚ ᱞᱟᱹᱭ ᱟᱠᱟᱫ, ᱠᱟᱨᱚᱱ ᱩᱱᱠᱩ ᱦᱚᱸᱛᱚ ᱥᱟᱶᱛᱟ ᱨᱮᱱ ᱦᱚᱲ ᱠᱟᱱᱟ ᱠᱚ᱾ ᱟᱫᱚ ᱱᱩᱠᱩ ᱵᱟᱝᱢᱟ ᱠᱚ ᱞᱟᱹᱭ ᱟᱠᱟᱫᱼᱟ ᱡᱮ ᱵᱟᱝ ᱱᱚᱣᱟ ᱠᱟᱹᱢᱤ ᱟᱞᱮ ᱞᱮ ᱥᱩᱥᱟᱹᱨ ᱫᱟᱲᱮᱭᱟᱜᱼᱟ᱾ ᱛᱟᱦᱚᱞᱮ ᱟᱵᱮᱱᱟᱜ ᱵᱟᱲᱟᱭ ᱨᱮ ᱠᱟᱹᱨᱩᱴᱷᱟ ᱥᱚᱨᱮᱱ ᱦᱚᱸ ᱡᱩᱫᱤ ᱡᱮᱦᱮᱛᱩ ᱟᱵᱚᱣᱟᱜ ᱥᱟᱶᱛᱟ ᱨᱮᱱ ᱠᱟᱱᱟ ᱠᱚ, ᱟᱨ ᱡᱮᱦᱮᱛᱩ ᱯᱟᱨᱜᱟᱱᱟ ᱵᱟᱵᱟ ᱡᱟᱦᱟᱸ ᱟᱯᱮ ᱠᱟᱹᱭ ᱯᱮ ᱧᱮᱞ ᱠᱮᱫ ᱛᱟᱭᱟ, ᱩᱱᱤᱭᱟᱜ ᱠᱟᱹᱢᱤ ᱵᱟᱯᱮ ᱠᱩᱥᱤᱭᱟᱫᱟ ᱥᱮ ᱟᱯᱮ ᱦᱟᱸᱜ ᱵᱟᱭ ᱞᱟᱹᱭ ᱠᱟᱣᱟᱫ ᱯᱮᱭᱟ, ᱯᱩᱭᱞᱩ ᱡᱟᱦᱟᱸ ᱟᱭᱟᱜ ᱠᱟᱹᱭ, ᱡᱟᱦᱟᱸ ᱚᱱᱟ ᱠᱟᱹᱢᱤ ᱥᱩᱥᱟᱹᱨᱮ ᱢᱮᱱᱮᱫ ᱛᱟᱦᱮᱱᱟ ᱠᱟᱹᱨᱩᱴᱷᱟ ᱥᱚᱨᱮᱱ ᱛᱟᱞᱟᱛᱮ, ᱱᱩᱠᱩ ᱠᱟᱹᱨᱩᱴᱷᱟ ᱥᱚᱨᱮᱱ ᱠᱤ ᱱᱚᱣᱟ ᱠᱚ ᱠᱟᱹᱢᱤ ᱫᱟᱲᱮᱭᱟᱜᱼᱟ? ᱟᱨ ᱠᱚ ᱠᱟᱹᱢᱤ ᱫᱟᱲᱮᱭᱟᱜ ᱠᱷᱟᱱ ᱟᱯᱮ ᱪᱮᱫᱟᱜ ᱚᱱᱟ ᱠᱟᱹᱢᱤ ᱵᱟᱯᱮ ᱥᱮᱱ ᱦᱚᱪᱚᱣᱟᱫᱟ? ᱱᱤᱦᱟᱹᱛ ᱱᱚᱣᱟ ᱫᱚ ᱫᱤᱥᱩᱣᱟ ᱠᱚᱴᱷᱮᱱ ᱦᱚᱸ ᱱᱚᱣᱟ ᱢᱮᱥᱮᱡᱽ ᱫᱚ ᱯᱚᱨᱤᱥᱠᱟᱨ ᱥᱟᱺᱦᱤᱡ ᱵᱟᱲᱟᱭ ᱛᱟᱦᱮᱱ ᱢᱟ᱾ ᱠᱷᱟᱨᱩᱴᱟ ᱥᱚᱨᱮᱱ ᱡᱟᱦᱟᱸᱭ ᱠᱚ ᱞᱟᱹᱭᱚᱜ ᱠᱟᱱ, ᱠᱷᱟᱨᱩᱴᱟ ᱥᱚᱨᱮᱱᱟᱜ ᱦᱚᱸ ᱢᱤᱫᱴᱮᱱ ᱥᱤᱢᱟ ᱛᱚᱞ ᱦᱮᱱᱟᱜᱼᱟ᱾ ᱚᱱᱟ ᱥᱤᱢᱟ ᱢᱚᱫᱽᱫᱷᱮ ᱨᱮᱜᱮ ᱠᱟᱹᱢᱤ ᱞᱟᱜᱟ ᱠᱚᱣᱟ᱾ ᱠᱷᱟᱨᱩᱴᱟ ᱥᱚᱨᱮᱱ ᱱᱚᱣᱟ ᱫᱚ ᱚᱲᱮ ᱚᱲᱯᱟᱛ ᱠᱚ ᱵᱟᱲᱟᱭ ᱢᱟ᱾ ᱠᱷᱟᱨᱩᱴᱟ ᱥᱚᱨᱮᱱᱟᱜ ᱛᱤ ᱛᱮ ᱟᱵᱚ ᱡᱟᱹᱛ ᱨᱟᱠᱟᱵ ᱨᱮᱭᱟᱜ ᱵᱚᱱ ᱠᱟᱹᱢᱤᱭᱟ, ᱡᱚᱢ ᱡᱟᱹᱛᱤ ᱨᱮᱭᱟᱜ ᱵᱚᱱ ᱠᱟᱹᱢᱤᱭᱟ᱾ ᱡᱟᱦᱟᱸᱭ ᱟᱵᱚᱣᱟᱜ ᱥᱮᱨᱣᱟ ᱠᱷᱚᱱ ᱜᱟᱱᱟᱰᱤ ᱞᱮᱵᱮᱫ ᱯᱟᱨᱚᱢ ᱠᱟᱛᱮ ᱡᱟᱦᱟᱸᱭ ᱠᱚᱲᱟ ᱜᱤᱫᱟᱹᱨ ᱠᱩᱲᱤ ᱜᱤᱫᱟᱹᱨ ᱮᱴᱟᱜ ᱡᱟᱹᱛᱤ ᱨᱮᱠᱚ ᱪᱟᱞᱟᱜᱼᱟ, ᱩᱱᱠᱩ ᱟᱠᱚᱣᱟᱜ ᱢᱟᱭᱟ ᱡᱟᱞᱟᱛᱮ ᱥᱚᱢᱟᱡᱽ ᱨᱮᱭᱟᱜ ᱜᱟᱱᱟᱰᱤ ᱞᱮᱵᱮᱫ ᱯᱟᱨᱚᱢ ᱠᱟᱛᱮ ᱠᱚ ᱪᱟᱞᱟᱜᱼᱟ, ᱩᱱᱠᱩ ᱫᱚᱵᱚᱱ ᱵᱷᱟᱸᱰᱟᱱ ᱠᱚᱣᱟ ᱟᱨ ᱵᱚᱱ ᱩᱱᱠᱩ ᱨᱮᱱ ᱜᱟᱨᱡᱮᱱ ᱫᱚ ᱢᱤᱫᱴᱟᱝ ᱵᱷᱚᱡᱽ ᱥᱮ ᱡᱚᱢ ᱞᱮᱠᱟ ᱠᱟᱛᱮ ᱡᱚᱢ ᱡᱟᱹᱛᱤ ᱨᱮᱵᱚᱱ ᱥᱟᱵ ᱨᱟᱠᱟᱵ ᱠᱚᱣᱟ᱾ ᱱᱚᱣᱟ ᱠᱟᱹᱢᱤ ᱦᱚᱨᱟ ᱠᱷᱟᱨᱩᱴᱟ ᱥᱚᱨᱮᱱᱟᱜ ᱥᱤᱢᱟ ᱨᱮ ᱢᱮᱱᱟᱜᱼᱟ᱾ ᱥᱟᱶᱛᱮ ᱡᱟᱦᱟᱸ ᱟᱵᱚᱣᱟᱜ ᱜᱟᱱᱟᱰᱤ ᱠᱷᱚᱱ ᱮᱴᱟᱜ ᱡᱟᱹᱛᱤ ᱡᱩᱫᱤ ᱠᱚ ᱟᱹᱜᱩ ᱠᱚᱣᱟ, ᱟᱵᱚᱣᱟᱜ ᱥᱮᱨᱣᱟ ᱨᱮ ᱢᱮᱱᱟᱜᱼᱟ, ᱠᱚᱲᱟ ᱜᱤᱫᱟᱹᱨᱟᱜ ᱡᱟᱹᱛ ᱫᱚ ᱵᱟᱝ ᱪᱟᱞᱟᱜᱼᱟ, ᱠᱩᱲᱤ ᱜᱤᱫᱟᱹᱨᱟᱜ ᱡᱟᱹᱛ ᱫᱚ ᱪᱟᱞᱟᱜᱼᱟ᱾ ᱴᱷᱤᱠ ᱜᱮᱭᱟ, ᱮᱴᱟᱜ ᱡᱟᱹᱛᱤ ᱠᱚ ᱡᱩᱫᱤ ᱟᱵᱚᱣᱟᱜ ᱨᱮᱠᱚ ᱟᱹᱜᱩ ᱠᱚᱣᱟ, ᱮᱱᱛᱮ ᱠᱷᱟᱱ ᱚᱱᱟ ᱚᱯᱥᱮᱱ ᱢᱮᱱᱟᱜᱼᱟ᱾ ᱚᱱᱟ ᱚᱯᱥᱮᱱ ᱛᱟᱞᱟ ᱛᱮᱜᱮ ᱛᱚ ᱛᱤᱦᱤᱧ ᱪᱚᱬᱮ ᱠᱚ, ᱯᱟᱹᱣᱨᱤᱭᱟᱹ ᱠᱚ, ᱰᱚᱴᱠᱟ ᱠᱚ ᱛᱤᱦᱤᱧ ᱫᱚᱠᱚ ᱚᱠᱟ ᱪᱟᱵᱟᱭᱮᱱᱟ? ᱚᱠᱚᱭ ᱫᱚ ᱥᱚᱨᱮᱱ ᱥᱚᱸᱜᱮ ᱮ ᱢᱮᱥᱟᱭᱮᱱᱟ, ᱚᱠᱚᱭ ᱫᱚ ᱵᱮᱥᱨᱟ ᱥᱚᱸᱜᱮ, ᱚᱠᱚᱭ ᱫᱚ ᱦᱮᱢᱵᱨᱚᱢ ᱥᱚᱸᱜᱮ, ᱱᱚᱝᱠᱟ ᱠᱚ ᱢᱮᱥᱟ ᱥᱟᱦᱟᱭᱮᱱᱟ᱾ ᱩᱱ ᱠᱷᱚᱱ ᱜᱮ ᱱᱚᱣᱟ ᱡᱟᱹᱛ ᱨᱟᱠᱟᱵ ᱨᱮᱭᱟᱜ ᱠᱟᱹᱢᱤ ᱦᱚᱨᱟ ᱫᱚ ᱪᱟᱞᱟᱣ ᱠᱟᱱᱟ᱾ ᱛᱚ ᱠᱷᱟᱨᱩᱴᱟ ᱥᱚᱨᱮᱱᱟᱜ ᱡᱟᱹᱛᱤ ᱫᱚ ᱡᱟᱹᱛ ᱨᱟᱠᱟᱵ ᱟᱨ ᱡᱚᱢ ᱡᱟᱹᱛᱤ ᱫᱷᱟᱹᱵᱤᱡ ᱜᱮ ᱥᱤᱢᱟ ᱢᱮᱱᱟᱜᱼᱟ᱾ ᱢᱮᱱᱠᱷᱟᱱ ᱯᱟᱹᱨᱤᱥ ᱯᱟᱹᱨᱤᱥ ᱠᱤᱱ ᱡᱩᱨᱤ ᱡᱚᱛᱟ ᱞᱮᱱᱠᱷᱟᱱ ᱱᱚᱣᱟ ᱫᱚ ᱚᱠᱟ ᱥᱮᱨᱣᱟ ᱨᱮᱭᱟᱜ, ᱯᱤᱞᱪᱩ ᱦᱟᱲᱟᱢ ᱨᱮᱭᱟᱜ ᱚᱠᱟ ᱩᱫᱩᱜ ᱰᱟᱦᱟᱨ ᱨᱮᱦᱚᱸ ᱱᱚᱣᱟ ᱵᱟᱹᱱᱩᱜᱼᱟ᱾ ᱚᱱᱮᱠ ᱦᱚᱲ ᱱᱚᱣᱟ ᱠᱚ ᱯᱨᱚᱥᱱᱚᱭᱮᱫᱟ, ᱩᱱᱠᱩ ᱦᱚᱸᱛᱚ ᱵᱷᱟᱭ ᱵᱷᱟᱭ ᱠᱚ ᱥᱩᱰᱩ ᱠᱩᱪᱩ ᱵᱤᱨ ᱟᱨ ᱡᱟᱦᱟᱸ ᱠᱷᱟᱸᱰᱮᱨᱟ ᱵᱤᱨ ᱠᱚ ᱪᱟᱞᱟᱣ ᱞᱮᱱ ᱟᱨ ᱵᱟᱲᱮ ᱫᱟᱨᱮ ᱨᱮ ᱡᱟᱦᱟᱸ ᱥᱚᱞᱚᱢ ᱞᱚᱴᱚᱢ ᱠᱟᱹᱢᱤ ᱠᱚ ᱠᱚᱨᱟᱣ ᱠᱮᱫ, ᱚᱸᱰᱮ ᱛᱚ ᱵᱷᱟᱭ ᱵᱚᱱ ᱜᱮᱠᱚ ᱚᱱᱠᱟ ᱠᱚ ᱠᱟᱹᱢᱤ ᱞᱮᱫᱟ᱾ ᱢᱮᱱᱠᱷᱟᱱ ᱚᱸᱰᱮ ᱫᱚ ᱵᱟᱲᱟᱭ ᱦᱩᱭᱩᱜᱼᱟ, ᱚᱱᱟ ᱫᱚ ᱫᱷᱚᱨᱚᱢ ᱨᱮᱭᱟᱜ ᱠᱟᱹᱢᱤ ᱠᱚ ᱥᱚᱞᱚᱢ ᱞᱚᱴᱚᱢ ᱞᱮᱫ ᱛᱮᱜᱮ ᱯᱤᱞᱪᱩ ᱦᱟᱲᱟᱢ ᱯᱤᱞᱪᱩ ᱵᱩᱲᱦᱤ ᱫᱚ ᱡᱟᱹᱛᱤ ᱯᱟᱹᱨᱤᱥ ᱠᱤᱱ ᱦᱟᱹᱴᱤᱧ ᱞᱮᱫᱟ ᱥᱟᱥᱟᱝ ᱵᱮᱰᱟ ᱨᱮ᱾ ᱠᱟᱡᱮᱭ ᱚᱸᱰᱮ ᱦᱚᱸ ᱥᱟᱥᱟᱝ ᱵᱮᱰᱟ ᱨᱮ ᱡᱟᱹᱛᱤ ᱯᱟᱹᱨᱤᱥ ᱦᱟᱹᱴᱤᱧ ᱯᱚᱨᱮ ᱠᱤᱱ ᱢᱮᱱ ᱠᱮᱫᱟ, ᱵᱚᱭᱦᱟ ᱥᱟᱹᱜᱟᱹᱭ ᱨᱮᱫᱚ ᱱᱚᱝᱠᱟ ᱫᱚ ᱡᱩᱨᱤ ᱡᱚᱛᱟ ᱫᱚ ᱵᱟᱝ ᱜᱟᱱᱚᱜᱼᱟ᱾ ᱩᱱ ᱠᱷᱚᱱ ᱠᱤ ᱟᱵᱚ ᱯᱤᱞᱪᱩ ᱦᱟᱲᱟᱢ ᱵᱤᱨᱟᱹᱫᱟᱹᱞᱤ ᱡᱟᱦᱟᱸ ᱛᱤᱱᱟᱹᱜ ᱢᱮᱱᱟᱜ ᱵᱚᱱᱟ, ᱚᱱᱟ ᱥᱮᱨᱣᱟ ᱨᱮ ᱠᱤ ᱮᱨᱯᱚᱨᱮ ᱟᱵᱚ ᱵᱚᱱ ᱚᱵᱚᱦᱮᱞᱟ ᱟᱠᱟᱫᱟ? ᱥᱮ ᱟᱨᱚ ᱚᱱᱟ ᱨᱮᱭᱟᱜ ᱡᱟᱦᱟᱸ ᱴᱷᱮᱡ ᱟᱵᱚᱣᱟᱜ ᱡᱚᱢᱥᱤᱢ ᱵᱤᱱᱛᱤ ᱛᱟᱞᱟᱛᱮ ᱡᱟᱦᱟᱸ ᱴᱷᱮᱡ ᱱᱚᱣᱟ ᱠᱟᱛᱷᱟ ᱢᱮᱱ ᱦᱮᱱᱟᱜᱼᱟ ᱡᱮ ᱱᱚᱝᱠᱟ ᱠᱚ ᱠᱟᱹᱢᱤ ᱞᱮᱠᱷᱟᱱ ᱚᱱᱠᱟ ᱥᱟᱵ ᱨᱟᱠᱟᱵ ᱜᱟᱱᱚᱜᱼᱟ, ᱮᱠᱟᱞ ᱜᱮ ᱚᱞ ᱵᱟᱹᱱᱩᱜᱼᱟ᱾ ᱛᱤᱦᱤᱧ ᱫᱚᱠᱚ ᱢᱮᱱᱫᱟ ᱵᱚᱭᱦᱟ ᱵᱚᱭᱦᱟ, ᱟᱨᱮ ᱩᱱ ᱨᱮᱫᱚ ᱡᱟᱹᱛᱤ ᱯᱟᱹᱨᱤᱥ ᱦᱟᱹᱴᱤᱧ ᱵᱟᱝ ᱛᱟᱦᱮᱸ ᱠᱟᱱᱟ, ᱩᱱ ᱨᱮᱫᱚ ᱟᱵᱚᱣᱟᱜ ᱵᱟᱯᱞᱟ ᱵᱤᱦᱟᱹ ᱨᱮᱭᱟᱜ ᱪᱚᱞᱚᱱ ᱵᱟᱝ ᱛᱟᱦᱮᱸ ᱠᱟᱱᱟ, ᱠᱟᱨᱚᱱ ᱩᱱ ᱨᱮᱫᱚ ᱥᱤᱨᱡᱚᱱᱤᱭᱟᱹ ᱜᱮ ᱱᱚᱣᱟ ᱫᱷᱚᱨᱚᱢ ᱞᱟᱦᱟ ᱞᱟᱹᱜᱤᱫ ᱛᱮ ᱱᱚᱣᱟ ᱠᱟᱹᱢᱤ ᱦᱚᱨᱟ ᱫᱚᱭ ᱞᱟᱦᱟ ᱞᱮᱫᱟ᱾ ᱢᱮᱱᱠᱷᱟᱱ ᱛᱤᱦᱤᱧ ᱡᱟᱦᱟᱸᱭ ᱡᱟᱦᱟᱸᱭ ᱡᱩᱨᱤ ᱡᱚᱛᱟ ᱯᱟᱹᱨᱤᱥ ᱯᱟᱹᱨᱤᱥ ᱠᱚ ᱡᱩᱨᱤ ᱡᱚᱛᱟᱜ ᱠᱟᱱᱟ, ᱩᱱᱠᱩ ᱫᱚ ᱫᱷᱚᱨᱚᱢ ᱠᱚ ᱥᱚᱞᱚᱢ ᱞᱚᱴᱚᱢ ᱞᱟᱹᱜᱤᱫ ᱱᱚᱝᱠᱟ ᱠᱟᱹᱢᱤ ᱨᱮᱠᱚ ᱵᱚᱲᱦᱮᱜ ᱠᱟᱱᱟ᱾ ᱠᱟᱡᱮ ᱩᱱ ᱨᱮᱫᱚ ᱫᱷᱚᱨᱚᱢ ᱞᱟᱹᱜᱤᱫ ᱛᱮ ᱱᱚᱣᱟ ᱠᱟᱹᱢᱤ ᱮᱦᱚᱵ ᱞᱮᱱᱟ, ᱟᱨ ᱛᱤᱦᱤᱧ ᱡᱟᱦᱟᱸᱭ ᱠᱚ ᱠᱟᱹᱢᱤᱭᱮᱫᱟ ᱩᱱᱠᱩ ᱫᱚ ᱫᱷᱚᱨᱚᱢ ᱥᱚᱞᱚᱢ ᱞᱚᱴᱚᱢ ᱞᱟᱹᱜᱤᱫ ᱠᱚ ᱠᱟᱹᱢᱤᱭᱮᱫᱟ᱾ ᱱᱚᱣᱟ ᱜᱮ ᱯᱟᱨᱛᱷᱚᱠᱠᱚ᱾ ᱚᱱᱟᱛᱮ ᱠᱷᱟᱨᱩᱴᱟ ᱥᱚᱨᱮᱱᱟᱜ ᱱᱚᱣᱟ ᱚᱫᱷᱤᱠᱟᱨ ᱫᱚ ᱵᱟᱹᱱᱩᱜᱼᱟ ᱡᱟᱹᱛᱤ ᱡᱟᱹᱛᱤ ᱡᱟᱹᱛ ᱨᱮ ᱨᱟᱠᱟᱵ ᱨᱮᱭᱟᱜ, ᱡᱟᱹᱛᱤ ᱡᱟᱹᱛᱤ ᱠᱤᱱ ᱡᱩᱨᱤ ᱡᱚᱛᱟ ᱟᱠᱟᱱ ᱚᱱᱠᱟ ᱫᱚ ᱟᱵᱚᱣᱟᱜ ᱥᱮᱨᱣᱟ ᱨᱮ ᱵᱟᱹᱱᱩᱜᱼᱟ᱾ ᱚᱱᱟ ᱠᱟᱹᱢᱤ ᱫᱚ ᱠᱷᱟᱨᱩᱴᱟ ᱥᱚᱨᱮᱱ ᱫᱚ ᱵᱟᱭ ᱫᱟᱲᱮᱭᱟᱜᱼᱟ᱾ ᱡᱟᱭᱦᱳᱠ ᱜᱚᱢᱠᱮ, ᱟᱭᱢᱟ ᱥᱟᱨᱦᱟᱣ᱾ ᱢᱩᱪᱟᱹᱫ ᱨᱮ ᱱᱚᱰᱮ ᱟᱹᱞᱤᱧ ᱞᱤᱧ ᱢᱩᱪᱟᱹᱫ ᱤᱫᱤᱭᱮᱫᱟ᱾ ᱴᱷᱤᱠ ᱜᱮᱭᱟ, ᱟᱵᱮᱱ ᱵᱮᱱ ᱞᱟᱹᱭ ᱠᱮᱜᱼᱟ ᱡᱟᱦᱟᱸ ᱟᱵᱚ ᱢᱮᱱᱟᱜ ᱠᱚᱣᱟ ᱪᱚᱬᱮ, ᱯᱟᱹᱣᱨᱤᱭᱟᱹ ᱥᱮ ᱵᱮᱥᱨᱟ, ᱱᱚᱝᱠᱟᱱ ᱠᱚᱫᱚ ᱠᱟᱹᱴᱤᱡ ᱚᱠᱟ ᱞᱮᱠᱟ ᱨᱮ ᱪᱚᱝ ᱥᱟᱶᱛᱟ ᱠᱷᱚᱡ ᱵᱟᱝ ᱫᱚ ᱪᱮᱫ ᱞᱮᱠᱟ ᱵᱚᱱ ᱧᱮᱞ ᱠᱚᱛᱮ ᱯᱮᱲᱟ ᱠᱚ ᱞᱟᱹᱜᱤᱫ ᱛᱮ ᱠᱟᱹᱴᱤᱡ ᱪᱷᱩᱛ ᱪᱷᱩᱛ ᱵᱚᱱ ᱟᱹᱭᱠᱟᱹᱣᱟ᱾ ᱟᱹᱰᱤ ᱫᱩᱠ ᱨᱮᱱᱟᱜ ᱠᱟᱛᱷᱟ ᱠᱟᱱᱟ, ᱢᱮᱱᱠᱷᱟᱱ 12ᱴᱤ ᱯᱟᱹᱨᱤᱥ ᱵᱷᱤᱛᱤᱨ ᱨᱮᱜᱮ ᱱᱩᱠᱩ ᱦᱚᱸᱠᱚ ᱯᱟᱲᱟᱜ ᱠᱟᱱ ᱛᱟᱵᱚᱱᱟ᱾ ᱴᱷᱤᱠ ᱜᱮᱭᱟ, ᱱᱚᱣᱟ ᱡᱟᱹᱛ ᱨᱟᱠᱟᱵ ᱨᱮᱱᱟᱜ ᱡᱟᱦᱟᱸ ᱢᱮᱱᱟᱜ ᱛᱟᱵᱚᱱᱟ, ᱮᱱᱛᱮ ᱠᱷᱟᱱ ᱡᱩᱫᱤ ᱟᱵᱚ ᱥᱟᱱᱛᱟᱲ ᱥᱟᱶᱛᱟ ᱨᱮᱱ, ᱠᱷᱮᱨᱣᱟᱞ ᱥᱟᱶᱛᱟ ᱨᱮᱱ ᱡᱟᱦᱟᱸᱭ ᱢᱤᱫᱴᱮᱡ ᱠᱚᱲᱟ ᱜᱤᱫᱟᱹᱨ ᱡᱩᱫᱤ ᱮᱴᱟᱜ ᱥᱟᱶᱛᱟ, ᱢᱟᱱᱮ ᱪᱷᱟᱹᱛᱤᱠ ᱡᱟᱹᱛ, ᱩᱱᱤ ᱡᱩᱫᱤ ᱢᱤᱫᱴᱮᱱ ᱠᱩᱲᱤ ᱵᱟᱯᱞᱟᱭᱮᱭᱟ, ᱩᱱ ᱥᱚᱢᱚᱭ ᱦᱚᱸ ᱩᱱᱤ ᱦᱚᱸ ᱠᱤ ᱡᱟᱹᱛ ᱵᱚᱱ ᱨᱟᱠᱟᱵ ᱫᱟᱲᱮᱭᱟᱭᱟ? ᱱᱚᱣᱟ ᱠᱟᱛᱷᱟ ᱫᱚ ᱫᱤᱥᱩᱣᱟᱹ ᱠᱚᱴᱷᱮᱱ ᱞᱤᱧ ᱫᱚᱦᱚᱭᱟ᱾ ᱫᱤᱥᱩᱣᱟᱹ ᱨᱮ ᱟᱵᱚᱣᱟᱜ ᱡᱚᱠᱷᱚᱱ ᱡᱟᱹᱛ ᱨᱟᱠᱟᱵ ᱨᱮᱭᱟᱜ ᱮᱱᱮᱢ ᱢᱮᱱᱟᱜᱼᱟ, ᱡᱚᱢ ᱡᱟᱹᱛᱤ ᱨᱮᱭᱟᱜ ᱮᱱᱮᱢ ᱦᱮᱱᱟᱜᱼᱟ, ᱥᱟᱱᱟᱢ ᱫᱤᱥᱩᱣᱟᱹ ᱠᱚ, ᱥᱟᱱᱟᱢ ᱢᱟᱹᱡᱷᱤ ᱵᱟᱵᱟ ᱠᱚ, ᱥᱟᱱᱟᱢ ᱯᱟᱨᱜᱟᱱᱟ ᱵᱟᱵᱟ ᱠᱚ, ᱚᱠᱟ ᱞᱮᱠᱟᱱ ᱯᱚᱨᱤᱥᱛᱷᱤᱛᱤ ᱨᱮ ᱱᱚᱝᱠᱟ ᱡᱟᱹᱛ ᱨᱟᱠᱟᱵ ᱜᱟᱱᱚᱜᱼᱟ ᱥᱮ ᱵᱟᱝ ᱜᱟᱱᱚᱜᱼᱟ, ᱡᱮᱦᱮᱛᱩ ᱡᱟᱹᱛ ᱨᱟᱠᱟᱵ ᱨᱮᱭᱟᱜ ᱠᱟᱛᱷᱟ ᱢᱮᱱᱟᱜᱼᱟ, ᱱᱚᱣᱟ ᱫᱚ ᱫᱤᱥᱩᱣᱟᱹ ᱠᱚᱴᱷᱮᱱ ᱜᱮ ᱱᱚᱣᱟ ᱵᱤᱪᱟᱹᱨ ᱞᱤᱧ ᱫᱚᱦᱚᱭᱮᱫᱟ᱾ ᱛᱮᱦᱮᱧ ᱡᱩᱫᱤ ᱟᱹᱞᱤᱧ ᱮᱠᱞᱟ ᱛᱮ ᱱᱚᱣᱟ ᱠᱟᱛᱷᱟ ᱞᱤᱧ ᱢᱮᱱᱟ, ᱱᱚᱣᱟ ᱫᱚ ᱢᱟᱱᱮ ᱥᱟᱹᱨᱤ ᱥᱮ ᱥᱚᱨᱮᱥ ᱢᱮᱱᱛᱮ ᱫᱚ ᱵᱟᱹᱞᱤᱧ ᱢᱮᱛᱟᱜᱼᱟ᱾ ᱱᱚᱣᱟ ᱫᱚ ᱥᱟᱱᱟᱢ ᱠᱚᱛᱮᱭᱟᱜ ᱵᱤᱪᱟᱹᱨ ᱠᱟᱱᱟ ᱡᱮ ᱚᱱᱠᱟᱱ ᱠᱚ ᱡᱟᱹᱛ ᱨᱮ ᱨᱟᱠᱟᱵ ᱫᱚᱨᱠᱟᱨ ᱠᱟᱱᱟ ᱥᱮ ᱵᱟᱝ᱾ ᱱᱚᱰᱮ ᱦᱚᱸ ᱡᱩᱫᱤ ᱚᱱᱠᱟᱱᱟᱜ ᱚᱜᱷᱚᱴᱚᱱ ᱜᱷᱚᱴᱟᱜᱼᱟ, ᱥᱟᱱᱟᱢ ᱢᱟᱹᱡᱷᱤ ᱠᱚ ᱞᱟᱹᱭ ᱛᱮᱞᱮ ᱫᱩᱲᱩᱵᱼᱟ ᱟᱨ ᱥᱟᱱᱟᱢ ᱢᱟᱹᱡᱷᱤ ᱠᱚ ᱞᱟᱹᱭᱛᱮ ᱡᱟᱦᱟᱸ ᱥᱟᱹᱦᱤ ᱡᱩᱦᱤᱜᱼᱟ, ᱟᱹᱞᱤᱧ ᱞᱤᱧ ᱢᱚᱱᱮᱭᱟ ᱥᱟᱹᱨᱤ ᱥᱮᱨᱣᱟ ᱨᱮᱭᱟᱜ ᱮᱱᱮᱢ ᱫᱚ ᱱᱚᱣᱟ ᱠᱟᱱ ᱜᱮᱭᱟ, ᱡᱟᱦᱟᱸ ᱥᱟᱱᱟᱢ ᱢᱟᱹᱡᱷᱤ ᱠᱚ ᱞᱟᱹᱭᱛᱮ ᱡᱟᱦᱟᱸ ᱜᱟᱞᱢᱟᱨᱟᱣ ᱜᱚᱴᱟ ᱠᱟᱛᱮ ᱥᱚᱨᱮᱥᱚᱜᱼᱟ᱾ ᱟᱹᱞᱤᱧ ᱞᱤᱧ ᱢᱚᱱᱮᱭᱟ ᱡᱩᱫᱤ ᱯᱤᱞᱪᱩ ᱦᱟᱲᱟᱢ ᱯᱤᱞᱪᱩ ᱵᱩᱲᱦᱤᱭᱟᱜ ᱰᱟᱦᱟᱨ ᱨᱮ ᱡᱩᱫᱤ ᱡᱟᱹᱛ ᱨᱟᱠᱟᱵ ᱡᱚᱢ ᱡᱟᱹᱛᱤ ᱨᱮᱭᱟᱜ ᱦᱚᱨᱟ ᱦᱮᱱᱟᱜᱼᱟ, ᱡᱩᱫᱤ ᱥᱟᱱᱟᱢ ᱠᱚᱛᱮ ᱱᱚᱝᱠᱟ ᱠᱚ ᱜᱟᱞᱢᱟᱨᱟᱣ ᱜᱚᱴᱟᱭ, ᱮᱸᱰᱮᱠᱷᱟᱱ ᱜᱟᱱᱚᱜᱼᱟ᱾ ᱤᱧᱟᱹᱜ ᱢᱚᱪᱟ ᱛᱮᱫᱚ ᱵᱟᱭ ᱜᱟᱱᱚᱜᱼᱟ᱾ ᱚᱱᱟ ᱫᱚ ᱫᱤᱥᱩᱣᱟᱹ ᱠᱚ ᱛᱟᱞᱟ ᱵᱤᱪᱟᱹᱨ ᱟᱪᱟᱨ ᱫᱮᱥ ᱫᱩᱱᱤᱭᱟᱹ ᱨᱮ ᱡᱟᱦᱟᱸ ᱞᱮᱠᱟ ᱦᱩᱭᱩᱜ, ᱢᱮᱱᱠᱷᱟᱱ ᱱᱚᱣᱟ ᱫᱚ ᱩᱨᱤᱡ ᱥᱟᱺᱦᱤᱡ ᱞᱤᱧ ᱢᱮᱱ ᱫᱟᱲᱮᱭᱟᱜᱼᱟ, ᱟᱨ ᱩᱨᱤᱡ ᱥᱟᱺᱦᱤᱡ ᱟᱞᱮ ᱵᱟᱨᱚ ᱠᱷᱟᱱᱤ ᱪᱮᱫᱟᱜ ᱫᱤᱥᱩᱣᱟᱹ ᱨᱮᱱ ᱦᱚᱲ ᱞᱮ ᱢᱮᱛᱟ ᱠᱚ ᱠᱟᱱᱟ, ᱯᱟᱹᱨᱤᱥ ᱯᱟᱹᱨᱤᱥ ᱛᱮ ᱡᱟᱹᱛ ᱨᱟᱠᱟᱵ ᱫᱚ ᱵᱟᱝ ᱜᱟᱱᱚᱜᱼᱟ᱾ ᱪᱮᱫᱟᱜ ᱥᱮ ᱱᱩᱠᱩ ᱫᱚ ᱟᱹᱰᱤ ᱢᱟᱨᱟᱝ ᱚᱯᱨᱟᱫᱷᱤ ᱠᱟᱱᱟ ᱠᱚ, ᱟᱹᱰᱤ ᱢᱟᱨᱟᱝ ᱠᱮᱭᱫᱷᱤ ᱢᱮᱱᱛᱮ ᱢᱮᱱ ᱜᱟᱱᱚᱜᱼᱟ᱾ ᱪᱮᱫᱟᱜ ᱥᱮ ᱱᱩᱠᱩ ᱫᱚ ᱚᱲᱟᱜ ᱫᱩᱣᱟᱹᱨ ᱨᱮ ᱫᱩᱲᱩᱵ ᱨᱮᱦᱚᱸ ᱵᱤᱯᱚᱫ ᱢᱮᱱᱟᱜᱼᱟ᱾ ᱩᱱᱤ ᱫᱚ ᱵᱚᱭᱦᱟ ᱵᱚᱭᱦᱟ ᱵᱟᱭ ᱪᱤᱱᱦᱟᱹᱣ ᱠᱚᱣᱟ, ᱩᱱᱤ ᱫᱚ ᱮᱨᱟ ᱩᱨᱩ ᱵᱟᱭ ᱪᱤᱱᱦᱟᱹᱣ ᱠᱚᱣᱟ, ᱩᱱᱤ ᱫᱚ ᱜᱚ ᱵᱟᱵᱟ ᱵᱟᱭ ᱪᱤᱱᱦᱟᱹᱣ ᱠᱚᱣᱟ, ᱩᱱᱤ ᱫᱚ ᱫᱟᱹᱭ ᱫᱟᱫᱟ ᱵᱷᱟᱭ ᱵᱚᱱ ᱪᱤᱞᱤ ᱵᱟᱭ ᱪᱤᱱᱦᱟᱹᱣ ᱠᱚᱣᱟ᱾ ᱠᱟᱡᱮ ᱱᱩᱭ ᱫᱚ ᱟᱹᱰᱤ ᱢᱟᱨᱟᱝ ᱚᱯᱨᱟᱫᱷᱤ ᱠᱟᱱᱟᱭ, ᱱᱚᱝᱠᱟᱱᱟᱜ ᱥᱮᱨᱣᱟ ᱵᱟᱹᱱᱩᱜᱼᱟ᱾ ᱱᱚᱣᱟ ᱛᱮᱫ ᱫᱚ ᱟᱞᱮ ᱫᱚᱞᱮ ᱢᱮᱱᱟ ᱫᱤᱥᱚᱢ ᱨᱮ ᱱᱚᱣᱟ ᱪᱚᱞᱚᱱ ᱢᱟᱱᱮ ᱟᱢ ᱫᱚ ᱢᱤᱫᱴᱟᱝ ᱵᱮᱵᱟᱹᱲᱤᱡ ᱦᱚᱲᱟᱜ ᱥᱮᱫ ᱥᱚᱢᱚᱨᱛᱷᱚᱱ ᱮᱢ᱾ ᱛᱟᱦᱚᱞᱮ ᱟᱵᱚ ᱥᱟᱱᱛᱟᱲ, ᱱᱤᱨᱞᱟ ᱱᱤᱯᱷᱩᱴ ᱥᱟᱱᱛᱟᱲ ᱦᱚᱲ ᱟᱨ ᱩᱱᱠᱩ ᱛᱩᱲᱩᱠ ᱡᱟᱹᱛᱤ ᱡᱟᱦᱟᱸᱭ ᱫᱚ ᱢᱩᱥᱞᱟᱹ ᱵᱚᱱ ᱢᱮᱛᱟ ᱠᱚ ᱠᱟᱱᱟ, ᱛᱟᱦᱚᱞᱮ ᱩᱱᱠᱩ ᱟᱨ ᱟᱵᱚ ᱨᱮᱫᱚ ᱪᱮᱫ ᱯᱟᱨᱛᱷᱚᱠᱠᱚ ᱛᱟᱦᱮᱱᱟ? ᱛᱟᱦᱚᱞᱮ ᱛᱚ ᱟᱵᱚ ᱦᱚᱸ ᱩᱱᱠᱩ ᱞᱮᱠᱟ ᱜᱮᱵᱚᱱ ᱦᱩᱭᱩᱜᱼᱟ᱾ ᱛᱟᱦᱚᱞᱮ ᱩᱱᱠᱩ ᱫᱚ ᱡᱚᱵᱚ ᱠᱟᱛᱮ ᱰᱟᱝᱨᱤ ᱡᱤᱞ ᱠᱚ ᱡᱚᱢ ᱠᱚᱣᱟ, ᱟᱵᱚ ᱫᱚ ᱠᱩᱴᱟᱹᱢ ᱠᱟᱛᱮ᱾ ᱛᱟᱨ ᱢᱟᱱᱮ ᱪᱮᱫ ᱟᱵᱚ ᱫᱚᱵᱚᱱ ᱚᱱᱟ ᱵᱚᱱ ᱥᱚᱞᱚᱢ ᱞᱚᱴᱚᱢ ᱫᱟ ᱡᱮ ᱰᱟᱝᱨᱤ ᱡᱤᱞ ᱩᱱᱠᱩ ᱦᱚᱸᱠᱚ ᱡᱚᱢᱟ, ᱟᱵᱚ ᱦᱚᱸᱵᱚᱱ ᱡᱚᱢ ᱛᱮ ᱠᱤ ᱢᱤᱫ ᱜᱮᱭᱟ? ᱵᱟᱝ, ᱟᱵᱚᱣᱟᱜ ᱥᱮᱨᱣᱟ ᱫᱚ ᱥᱚᱨᱮᱥ ᱜᱮᱭᱟ᱾ ᱚᱱᱟ ᱡᱚᱢ ᱧᱩ ᱵᱮᱯᱟᱨ ᱛᱮᱫᱚ ᱱᱤᱡᱮ ᱱᱤᱡᱮ ᱵᱮᱠᱛᱤᱜᱚᱛᱚ ᱵᱮᱯᱟᱨ ᱠᱟᱱᱟ, ᱢᱮᱱᱠᱷᱟᱱ ᱩᱱᱠᱩ ᱞᱮᱠᱟ ᱟᱹᱨᱤ ᱫᱚ ᱵᱟᱝᱵᱚᱱ ᱵᱮᱱᱟᱣᱟ, ᱵᱟᱠᱷᱟᱱ ᱟᱵᱚᱨᱮᱱ ᱯᱚᱯᱚᱝᱲᱟ ᱠᱚ ᱢᱤᱫᱴᱟᱝ ᱵᱷᱩᱞ ᱢᱮᱥᱮᱡᱽ ᱠᱚ ᱧᱟᱢᱟ᱾ ᱟᱨ ᱟᱵᱚ ᱟᱵᱚᱨᱮᱱ ᱜᱤᱫᱟᱹᱨ ᱯᱤᱫᱟᱹᱨ ᱪᱮᱫ ᱵᱚᱱ ᱢᱮᱱ ᱫᱟᱲᱮᱭᱟᱠᱚᱣᱟ ᱡᱮ, "ᱮ ᱵᱟᱵᱟ, ᱤᱧ ᱦᱚᱸ ᱦᱟᱹᱱᱤ ᱠᱟᱠᱟ ᱨᱮᱱ ᱠᱩᱲᱤ ᱜᱤᱫᱟᱹᱨ ᱧᱮᱞ ᱡᱚᱝ ᱛᱮ ᱢᱚᱡᱽ ᱢᱮᱱᱟᱭᱟ, ᱛᱟᱦᱚᱞᱮ ᱤᱧ ᱩᱱᱤ ᱥᱚᱸᱜᱮ ᱤᱧ ᱵᱟᱯᱞᱟᱜᱼᱟ ᱠᱤ?" ᱛᱟᱦᱚᱞᱮ ᱚᱸᱰᱮ ᱟᱵᱚ ᱪᱮᱫ ᱡᱚᱵᱟᱵ ᱵᱚᱱ ᱮᱢ ᱫᱟᱲᱮᱭᱟᱜᱼᱟ? ᱩᱱᱤ ᱢᱮᱱᱟ, "ᱦᱟᱹᱱᱤ ᱫᱚ ᱚᱱᱠᱟ ᱠᱟᱛᱮ ᱯᱮ ᱥᱟᱵ ᱨᱟᱠᱟᱵ ᱠᱮᱫᱮ ᱫᱚ᱾" ᱵᱟᱝ, ᱱᱚᱣᱟ ᱵᱷᱩᱞ ᱢᱮᱥᱮᱡᱽ ᱡᱟᱛᱮ ᱟᱵᱚᱨᱮᱱ ᱯᱚᱯᱚᱝᱲᱟ ᱠᱚ ᱪᱮᱛᱟᱱ ᱟᱞᱚ ᱯᱟᱲᱟᱜ ᱢᱟ, ᱚᱱᱟᱛᱮ ᱟᱹᱞᱤᱧ ᱞᱤᱧ ᱢᱮᱱᱟ, ᱡᱟᱹᱛ ᱨᱟᱠᱟᱵ ᱟᱨ ᱡᱚᱢ ᱡᱟᱹᱛᱤ ᱨᱮᱭᱟᱜ ᱫᱚ ᱫᱤᱥᱩᱣᱟ ᱠᱚᱴᱷᱮᱱ ᱵᱤᱪᱟᱹᱨ ᱦᱮᱱᱟᱜᱼᱟ, ᱚᱱᱠᱟᱱᱟᱜ ᱥᱟᱵ ᱨᱟᱠᱟᱵ ᱜᱟᱱᱚᱜᱼᱟ ᱥᱮ ᱵᱟᱝ, ᱚᱱᱟ ᱫᱚ ᱵᱤᱪᱟᱹᱨ ᱛᱟᱞᱟᱛᱮ᱾ ᱛᱚᱵᱮ ᱥᱟᱹᱜᱟᱹᱭ ᱥᱟᱹᱜᱟᱹᱭ ᱢᱤᱫ ᱯᱟᱹᱨᱤᱥ ᱨᱮᱱ ᱦᱚᱲ ᱫᱚ ᱮᱠᱟᱞ ᱜᱮ ᱵᱟᱭ ᱜᱟᱱᱚᱜᱼᱟ᱾ ᱥᱟᱶᱛᱟ ᱮᱵᱷᱮᱱ ᱱᱚᱣᱟ ᱡᱟᱹᱛ ᱨᱟᱠᱟᱵ ᱤᱫᱤ ᱠᱟᱛᱮ ᱱᱚᱣᱟ ᱯᱚᱭᱮᱱᱴ ᱱᱳᱴ ᱟᱣᱩᱴ ᱠᱮᱜᱼᱟ᱾ ᱠᱟᱨᱚᱱ ᱫᱚ ᱱᱚᱣᱟ ᱠᱟᱱᱟ, ᱠᱟᱨᱚᱱ ᱟᱵᱚᱣᱟᱜ ᱡᱟᱦᱟᱸ ᱫᱷᱟᱹᱨᱛᱤ, ᱫᱷᱟᱹᱨᱛᱤ ᱨᱮᱫᱚ ᱮᱴᱟᱜ ᱡᱟᱹᱛ ᱦᱚᱸ ᱢᱮᱱᱟᱜ ᱠᱚᱣᱟ, ᱥᱟᱶᱛᱮ ᱟᱵᱚᱣᱟᱜ ᱠᱷᱮᱨᱣᱟᱞ ᱥᱟᱶᱛᱟ ᱦᱚᱸ ᱢᱮᱱᱟᱜᱼᱟ᱾ ᱢᱮᱱᱠᱷᱟᱱ ᱱᱚᱰᱮ ᱦᱟᱸᱜ ᱵᱟᱨ ᱞᱮᱠᱟ ᱢᱤᱫᱴᱮᱱ ᱵᱤᱪᱟᱹᱨ ᱦᱩᱭ ᱫᱟᱲᱮᱭᱟᱜᱼᱟ ᱥᱮ ᱧᱮᱞᱚᱜᱼᱟ ᱟᱫᱚᱢ ᱟᱫᱚᱢ ᱥᱚᱢᱚᱭ, ᱡᱮ ᱮᱴᱟᱜ ᱡᱟᱹᱛ, ᱢᱟᱱᱮ ᱮᱴᱟᱜ ᱪᱷᱟᱹᱛᱤᱠ ᱡᱟᱹᱛ ᱵᱮᱞᱟ ᱠᱷᱟᱡ ᱫᱚ ᱠᱩᱲᱤ ᱵᱮᱞᱟ ᱫᱚᱢ ᱟᱯᱱᱟᱨ ᱠᱮᱫᱮᱭᱟ, ᱢᱟᱱᱮ ᱡᱟᱹᱛ ᱨᱮᱢ ᱨᱟᱠᱟᱵ ᱠᱮᱫᱮᱭᱟ, ᱟᱨ ᱟᱵᱚᱨᱮᱱ ᱡᱩᱫᱤ ᱮᱴᱟᱜ ᱯᱟᱹᱨᱤᱥ ᱨᱮ, ᱢᱟᱱᱮ ᱮᱴᱟᱜ ᱪᱷᱟᱹᱛᱤᱠ ᱡᱟᱹᱛ ᱨᱮ ᱪᱟᱞᱟᱣ ᱫᱚᱢ ᱵᱷᱟᱸᱰᱟᱱ ᱠᱟᱫᱮᱭᱟ᱾ ᱢᱟᱱᱮ ᱵᱟᱨ ᱞᱮᱠᱟᱱᱟᱜ ᱩᱭᱦᱟᱹᱨ᱾ ᱪᱮᱫᱟᱜ ᱟᱵᱚ ᱫᱚ ᱠᱩᱲᱤ ᱪᱮᱫᱟᱜ ᱥᱟᱶᱛᱟ ᱛᱟᱞᱟ ᱨᱮ ᱵᱟᱵᱚᱱ ᱫᱚᱦᱚ ᱫᱟᱲᱮᱭᱟᱭ ᱠᱟᱱᱟ, ᱟᱨ ᱮᱴᱟᱜ ᱡᱩᱫᱤ ᱪᱷᱟᱹᱛᱤᱠ ᱡᱟᱹᱛ ᱨᱮᱱ ᱠᱩᱲᱤ ᱫᱚ ᱪᱮᱫᱟᱜ ᱵᱚᱱ ᱟᱯᱱᱟᱨ ᱫᱟᱲᱮᱭᱟᱭ ᱠᱟᱱᱟ? ᱱᱚᱝᱠᱟ ᱦᱚᱸ ᱠᱤᱪᱷᱩ ᱠᱟᱛᱷᱟ ᱟᱵᱚ ᱨᱟᱯᱟᱪᱟᱜ ᱢᱮᱱᱟᱜᱼᱟ, ᱚᱱᱟ ᱠᱷᱟᱹᱛᱤᱨ ᱱᱚᱣᱟ ᱯᱚᱭᱮᱱᱴ ᱱᱳᱴ ᱟᱣᱩᱴ ᱠᱮᱜᱼᱟ᱾ ᱛᱚ ᱴᱷᱤᱠ ᱜᱮᱭᱟ, ᱢᱟ ᱱᱚᱰᱮ ᱦᱟᱸᱜ ᱡᱟᱦᱟᱸᱭ ᱵᱟᱣᱨᱤᱫᱟᱥ ᱢᱟᱱᱰᱤᱭᱟᱜ ᱡᱟᱦᱟᱸ ᱠᱟᱹᱭ ᱠᱟᱱ ᱛᱟᱭᱟ, ᱠᱟᱹᱨᱩᱴᱷᱟ ᱥᱚᱨᱮᱱ ᱛᱟᱞᱟᱛᱮ ᱡᱟᱦᱟᱸ ᱠᱟᱹᱢᱤᱭ ᱢᱮᱱ ᱞᱮᱜᱼᱟ, ᱱᱚᱣᱟ ᱫᱚ ᱮᱠᱟᱞ ᱜᱮ ᱵᱟᱝ ᱜᱟᱱᱚᱜᱼᱟ ᱢᱮᱱᱛᱮ ᱜᱚᱢᱠᱮᱭ ᱞᱟᱹᱭ ᱠᱮᱜᱼᱟ, ᱯᱟᱹᱨᱤᱥ ᱯᱟᱹᱨᱤᱥ ᱵᱟᱯᱞᱟ ᱮᱠᱟᱞ ᱜᱮ ᱵᱟᱭ ᱜᱟᱱᱚᱜᱼᱟ᱾ ᱢᱮᱱᱠᱷᱟᱱ ᱱᱚᱰᱮ ᱦᱟᱸᱜ ᱥᱟᱶᱛᱟ ᱮᱵᱷᱮᱱ ᱱᱚᱣᱟ ᱦᱚᱸᱭ ᱱᱳᱴ ᱟᱣᱩᱴ ᱠᱟᱜ ᱠᱟᱱᱟ, ᱥᱟᱶᱛᱟ ᱮᱵᱷᱮᱱ ᱦᱚᱸᱭ ᱪᱮᱥᱴᱟᱭᱟ, ᱡᱮᱦᱮᱛᱩ ᱢᱤᱫᱴᱮᱱ ᱠᱚᱱᱴᱨᱳᱵᱷᱟᱨᱥᱤ ᱯᱚᱭᱮᱱᱴ ᱠᱟᱱᱟ ᱠᱚ, ᱡᱟᱦᱟᱸ ᱫᱚ ᱠᱟᱹᱨᱩᱴᱷᱟ ᱥᱚᱨᱮᱱ, ᱱᱩᱠᱩ ᱫᱚ ᱪᱮᱫ ᱞᱮᱠᱟᱱ ᱠᱟᱹᱢᱤ ᱠᱚ ᱠᱟᱹᱢᱤ ᱫᱟᱲᱮᱭᱟᱜᱼᱟ᱾ ᱠᱟᱹᱨᱩᱴᱷᱟ ᱥᱚᱨᱮᱱ ᱥᱟᱞᱟᱜ ᱧᱟᱯᱟᱢᱟ ᱥᱟᱶᱛᱟ ᱮᱵᱷᱮᱱ, ᱱᱚᱣᱟ ᱱᱚᱰᱮᱭ ᱞᱟᱹᱭ ᱥᱟᱸᱜᱮ ᱠᱟᱜ ᱠᱟᱱᱟ᱾